ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱥᱮᱴᱮᱨ ᱦᱩᱭ ᱟᱠᱟᱱᱟ ᱵᱟᱸᱠᱩᱲᱟ ᱨᱮᱱᱟᱜ ᱡᱷᱤᱞᱤᱢᱤᱞᱤ, ᱡᱟᱦᱟᱸ ᱨᱮ ᱢᱮᱱᱟᱜ ᱟᱠᱟᱫ ᱯᱚᱲᱟᱰᱤ ᱯᱟᱛᱟ᱾ ᱟᱨ ᱱᱚᱣᱟ ᱯᱚᱲᱟᱰᱤ ᱯᱟᱛᱟ, ᱡᱟᱦᱟᱸ ᱫᱚ ᱥᱟᱥᱟᱝ ᱵᱮᱰᱟ ᱯᱟᱛᱟ ᱠᱚ ᱢᱮᱛᱟᱣᱟᱜ ᱠᱟᱱᱟ, ᱟᱨ ᱱᱚᱣᱟ ᱯᱟᱛᱟ ᱨᱮ ᱡᱟᱦᱟᱸ ᱞᱮᱠᱟ ᱱᱤᱛ ᱮᱱᱮᱡ ᱥᱮᱨᱮᱧ ᱟᱸᱫᱳᱲ ᱟᱠᱟᱱᱟ, ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱱᱚᱰᱮ ᱵᱟᱦᱟ ᱮᱱᱮᱡ ᱨᱮᱱᱟᱜ ᱠᱚᱢᱯᱤᱴᱤᱥᱚᱱ ᱪᱟᱞᱟᱜ ᱠᱟᱱᱟ, ᱟᱠᱷᱲᱟ ᱪᱟᱞᱟᱜ ᱠᱟᱱᱟ᱾ ᱱᱚᱣᱟ ᱛᱤᱱᱟᱹᱜ ᱪᱮᱦᱨᱟ, ᱛᱤᱱᱟᱹᱜ ᱟᱸᱫᱳᱲ ᱥᱟᱺᱦᱤᱡ ᱦᱩᱭᱩᱜᱚᱜ ᱠᱟᱱᱟ, ᱟᱵᱚ ᱚᱱᱟ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱛᱟᱭᱚᱢ ᱫᱷᱟᱨᱮ ᱚᱱᱟ ᱨᱮᱱᱟᱜ ᱪᱤᱛᱟᱹᱨ᱾ ᱟᱨ ᱛᱤᱱᱟᱹᱜ ᱪᱚᱦᱚᱠ ᱥᱟᱺᱦᱤᱡ, ᱛᱤᱱᱟᱹᱜ ᱪᱮᱨᱦᱟ ᱱᱚᱣᱟ ᱨᱩ ᱨᱮᱱᱟᱜ ᱟᱸᱫᱳᱲ, ᱱᱚᱣᱟ ᱨᱩ ᱛᱤᱨᱮ ᱪᱚᱦᱚᱠᱚᱜ ᱠᱟᱱᱟ ᱥᱮ ᱪᱚᱜᱚᱲᱚᱜ ᱠᱟᱱᱟ, ᱮᱱᱮᱡ ᱨᱮᱱᱟᱜ, ᱥᱮᱨᱮᱧ ᱨᱮᱱᱟᱜ ᱨᱟᱹᱲ ᱦᱚᱸ ᱴᱷᱤᱠ ᱚᱱᱟ ᱞᱮᱠᱟ ᱜᱮ ᱪᱟᱞᱟᱜ ᱠᱟᱱᱟ᱾ ᱜᱟᱞᱢᱟᱨᱟᱣ ᱟᱵᱚᱱ ᱟᱵᱚ ᱠᱚ ᱱᱚᱣᱟ ᱠᱚ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ, ᱧᱮᱞᱟᱵᱚᱱ ᱱᱚᱣᱟ ᱨᱮᱱᱟᱜ ᱯᱷᱮᱰᱟᱛ ᱠᱟᱛᱷᱟ ᱠᱚ, ᱛᱩᱱᱠᱷᱤᱭᱟᱵᱚᱱ, ᱛᱚᱞᱟᱥᱟᱵᱚᱱ᱾ ᱮᱱᱠᱷᱟᱱ ᱧᱮᱞ ᱞᱮᱜᱮ ᱵᱚᱱ ᱪᱮᱫ ᱞᱮᱠᱟ ᱮᱱᱮᱡ ᱥᱮᱨᱮᱧ ᱦᱩᱭᱩᱜ ᱠᱟᱱᱟ᱾ ᱮᱱᱛᱮᱠᱷᱟᱱ ᱱᱚᱣᱟ ᱯᱚᱲᱟᱰᱤ ᱯᱟᱛᱟ ᱨᱮ ᱛᱤᱦᱤᱧ ᱟᱭᱢᱟ ᱞᱮᱠᱟᱱ ᱥᱴᱚᱞ ᱠᱚ ᱦᱮᱡ ᱟᱠᱟᱱᱟ, ᱴᱷᱤᱠ ᱚᱱᱠᱟ ᱜᱮ ᱯᱩᱛᱷᱤ ᱜᱟᱫᱟᱱ ᱠᱚᱦᱚᱸ ᱟᱭᱢᱟ ᱠᱚ ᱦᱮᱡ ᱟᱠᱟᱱᱟ᱾ ᱟᱨ ᱟᱵᱚ ᱥᱟᱞᱟᱜ ᱱᱤᱛ ᱟᱵᱚ ᱵᱚᱱ ᱧᱟᱢ ᱟᱠᱟᱫᱮᱭᱟ ᱥᱩᱫᱷᱤᱨ ᱜᱚᱢᱠᱮ, ᱢᱮᱱᱫᱚ ᱥᱩᱴᱩ ᱵᱩᱠ ᱥᱴᱚᱞ, ᱡᱟᱦᱟᱸ ᱫᱚ ᱡᱚᱛᱚ ᱠᱷᱚᱱ ᱢᱟᱨᱮᱱᱟᱜ ᱞᱟᱹᱭ ᱜᱟᱱᱚᱜᱼᱟ ᱥᱟᱱᱛᱟᱲᱟᱜ ᱯᱩᱛᱷᱤ ᱜᱟᱫᱟᱱ ᱠᱟᱱᱟ᱾ ᱨᱚᱯᱚᱲᱟ ᱵᱚᱱ ᱩᱱᱤ ᱥᱟᱞᱟᱜ᱾ ᱜᱚᱢᱠᱮ, ᱱᱚᱜᱼᱚᱭ ᱡᱮ ᱯᱟᱛᱟ ᱯᱚᱨᱚᱵᱽ ᱠᱚᱨᱮ ᱯᱩᱛᱷᱤ ᱠᱚ ᱟᱹᱜᱩᱭ ᱦᱩᱭᱩᱜ ᱠᱟᱱᱟ, ᱟᱹᱠᱷᱨᱤᱧ ᱚᱠᱟ ᱞᱮᱠᱟ? ᱟᱨ ᱱᱮᱥ ᱫᱚ ᱠᱟᱹᱴᱤᱡ ᱢᱟᱨᱡᱤᱱ ᱠᱚᱢ ᱧᱚᱜ ᱜᱮᱭᱟ ᱱᱮᱥᱟᱜ ᱵᱟᱡᱟᱨ ᱨᱮᱫᱚ᱾ ᱛᱚ ᱚᱱᱱᱟᱱᱱᱚ ᱥᱮᱨᱢᱟ ᱫᱚ, ᱫᱤᱱ ᱪᱟᱞᱟᱣᱮᱱ ᱥᱮᱨᱢᱟ ᱫᱚ ᱡᱩᱫᱤᱭᱳ ᱞᱚᱠᱰᱟᱣᱩᱱ ᱛᱟᱦᱮᱸ ᱠᱟᱱ ᱨᱮᱦᱚᱸ, ᱮᱱᱦᱚᱸ ᱦᱟᱯ ᱞᱟᱠᱷ ᱴᱟᱠᱟ ᱜᱟᱱ ᱨᱮᱱᱟᱜ ᱟᱹᱠᱷᱨᱤᱧ ᱞᱮᱱᱟ᱾ ᱢᱮᱱᱠᱷᱟᱱ ᱱᱮᱥ ᱫᱚ ᱚᱠᱟ ᱞᱮᱠᱟ ᱨᱮ ᱡᱮ ᱠᱚᱢ ᱠᱟᱱᱟ, ᱱᱚᱣᱟ ᱵᱟᱝ ᱵᱩᱡᱷᱟᱹᱜ ᱠᱟᱱᱟ᱾ ᱛᱚᱵᱮ ᱤᱧᱟᱹᱝ ᱩᱭᱦᱟᱹᱨ ᱨᱮᱫᱚ ᱯᱩᱛᱷᱤ ᱫᱚ ᱱᱚᱰᱮ ᱫᱚ ᱦᱚᱭᱛᱳ ᱵᱟᱝ ᱟᱹᱠᱷᱨᱤᱧ ᱠᱟᱱᱟ, ᱱᱮ ᱥᱩᱨ ᱫᱤᱱ ᱜᱮᱛᱚ ᱵᱚᱨᱚ ᱯᱟᱛᱟ ᱯᱟᱨᱚᱢ ᱟᱠᱟᱱᱟ, ᱚᱱᱟ ᱞᱮᱠᱟᱛᱮ ᱱᱮᱥ ᱫᱚ ᱱᱟᱥᱮᱱᱟᱜ ᱢᱟᱨᱡᱤᱱ ᱫᱚ ᱠᱚᱢ ᱟᱠᱟᱱᱟ᱾ ᱦᱚᱭᱛᱳ ᱟᱹᱠᱷᱨᱤᱧ ᱠᱟᱱᱟ ᱠᱚ᱾ ᱱᱮᱥ 17 ᱵᱚছᱚᱨᱮ ᱞᱮᱵᱮᱫ ᱠᱮᱫᱟ ᱱᱚᱣᱟ ᱯᱚᱲᱟᱰᱤ ᱯᱟᱛᱟ, ᱤᱧ ᱫᱚ ᱮᱦᱚᱵ ᱠᱷᱚᱱ ᱜᱮ ᱢᱤᱱᱟᱹᱧᱟ᱾ ᱟᱨ ᱱᱤᱛ ᱦᱚᱸ ᱤᱧ ᱦᱟᱸᱜ ᱤᱧ ᱟᱹᱠᱷᱨᱤᱧ ᱟᱹᱜᱩᱭᱮᱫ ᱜᱮᱭᱟ, ᱥᱟᱡᱟᱣ ᱜᱩᱪᱷᱟᱹᱣ᱾ ᱟᱨ ᱱᱮᱥ ᱫᱚ ᱠᱟᱹᱴᱤᱡ ᱢᱚᱡᱽ ᱧᱚᱜ ᱤᱧ ᱵᱮᱱᱟᱣ ᱠᱟᱫᱟ, ᱱᱚᱜᱼᱚᱭ ᱯᱮ ᱧᱮᱞᱮᱫ ᱜᱮᱛᱟ ᱵᱚᱱᱟ᱾ ᱦᱮᱸ, ᱟᱫᱚ ᱡᱟᱭᱦᱳᱠ, ᱱᱚᱣᱟ ᱴᱚᱴᱷᱟ ᱨᱮᱱ ᱜᱤᱫᱽᱨᱟᱹ ᱤᱧᱟᱹᱝ ᱚᱲᱟᱜ ᱠᱷᱚᱱ ᱵᱳᱭ ᱠᱚ ᱟᱹᱜᱩ ᱠᱟᱫᱟ ᱥᱮ ᱠᱤᱨᱤᱧ ᱠᱚ ᱪᱟᱞᱟᱣ ᱠᱟᱫᱟ, ᱦᱚᱞᱟ ᱢᱟᱦᱫᱮᱨ ᱦᱟᱹᱵᱤᱡ ᱠᱚ ᱥᱮᱱ ᱠᱟᱱᱟ, ᱚᱱᱟ ᱞᱮᱠᱟᱛᱮ ᱱᱟᱥᱮᱱᱟᱜ ᱠᱤᱨᱤᱧ ᱟᱹᱠᱷᱨᱤᱧ ᱫᱚ ᱠᱟᱹᱴᱤᱡ ᱠᱚᱢ ᱧᱚᱜ ᱜᱮᱭᱟ᱾ ᱟᱫᱚ ᱦᱚᱸᱜᱼᱚᱭ ᱡᱮ ᱥᱟᱱᱛᱟᱲᱤ ᱯᱩᱛᱷᱤ ᱠᱚᱨᱮᱱᱟᱜ ᱡᱟᱦᱟᱸ ᱦᱟᱞᱚᱛ ᱢᱮᱱᱟᱜ ᱟᱠᱟᱫᱟ, ᱚᱱᱚᱞᱤᱭᱟᱹ ᱠᱚᱴᱷᱮᱱ ᱟᱭᱢᱟ ᱫᱷᱟᱣ ᱟᱸᱡᱚᱢᱚᱜᱚᱜᱼᱟ ᱡᱮ ᱯᱟᱹᱴᱷᱩᱣᱟᱹ ᱠᱚ ᱵᱟᱠᱚ ᱯᱟᱲᱦᱟᱣ ᱮᱫᱟ, ᱢᱮᱱᱠᱷᱟᱱ ᱟᱢ ᱛᱚᱢ ᱟᱹᱠᱷᱨᱤᱧ ᱮᱫᱟ, ᱡᱮ ᱯᱟᱹᱴᱷᱩᱣᱟᱹ ᱠᱚᱣᱟᱜ ᱚᱠᱟ ᱞᱮᱠᱟ? ᱵᱟᱝ, ᱯᱟᱹᱴᱷᱩᱣᱟᱹ ᱫᱚᱠᱚ ᱯᱟᱲᱦᱟᱣ ᱵᱟᱲᱟᱣ ᱮᱫᱟ᱾ ᱱᱚᱜᱼᱚᱭ ᱡᱮ ᱩᱱᱤ ᱢᱟᱹᱭ ᱜᱤᱫᱽᱨᱟᱹ ᱱᱚᱰᱮ ᱜᱮ ᱚᱲᱟᱜ ᱠᱷᱚᱱᱮ ᱟᱹᱜᱩ ᱠᱟᱫᱟ, ᱟᱨᱚ ᱱᱚᱜᱼᱚᱭ ᱛᱮᱦᱮᱧ ᱦᱚᱸ ᱰᱷᱮᱨ ᱴᱟᱠᱟ ᱨᱮᱱᱟᱜ ᱜᱮ ᱵᱳᱭᱮ ᱦᱟᱛᱟᱣ ᱠᱮᱫᱟ᱾ ᱱᱮᱜᱼᱮ ᱜᱮ ᱱᱚᱜᱼᱚᱭ 1600 ᱜᱟᱱ ᱴᱟᱠᱟ ᱨᱮᱱᱟᱜ ᱵᱳᱭ ᱦᱟᱛᱟᱣ ᱠᱮᱫᱟ ᱱᱚᱜᱼᱚᱭ᱾ ᱟᱫᱚ ᱡᱟᱦᱟᱸᱭ ᱜᱤᱫᱽᱨᱟᱹ ᱠᱚ ᱯᱟᱲᱦᱟᱜ ᱠᱟᱱ ᱜᱮᱭᱟ, ᱩᱱᱠᱩ ᱫᱚᱠᱚ ᱯᱟᱲᱦᱟᱜ ᱠᱟᱱ ᱜᱮᱭᱟ, ᱟᱨ ᱡᱟᱦᱟᱸᱭ ᱠᱚ ᱠᱩᱰᱩᱵᱩᱨ ᱟᱠᱷᱲᱟ ᱢᱮᱥᱟ ᱠᱟᱛᱮᱫ ᱠᱚ ᱦᱤᱡᱩᱜ ᱠᱟᱱᱟ, ᱩᱱᱠᱩ ᱫᱚ ᱚᱱᱠᱟ ᱜᱮ ᱠᱚ ᱞᱟᱹᱭᱫᱟ, ᱵᱟᱠᱚ ᱯᱟᱲᱦᱟᱜ ᱠᱟᱱ ᱜᱮᱭᱟ᱾ ᱥᱟᱹᱨᱤ ᱠᱟᱛᱷᱟ ᱜᱮ, ᱢᱳᱵᱟᱭᱤᱞ ᱛᱮᱜᱮ ᱠᱚ ᱩᱱᱠᱩ ᱫᱚᱠᱚ ᱯᱟᱲᱦᱟᱣ ᱡᱚᱝ ᱠᱟᱱᱟ᱾ ᱟᱨᱦᱚᱸ ᱢᱤᱫᱴᱟᱝ ᱠᱟᱛᱷᱟ ᱟᱸᱡᱚᱢᱚᱜᱚᱜᱼᱟ ᱡᱮ ᱡᱟᱦᱟᱸ ᱚᱞᱪᱤᱠᱤ ᱠᱚᱛᱮ ᱚᱞᱚᱜᱚᱜ ᱠᱟᱱᱟ, ᱡᱟᱦᱟᱸ ᱠᱚ ᱯᱩᱛᱷᱤ ᱪᱷᱟᱯᱟᱜ ᱠᱟᱱᱟ, ᱵᱟᱝᱢᱟ ᱚᱱᱟ ᱠᱚ ᱯᱩᱛᱷᱤ ᱵᱟᱝ ᱟᱹᱠᱷᱨᱤᱧᱚᱜ ᱠᱟᱱᱟ᱾ ᱵᱟᱝ ᱟᱹᱠᱷᱨᱤᱧᱚᱜ ᱠᱟᱱ ᱜᱮᱭᱟ᱾ ᱪᱮᱫᱟᱜ ᱥᱮ ᱥᱤᱞᱮᱵᱟᱥ ᱦᱮᱱᱟᱜ ᱟᱠᱟᱫ᱾ ᱱᱤᱛᱚᱝ ᱫᱚ ᱱᱚᱰᱮ ᱡᱟᱦᱟᱸ ᱤᱧᱤᱧ ᱧᱮᱞ ᱮᱫᱟ, ᱡᱚᱛᱚ ᱞᱮᱠᱟᱱᱟᱜ ᱜᱮ ᱟᱹᱠᱷᱨᱤᱧᱚᱜ ᱠᱟᱱᱟ᱾ ᱦᱤᱱᱫᱤ, ᱡᱮ ᱫᱮᱵᱽᱱᱟᱜᱽᱨᱤ ᱦᱩᱭᱩᱜ, ᱚᱞᱪᱤᱠᱤ ᱦᱩᱭᱩᱜ, ᱵᱟᱝᱞᱟ ᱦᱩᱭᱩᱜ᱾ ᱟᱫᱚ ᱱᱚᱝᱠᱟ ᱡᱟᱦᱟᱸᱭ ᱮᱲᱮ ᱮᱲᱮ ᱠᱚ ᱯᱟᱲᱦᱟᱜ, ᱩᱱᱠᱩ ᱫᱚ, ᱩᱱᱠᱩ ᱴᱷᱮᱱ ᱫᱚ ᱟᱸᱴ ᱜᱮᱭᱟ, ᱟᱨ ᱡᱟᱦᱟᱸᱭ ᱥᱟᱹᱨᱤ ᱠᱚ ᱯᱟᱲᱦᱟᱜ ᱠᱟᱱᱟ, ᱩᱱᱠᱩ ᱴᱷᱮᱱ ᱫᱚ ᱥᱚᱡᱷᱮ ᱜᱮᱭᱟ, ᱤᱧᱟᱹᱝ ᱨᱤᱯᱳᱨᱴ ᱨᱮ᱾ ᱦᱮᱸ, ᱱᱤᱛ ᱦᱚᱸᱧ ᱧᱮᱞ ᱮᱫᱟ, ᱡᱟᱦᱟᱸᱭ ᱱᱟᱥᱮ ᱦᱚᱸ ᱵᱟᱠᱚ ᱯᱟᱲᱦᱟᱜ ᱠᱟᱱᱟ, ᱟᱫᱚ ᱩᱱᱠᱩ ᱫᱚ ᱪᱮᱫ ᱠᱚ ᱪᱤᱠᱟᱹᱭᱟ? ᱩᱱᱠᱩ ᱫᱚᱠᱚ ᱵᱟᱠᱚ ᱯᱟᱲᱦᱟᱜᱼᱟ, ᱵᱟᱞᱮ ᱯᱟᱲᱦᱟᱣ ᱫᱟᱲᱮᱭᱟᱜᱼᱟ, ᱵᱟᱝᱞᱟ ᱛᱮᱞᱮ ᱯᱟᱲᱦᱟᱜᱼᱟ, ᱱᱚᱝᱠᱟ ᱧᱮᱞ ᱠᱟᱱᱟ᱾ ᱱᱚᱣᱟ ᱯᱟᱛᱟ ᱫᱚ ᱪᱮᱫᱟᱜ, ᱟᱨᱦᱚᱸ ᱮᱴᱟᱜ ᱯᱟᱛᱟ ᱠᱚᱧ ᱧᱮᱞ ᱠᱟᱫᱟ, ᱢᱟᱱᱵᱷᱩᱢ ᱵᱳᱭ ᱢᱮᱞᱟ, ᱯᱩᱨᱩᱞᱤᱭᱟᱹ ᱡᱮᱞᱟ ᱵᱳᱭ ᱢᱮᱞᱟ, ᱵᱚᱨᱚ ᱯᱟᱛᱟ ᱠᱚᱨᱮ ᱱᱚᱝᱠᱟ ᱫᱚ ᱛᱟᱦᱮᱱ ᱜᱮᱛᱟ ᱵᱚᱱᱟ ᱟᱵᱚᱣᱟᱜ ᱫᱚ᱾ ᱦᱮᱸ, ᱟᱵᱚ ᱮᱠᱟᱞ, ᱟᱫᱚ ᱱᱤᱛ ᱦᱟᱹᱵᱤᱡ ᱥᱟᱱᱛᱟᱲᱤ ᱥᱟᱶᱦᱮᱫ ᱡᱟᱦᱟᱸ ᱛᱤᱱᱟᱹᱜ ᱯᱟᱹᱨᱥᱤ ᱛᱮ ᱪᱟᱨᱪᱟᱜ ᱠᱟᱱᱟ ᱥᱮ ᱡᱟᱦᱟᱸ ᱛᱤᱱᱟᱹᱜ ᱞᱤᱯᱤ ᱛᱮ ᱪᱟᱨᱪᱟᱜ ᱠᱟᱱᱟ, ᱡᱩᱫᱤ ᱞᱟᱹᱭ ᱦᱩᱭᱩᱜᱼᱟ ᱨᱳᱢᱟᱱ ᱛᱮ, ᱫᱮᱵᱽᱱᱟᱜᱚᱨᱤ ᱛᱮ, ᱵᱟᱝᱞᱟ ᱛᱮ ᱟᱨ ᱚᱞ ᱪᱤᱠᱤ ᱛᱮ, ᱡᱚᱛᱚ ᱠᱷᱚᱱ ᱡᱟᱹᱥᱛᱤ ᱚᱠᱟᱴᱟᱜ ᱪᱤᱠᱤ ᱛᱮᱱᱟᱜ ᱵᱳᱭ ᱵᱟᱹᱲᱛᱤ ᱠᱚ ᱦᱟᱛᱟᱣ ᱮᱫᱟ ᱯᱟᱹᱴᱷᱩᱣᱟᱹ? ᱟᱫᱚ ᱵᱟᱝ, ᱟᱫᱚ ᱱᱤᱛᱚᱝ ᱫᱚ ᱵᱟᱝᱞᱟ ᱨᱮᱱᱟᱜ ᱫᱚ ᱵᱟᱝ, ᱥᱚᱢᱟᱱ ᱜᱮ ᱪᱟᱞᱟᱜ ᱠᱟᱱᱟ, ᱚᱠᱚᱭ ᱦᱚᱸ ᱵᱟᱠᱚ ᱠᱚᱢᱟ᱾ ᱠᱟᱨᱚᱱ ᱥᱮ ᱱᱚᱣᱟ ᱫᱚ ᱱᱤᱛᱚᱝ ᱫᱚ ᱥᱤᱞᱮᱵᱟᱥ, ᱡᱟᱦᱟᱸᱭ ᱠᱚ ᱮᱢ ᱮ ᱠᱚᱠᱚ ᱯᱟᱲᱦᱟᱜ ᱠᱟᱱᱟ, ᱪᱮᱛᱟᱱ ᱞᱮᱵᱮᱞ ᱨᱮᱠᱚ ᱯᱟᱲᱦᱟᱜ ᱠᱟᱱ ᱛᱟᱵᱚᱱᱟ, ᱩᱱᱠᱩ ᱫᱚ ᱡᱚᱛᱚ ᱞᱮᱠᱟ ᱵᱟᱠᱚ ᱯᱟᱲᱦᱟᱣ ᱞᱮᱠᱷᱟᱱ ᱵᱟᱠᱚ ᱫᱟᱲᱮᱭᱟᱜᱼᱟ᱾ ᱛᱚᱵᱮ ᱱᱚᱣᱟ ᱥᱮᱱᱥᱟᱥ ᱨᱮ ᱧᱮᱞᱚᱜ ᱠᱟᱱᱟ, ᱪᱮᱫᱟᱜ ᱥᱮ ᱱᱚᱰᱮ ᱡᱩᱫᱤ ᱯᱩᱛᱷᱤ ᱵᱟᱝ ᱠᱚ ᱦᱟᱛᱟᱣ ᱠᱮᱭᱟ, ᱛᱟᱦᱚᱞᱮ ᱤᱧ ᱪᱮᱫᱟᱜ ᱤᱧ ᱟᱹᱜᱩᱭᱟ ᱱᱩᱱᱟᱹᱜ? ᱛᱟᱦᱚᱞᱮ ᱱᱤᱥᱪᱚᱭ ᱱᱚᱰᱮ ᱪᱟᱦᱤᱫᱟ ᱢᱮᱱᱟᱜᱼᱟ, ᱡᱚᱛᱚ ᱪᱟᱦᱤᱫᱟ ᱜᱮ ᱦᱮᱱᱟᱜ ᱜᱮᱭᱟ᱾ ᱛᱚᱵᱮ ᱡᱟᱦᱟᱸᱭ ᱠᱚ ᱱᱩᱠᱩ ᱤᱧ ᱡᱟᱦᱟᱸᱧ ᱵᱩᱡᱷᱟᱹᱣ ᱮᱫᱟ, ᱡᱟᱦᱟᱸᱭ ᱠᱚ ᱯᱟᱥ ᱠᱳᱨᱥ ᱠᱚ ᱥᱮ ᱮᱢᱟᱱ ᱠᱚᱠᱚ ᱯᱟᱲᱦᱟᱜ ᱠᱟᱱᱟ, ᱩᱱᱠᱩ ᱫᱚ ᱪᱮᱫ ᱠᱚ, ᱩᱱᱠᱩ ᱫᱚ ᱵᱟᱝᱞᱟ ᱪᱷᱟᱲᱟ ᱪᱮᱫ ᱦᱚᱸ ᱵᱟᱠᱚ ᱵᱩᱡᱟ᱾ ᱟᱨ ᱡᱟᱦᱟᱸᱭ ᱥᱟᱱᱛᱟᱲᱤ ᱠᱚ ᱯᱟᱲᱦᱟᱜ ᱠᱟᱱᱟ, ᱩᱱᱠᱩ ᱫᱚ ᱡᱮᱛᱮ ᱞᱮᱠᱟᱱᱟᱜ ᱜᱮᱠᱚ ᱯᱟᱲᱦᱟᱜ ᱠᱟᱱᱟ, ᱚᱠᱟ ᱦᱚᱸ ᱵᱟᱠᱚ ᱟᱱᱟᱴ ᱫᱚ ᱵᱟᱠᱚ ᱢᱮᱛᱟᱜ ᱠᱟᱱ ᱛᱟᱵᱚᱱᱟ, ᱤᱧᱟᱹᱝ ᱢᱮᱫ ᱨᱮ ᱡᱟᱦᱟᱸᱧ ᱧᱮᱞᱮᱫ ᱠᱚᱣᱟ ᱥᱮ᱾ ᱟᱨ ᱚᱲᱟᱜ ᱠᱚᱨᱮ ᱠᱷᱚᱱ ᱦᱚᱸ ᱱᱚᱝᱠᱟ ᱠᱚ ᱦᱟᱛᱟᱣᱮᱫ ᱜᱮᱭᱟ, ᱡᱟᱦᱟᱸᱭ ᱠᱚ ᱡᱟᱦᱟᱸᱭ ᱪᱮᱫ ᱠᱚ ᱢᱮᱛᱟᱜᱼᱟ, ᱮᱢᱯᱷᱤᱞ ᱠᱚ ᱮᱢᱟᱱ ᱠᱚᱠᱚ ᱡᱟᱦᱟᱸᱭ ᱠᱚ ᱠᱚᱨᱟᱣ ᱮᱫᱟ, ᱟᱹᱠᱷᱨᱤᱧᱚᱜ ᱠᱟᱱ ᱜᱮᱭᱟ᱾ ᱡᱩᱫᱤ ᱱᱚᱰᱮ ᱜᱮ ᱥᱟᱵᱚᱜᱼᱟ, ᱡᱩᱫᱤ ᱟᱞᱮ ᱯᱩᱛᱷᱤ ᱟᱹᱠᱷᱨᱤᱧ ᱦᱚᱲ ᱡᱩᱫᱤ ᱵᱟᱝᱞᱟ ᱪᱷᱟᱲᱟ ᱵᱟᱠᱚ ᱯᱟᱲᱦᱟᱣ ᱠᱮᱭᱟ, ᱛᱟᱦᱚᱞᱮ ᱚᱞᱪᱤᱠᱤ ᱵᱳᱭ ᱪᱮᱫᱟᱜ ᱞᱮ ᱟᱹᱜᱩᱭᱟ? ᱟᱞᱮ ᱠᱤᱞᱮ ᱵᱚᱠᱟᱣᱟ? ᱛᱟᱦᱚᱞᱮ ᱱᱤᱥᱪᱚᱭ ᱡᱚᱛᱚ ᱤᱧ ᱞᱮᱠᱟᱱ ᱵᱳᱭ ᱫᱚᱠᱟᱱ ᱦᱚᱲ, ᱡᱚᱛᱚ ᱦᱚᱲᱟᱜ ᱜᱮᱛᱚ ᱪᱤᱠᱤ ᱵᱳᱭ ᱢᱮᱱᱟᱜᱼᱟ, ᱡᱚᱛᱚ ᱦᱚᱲᱟᱜ ᱜᱮᱛᱚ ᱦᱤᱱᱫᱤ ᱵᱳᱭ ᱦᱮᱱᱟᱜᱼᱟ, ᱡᱚᱛᱚ ᱦᱚᱲᱟᱜ ᱜᱮᱛᱚ ᱤᱝᱨᱮᱡᱤ ᱵᱳᱭ ᱠᱚ ᱟᱹᱜᱩ ᱠᱟᱫᱟ᱾ ᱛᱟᱦᱚᱞᱮ ᱱᱤᱥᱪᱚᱭ ᱢᱟᱨᱠᱮᱴ ᱨᱮ ᱪᱟᱞᱟᱜ ᱠᱟᱱ ᱛᱮᱜᱮ ᱞᱮ ᱟᱹᱜᱩ ᱠᱟᱫᱟ᱾ ᱦᱮᱸ, ᱡᱟᱦᱟᱸ ᱟᱹᱛᱩ ᱨᱮ ᱡᱩᱫᱤ ᱯᱟᱹᱣᱨᱟᱹ ᱵᱟᱠᱚ ᱧᱩᱭᱟ, ᱚᱱᱟ ᱟᱹᱛᱩ ᱨᱮᱫᱚ ᱵᱷᱟᱹᱴᱤ ᱵᱟᱝ ᱛᱟᱦᱮᱱ, ᱵᱷᱟᱹᱴᱤ ᱵᱟᱝ ᱪᱟᱞᱟᱜᱼᱟ᱾ ᱯᱟᱹᱣᱨᱟᱹ ᱠᱚ ᱧᱩ ᱧᱩ ᱢᱟᱛᱟᱞ ᱰᱷᱮᱨ ᱠᱚ ᱛᱟᱦᱮᱱ ᱠᱷᱟᱱ ᱵᱷᱟᱹᱴᱤ ᱦᱚᱸ ᱰᱷᱮᱨᱚᱜᱼᱟ᱾ ᱞᱟᱹᱰᱩ ᱡᱟᱦᱟᱸ ᱴᱷᱮᱱ ᱰᱷᱮᱨ ᱠᱚ ᱡᱚᱢᱟ, ᱫᱚᱠᱟᱱᱫᱟᱨ ᱦᱚᱸ ᱩᱱᱟᱹᱜ ᱪᱮᱦᱨᱟᱭ ᱡᱩᱛᱟ᱾ ᱦᱮᱸ, ᱟᱨᱚᱧ ᱞᱟᱹᱭᱟ, ᱱᱚᱰᱮ ᱡᱮ ᱯᱚᱲᱟᱰᱤ ᱱᱚᱜᱼᱚᱭ ᱠᱚ ᱵᱮᱱᱟᱣ ᱮᱫᱟ, ᱱᱩᱱᱟᱹᱜ ᱦᱚᱲ ᱠᱚ ᱡᱟᱣᱨᱟᱜ ᱠᱟᱱᱟ, ᱨᱟᱹᱥᱠᱟᱹᱭᱮᱱᱟ ᱠᱚ, ᱱᱚᱜᱼᱚᱭ ᱛᱚᱵᱚᱱ ᱧᱮᱞ ᱮᱫᱟ ᱜᱚᱴᱟ ᱨᱮ ᱵᱟᱠᱚ ᱥᱟᱦᱚᱵ ᱠᱟᱱ ᱛᱟᱵᱚᱱ᱾ ᱛᱟᱦᱚᱞᱮ ᱱᱤᱥᱪᱚᱭ ᱱᱚᱣᱟ ᱞᱟᱠᱪᱟᱨ ᱟᱠᱷᱲᱟ ᱨᱮᱦᱚᱸ ᱞᱟᱹᱠᱛᱤ ᱦᱮᱱᱟᱜ ᱛᱟᱵᱚᱱᱟ᱾ ᱮᱠᱟᱞ ᱞᱟᱹᱠᱛᱤ ᱢᱮᱱᱟᱜ ᱠᱟᱫᱟ᱾ ᱟᱨᱦᱚᱸ ᱢᱤᱫᱴᱟᱝ ᱢᱩᱪᱟᱹᱫ ᱟᱢ ᱴᱷᱮᱱ ᱠᱩᱠᱞᱤᱧ ᱫᱚᱦᱚᱭᱟ, ᱡᱟᱦᱟᱸ ᱵᱤᱵᱮᱠ ᱠᱟᱛᱷᱟ ᱟᱢᱟᱜ ᱥᱟᱥᱟᱯᱲᱟᱣ ᱛᱮ ᱩᱪᱷᱟᱹᱱᱚᱜ ᱠᱟᱱ ᱛᱟᱦᱮᱸᱫ ᱡᱟᱦᱟᱸ ᱯᱟᱛᱷᱟᱢ, ᱚᱱᱟ ᱵᱤᱵᱮᱠ ᱠᱟᱛᱷᱟ ᱵᱟᱵᱚᱫ ᱛᱮ ᱟᱯᱰᱮᱴ ᱤᱧ ᱦᱟᱛᱟᱣᱟ᱾ ᱟᱫᱚ ᱵᱤᱵᱮᱠ ᱠᱟᱛᱷᱟ ᱫᱚ ᱱᱚᱣᱟ ᱫᱚ ᱱᱚᱝᱠᱟ ᱛᱮ ᱦᱩᱭ ᱠᱟᱱᱟ, ᱱᱚᱣᱟ ᱫᱚ ᱱᱟᱣᱟ ᱚᱱᱚᱞᱤᱭᱟᱹ ᱵᱮᱱᱟᱣ ᱠᱚ, ᱱᱚᱜᱼᱚᱭ ᱡᱮ ᱱᱤᱛᱚᱝ ᱢᱟᱨᱮ ᱢᱟᱨᱮ ᱯᱚᱛᱨᱤᱠᱟ ᱦᱳᱭᱛᱳ ᱚᱰᱚᱠᱚᱜ ᱠᱟᱱᱟ, ᱦᱳᱭᱛᱳ ᱱᱟᱣᱟ ᱚᱱᱚᱞᱤᱭᱟᱹ ᱵᱟᱠᱚ ᱜᱟᱛᱮᱭᱮᱫ ᱠᱚᱣᱟ᱾ ᱟᱫᱚ ᱤᱧᱟᱹᱝ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸᱭ ᱥᱚᱢᱯᱟᱫᱟᱭᱮᱫᱟ ᱤᱧᱨᱮᱱ ᱜᱤᱫᱽᱨᱟᱹ ᱢᱳᱦᱤᱛᱞᱟᱞ ᱴᱩᱰᱩ, ᱱᱩᱭ ᱫᱚᱭ ᱢᱮᱱᱫᱟ ᱱᱟᱣᱟ ᱚᱱᱚᱞᱤᱭᱟᱹ ᱵᱮᱱᱟᱣ ᱠᱚ ᱦᱩᱭᱩᱜᱼᱟ᱾ ᱚᱱᱟ ᱞᱮᱠᱟᱛᱮ ᱱᱚᱣᱟ ᱵᱤᱵᱮᱠ ᱠᱟᱛᱷᱟ ᱫᱚᱧ ᱵᱮᱱᱟᱣ ᱚᱰᱚᱠ ᱠᱟᱫᱟ᱾ ᱟᱹᱠᱷᱨᱤᱧᱚᱜ ᱠᱟᱱ ᱜᱮᱭᱟ, ᱱᱤᱛᱚᱝ ᱛᱤᱱᱟᱹᱜ ᱢᱟᱨᱮᱜ ᱠᱟᱱᱟ ᱩᱱᱟᱹᱜ ᱜᱮ ᱥᱟᱸᱜᱮ᱾ ᱟᱨ ᱢᱤᱫᱴᱮᱱ ᱦᱩᱭᱩᱜ ᱠᱟᱱᱟ, ᱡᱟᱦᱟᱸ ᱫᱚ ᱯᱩᱛᱷᱤ ᱵᱟᱝ ᱧᱟᱢᱚᱜ ᱠᱟᱱᱟ, ᱚᱱᱟ ᱨᱮᱱᱟᱜ ᱥᱟᱨᱟᱝᱥᱚ ᱞᱮᱠᱟᱛᱮ ᱢᱤᱫᱴᱮᱱ ᱦᱚᱭᱛᱳ ᱪᱷᱚᱛᱚᱨ ᱯᱩᱛᱷᱤ, ᱚᱱᱟ ᱨᱮ ᱢᱤᱫᱴᱮᱱ ᱠᱤᱨᱤᱧ ᱥᱤᱸᱫᱩᱨ᱾ ᱟᱫᱚ ᱚᱱᱠᱟ ᱠᱤᱪᱷᱩ ᱟᱱᱟᱴ ᱦᱩᱭ ᱠᱟᱱᱛᱮ ᱚᱱᱠᱟᱱ ᱢᱚᱦᱟᱥᱚᱭ ᱠᱚ ᱡᱟᱦᱟᱸᱭ ᱤᱭᱩᱱᱤᱵᱷᱟᱨᱥᱤᱴᱤ ᱨᱮ ᱡᱟᱦᱟᱸᱭ ᱜᱤᱫᱽᱨᱟᱹ ᱠᱚ ᱯᱟᱲᱦᱟᱜ ᱠᱟᱱ ᱫᱚ ᱥᱟᱱᱛᱟᱲᱤ ᱛᱮ, ᱡᱟᱛᱮ ᱡᱮᱢᱚᱱ ᱱᱩᱠᱩ ᱥᱚᱨᱴ ᱛᱮᱠᱚ ᱧᱟᱢ ᱢᱟ, ᱡᱮ ᱠᱚᱢ ᱯᱟᱲᱦᱟᱣ ᱛᱮ ᱡᱮᱢᱚᱱ ᱱᱳᱴ ᱞᱮᱠᱟᱜᱮ ᱱᱚᱣᱟ ᱫᱚ ᱢᱤᱫᱴᱮᱱ ᱵᱳᱭ ᱫᱚ ᱵᱮᱱᱟᱜ ᱠᱟᱱᱟ ᱟᱨᱠᱤ ᱪᱮᱫ᱾ ᱱᱚᱣᱟ ᱫᱚ ᱠᱷᱚᱵᱚᱨ ᱫᱚ ᱵᱟᱹᱱᱩᱜᱼᱟ, ᱱᱚᱣᱟ ᱫᱚ ᱚᱱᱟ ᱥᱤᱞᱮᱵᱟᱥ ᱵᱷᱤᱛᱛᱤ ᱜᱮ ᱱᱚᱣᱟ ᱵᱤᱵᱮᱠ ᱠᱟᱛᱷᱟ ᱫᱚ ᱥᱟᱯᱲᱟᱜ ᱠᱟᱱᱟ᱾ ᱟᱨ ᱟᱹᱰᱤ ᱟᱭᱢᱟ ᱥᱟᱨᱦᱟᱣ ᱜᱚᱢᱠᱮ᱾ ᱮᱸᱰᱮᱠᱷᱟᱱ ᱟᱵᱚ ᱵᱚᱱ ᱟᱸᱡᱚᱢ ᱠᱮᱫᱟ, ᱥᱮ ᱥᱩᱴᱩ ᱜᱚᱢᱠᱮ ᱥᱟᱞᱟᱜ ᱵᱚᱱ ᱜᱟᱞᱢᱟᱨᱟᱣ ᱠᱮᱫᱟ᱾ ᱟᱭᱢᱟ ᱫᱤᱱ ᱠᱷᱚᱱ ᱱᱚᱣᱟ ᱯᱩᱛᱷᱤ ᱟᱹᱠᱷᱨᱤᱧ ᱮᱫᱟ ᱥᱮ ᱯᱩᱛᱷᱤ ᱵᱮᱯᱟᱨ ᱮᱫᱟᱭ, ᱟᱨ ᱱᱤᱛ ᱦᱟᱹᱵᱤᱡ ᱛᱮ ᱡᱟᱦᱟᱸ ᱞᱮᱠᱟ ᱯᱩᱛᱷᱤ ᱨᱮᱱᱟᱜ ᱥᱮᱞ ᱵᱟᱹᱲᱛᱤ ᱪᱟᱞᱟᱜ ᱠᱟᱱᱟ ᱵᱟᱹᱭ ᱵᱟᱹᱭ ᱛᱮ, ᱚᱱᱟ ᱦᱚᱸᱵᱚᱱ ᱟᱸᱡᱚᱢ ᱠᱮᱫᱟ᱾ ᱦᱚᱭᱛᱳ ᱦᱩᱭ ᱟᱠᱟᱱ ᱜᱮᱭᱟ, ᱚᱱᱟ ᱟᱱᱟᱴ ᱫᱚ ᱦᱩᱭ ᱪᱟᱞᱟᱜ ᱜᱮᱭᱟ, ᱟᱱᱟᱴ ᱫᱚ ᱛᱟᱦᱮᱱ ᱜᱮᱭᱟ, ᱟᱨ ᱚᱱᱟ ᱟᱱᱟᱴ ᱥᱚᱞᱦᱮ ᱜᱮ ᱦᱩᱭᱩᱜᱚᱜ ᱠᱟᱱᱟ ᱢᱤᱫᱴᱟᱝ ᱵᱮᱯᱟᱨᱟᱜ ᱠᱟᱹᱢᱤ ᱫᱚ ᱠᱟᱱᱟ, ᱢᱤᱫᱴᱟᱝ ᱢᱟᱹᱱᱢᱤᱭᱟᱜ ᱠᱟᱹᱢᱤ ᱠᱟᱱᱟ᱾ ᱚᱱᱟ ᱟᱱᱟᱴ ᱥᱚᱞᱦᱮ ᱦᱩᱭᱩᱜᱚᱜᱼᱟ, ᱟᱨ ᱚᱱᱟ ᱥᱚᱞᱦᱮ ᱨᱮᱱᱟᱜ ᱠᱟᱹᱢᱤ ᱨᱮ ᱢᱤᱫ ᱞᱮᱛᱟᱲ ᱪᱷᱩᱴᱟᱹᱣ ᱢᱟ ᱢᱮᱱᱟᱜ ᱟᱠᱟᱫ ᱠᱚᱜᱮᱭᱟ, ᱟᱨ ᱯᱩᱛᱷᱤ ᱯᱚᱛᱚᱵ ᱨᱮᱱᱟᱜ ᱟᱹᱠᱷᱨᱤᱧ ᱦᱚᱸ ᱵᱟᱹᱭ ᱵᱟᱹᱭ ᱛᱮ ᱫᱤᱱ ᱫᱤᱱ ᱛᱮ ᱵᱟᱹᱲᱛᱤ ᱪᱟᱞᱟᱜ ᱠᱟᱱᱟ᱾ ᱢᱮᱱᱫᱚ ᱥᱟᱱᱛᱟᱲ ᱦᱚᱯᱚᱱ ᱡᱮ ᱥᱟᱱᱛᱟᱲᱤ ᱯᱩᱛᱷᱤ ᱵᱟᱹᱲᱛᱤ ᱠᱚ ᱯᱟᱲᱦᱟᱜ ᱠᱟᱱᱟ, ᱱᱚᱣᱟ ᱵᱟᱰᱟᱭ ᱧᱟᱢᱚᱜ ᱠᱟᱱ ᱜᱮᱭᱟ᱾ ᱮᱱᱛᱮᱠᱷᱟᱱ ᱨᱚᱯᱚᱲᱟᱵᱚᱱ, ᱟᱨᱦᱚᱸ ᱯᱩᱛᱷᱤ ᱜᱟᱫᱮᱞ ᱠᱚ ᱢᱮᱱᱟᱜ ᱠᱚᱣᱟ, ᱩᱱᱠᱩ ᱥᱟᱞᱟᱜ ᱦᱚᱸᱵᱚᱱ ᱨᱚᱯᱚᱲᱟ᱾ ᱮᱱᱛᱮᱠᱷᱟᱱ ᱯᱩᱛᱷᱤ ᱯᱚᱛᱚᱵ ᱟᱹᱠᱷᱨᱤᱧ ᱪᱟᱞᱟᱜ ᱠᱟᱱᱟ ᱱᱚᱣᱟ ᱯᱟᱛᱟ ᱨᱮ᱾ ᱟᱵᱚ ᱵᱚᱱ ᱜᱟᱞᱢᱟᱨᱟᱣ ᱠᱟᱫᱟ ᱡᱟᱦᱟᱸ ᱞᱮᱠᱟ, ᱱᱤᱛ ᱦᱚᱸ ᱟᱵᱚ ᱥᱟᱞᱟᱜ ᱟᱨ ᱢᱤᱫᱴᱟᱝ ᱢᱟᱨᱮ ᱯᱩᱛᱷᱤ ᱜᱟᱫᱟᱨ, ᱢᱮᱱᱫᱚ ᱴᱩᱰᱩ ᱯᱩᱛᱷᱤ ᱜᱟᱫᱟᱨ ᱢᱮᱱᱟᱭ ᱠᱟᱫᱮᱭᱟ, ᱨᱚᱯᱚᱲᱟᱵᱚᱱ᱾ ᱜᱚᱢᱠᱮ, ᱚᱠᱟ ᱞᱮᱠᱟ ᱯᱩᱛᱷᱤ ᱪᱮᱫ ᱞᱮᱠᱟ ᱟᱹᱠᱷᱨᱤᱧᱚᱜ ᱠᱟᱱᱟ ᱥᱟᱱᱛᱟᱲᱤ ᱯᱩᱛᱷᱤ ᱠᱚ? ᱥᱟᱱᱛᱟᱲᱤ ᱯᱩᱛᱷᱤ ᱫᱚ ᱟᱹᱠᱷᱨᱤᱧᱚᱜ ᱠᱟᱱ ᱜᱮᱭᱟ, ᱵᱟᱝ ᱢᱮᱱᱛᱮ ᱫᱚ ᱵᱟᱝ, ᱥᱤᱞᱮᱵᱟᱥ ᱚᱱᱩᱯᱟᱛ ᱛᱮ᱾ ᱥᱤᱞᱮᱵᱟᱥ ᱵᱟᱦᱨᱮ ᱫᱚ ᱯᱩᱛᱷᱤ ᱵᱟᱝ ᱟᱹᱠᱷᱨᱤᱧᱚᱜ ᱠᱟᱱᱟ? ᱵᱟᱝ, ᱦᱳᱭ, ᱥᱮᱨᱮᱧ ᱵᱳᱭ ᱟᱹᱠᱷᱨᱤᱧᱚᱜ ᱠᱟᱱᱟ᱾ ᱟᱨ ᱟᱹᱰᱤ ᱦᱟᱦᱟᱲᱟᱜ ᱠᱟᱛᱷᱟ ᱛᱚ, ᱛᱟᱦᱚᱞᱮ ᱥᱤᱞᱮᱵᱟᱥ ᱵᱟᱨᱮ ᱵᱟᱝ ᱟᱹᱠᱷᱨᱤᱧᱚᱜ ᱠᱟᱱ ᱠᱷᱟᱱ, ᱚᱱᱚᱞᱤᱭᱟᱹ ᱠᱚ ᱡᱮ ᱩᱱᱫᱤᱱ ᱠᱷᱚᱱᱟᱜ ᱠᱚ ᱟᱯᱚᱫᱮᱫ ᱛᱟᱦᱮᱸᱫ ᱡᱮ ᱟᱞᱮ ᱞᱮ ᱚᱞᱟ, ᱚᱠᱚᱭ ᱞᱟᱹᱜᱤᱫ ᱞᱮ ᱚᱞᱟ ᱡᱩᱫᱤ ᱯᱟᱹᱴᱷᱩᱣᱟᱹ ᱜᱮ ᱵᱟᱠᱚ ᱯᱟᱲᱦᱟᱣᱟ? ᱛᱟᱦᱚᱞᱮ ᱩᱱᱠᱩᱣᱟᱜ ᱠᱤ ᱱᱚᱣᱟ ᱟᱯᱚᱫ ᱥᱟᱹᱨᱤᱭᱮᱱ? ᱟᱫᱚ ᱚᱱᱟ ᱫᱚ ᱥᱟᱹᱨᱤᱜ ᱠᱟᱱᱟ ᱥᱮ ᱮᱲᱮᱜ ᱠᱟᱱᱟ, ᱟᱞᱮ ᱡᱟᱦᱟᱸ ᱞᱮ ᱧᱮᱞᱮᱫᱼᱟ ᱚᱱᱟ ᱜᱮᱞᱮ ᱞᱟᱹᱭᱮᱫᱼᱟ᱾ ᱟᱞᱮ ᱫᱚ ᱵᱟᱹᱲᱛᱤ ᱛᱚ ᱵᱟᱞᱮ ᱞᱟᱹᱭ ᱠᱮᱭᱟ᱾ ᱮᱠᱟᱞ, ᱟᱫᱚ ᱟᱢ ᱫᱚ ᱟᱭᱢᱟ ᱫᱤᱱ ᱠᱷᱚᱱᱟᱜ ᱯᱩᱛᱷᱤ ᱠᱚᱢ ᱟᱹᱠᱷᱨᱤᱧ ᱮᱫᱟ, ᱚᱠᱟ ᱪᱤᱠᱤ ᱨᱮᱱᱟᱜ ᱯᱩᱛᱷᱤ ᱠᱚ ᱡᱟᱹᱥᱛᱤ ᱟᱹᱠᱷᱨᱤᱧᱚᱜ ᱠᱟᱱᱟ? ᱨᱳᱢᱟᱱ ᱥᱮ ᱫᱮᱵᱽᱱᱟᱜᱚᱨᱤ, ᱵᱟᱝᱞᱟ ᱥᱮ ᱚᱞ ᱪᱤᱠᱤ, ᱚᱠᱟᱴᱟᱜ ᱪᱤᱠᱤ ᱨᱮᱱᱟᱜ ᱡᱟᱹᱥᱛᱤ ᱟᱹᱠᱷᱨᱤᱧᱚᱜ ᱠᱟᱱᱟ? ᱡᱟᱹᱥᱛᱤ ᱫᱚ ᱱᱤᱛᱚᱜ ᱵᱟᱡᱟᱨ ᱨᱮ ᱡᱟᱦᱟᱸ ᱧᱮᱞᱚᱜ ᱠᱟᱱᱟ, ᱚᱱᱟ ᱞᱮᱠᱟ ᱛᱮᱫᱚ ᱚᱞ ᱪᱤᱠᱤ ᱜᱮ ᱡᱟᱹᱥᱛᱤ ᱟᱹᱠᱷᱨᱤᱧᱚᱜ ᱠᱟᱱᱟ᱾ ᱛᱟᱦᱚᱞᱮ ᱚᱞ ᱪᱤᱠᱤ ᱨᱮᱱᱟᱜ ᱢᱤᱫᱴᱟᱝ ᱱᱟᱣᱟ ᱟᱸᱫᱳᱲ ᱛᱮᱭᱟᱨ ᱟᱠᱟᱱᱟ᱾ ᱦᱮᱸ, ᱛᱮᱭᱟᱨ ᱟᱠᱟᱱᱟ᱾ ᱛᱟᱦᱚᱞᱮ ᱚᱞ ᱪᱤᱠᱤ ᱨᱮᱱᱟᱜ ᱥᱮ ᱪᱤᱠᱤ ᱛᱮ ᱢᱤᱫᱚᱜ ᱨᱮᱱᱟᱜ ᱡᱟᱦᱟᱸ ᱢᱤᱫᱴᱟᱝ ᱠᱩᱠᱢᱩ ᱧᱮᱞ ᱟᱠᱟᱱ ᱛᱟᱦᱮᱸᱫ, ᱚᱱᱟ ᱥᱟᱹᱨᱤᱜ ᱦᱚᱨ ᱨᱮ ᱛᱤᱱᱟᱹᱜ ᱥᱟᱺᱜᱤᱧ ᱨᱮ ᱢᱮᱱᱟᱜ ᱟᱠᱟᱫᱟ ᱚᱱᱟ? ᱚᱱᱟ ᱫᱚ ᱟᱹᱰᱤ ᱩᱥᱟᱹᱨᱟ ᱜᱮ ᱦᱚᱭᱛᱳ ᱵᱚᱱ ᱚᱱᱟ ᱪᱤᱠᱤ ᱛᱮᱫᱚ ᱵᱚᱱ ᱢᱤᱫᱚᱜ ᱞᱟᱹᱜᱤᱫᱚᱜ ᱠᱟᱱᱟ ᱦᱚᱲ᱾ ᱛᱟᱦᱚᱞᱮ ᱱᱤᱛ ᱢᱟᱱᱮ ᱥᱟᱱᱛᱟᱲᱤ ᱛᱮ ᱯᱟᱲᱦᱟᱜ ᱨᱮᱱᱟᱜ ᱢᱤᱫ ᱱᱟᱣᱟ ᱟᱸᱫᱳᱲ ᱦᱚᱸ ᱥᱮᱴᱮᱨ ᱟᱠᱟᱱᱟ, ᱯᱟᱹᱴᱷᱩᱣᱟᱹ ᱠᱚᱦᱚᱸ ᱥᱟᱱᱛᱟᱲᱤ ᱛᱮᱠᱚ ᱯᱟᱲᱦᱟᱜ ᱠᱟᱱᱟ, ᱚᱞ ᱪᱤᱠᱤ ᱦᱚᱸ ᱱᱤᱛ ᱟᱭᱢᱟ ᱦᱚᱲ ᱥᱮ ᱞᱟᱹᱭ ᱜᱟᱱᱚᱜᱼᱟ ᱡᱚᱛᱚ ᱯᱟᱹᱴᱷᱩᱣᱟᱹ ᱜᱮᱠᱚ ᱟᱯᱱᱟᱨ ᱟᱠᱟᱫᱟ᱾ ᱟᱫᱚ ᱮᱱ ᱨᱮᱦᱚᱸ ᱟᱭᱢᱟ ᱫᱷᱟᱣ ᱱᱚᱝᱠᱟᱱᱟᱜ ᱠᱟᱛᱷᱟ ᱟᱸᱡᱚᱢ ᱧᱟᱢᱚᱜᱚᱜᱼᱟ ᱡᱮ ᱚᱞ ᱪᱤᱠᱤ ᱛᱮ ᱵᱳᱭ ᱩᱪᱷᱟᱹᱱᱚᱜ ᱠᱟᱱᱟ, ᱢᱮᱱᱠᱷᱟᱱ ᱵᱟᱠᱚ ᱦᱟᱛᱟᱣ ᱮᱫᱟ᱾ ᱵᱟᱝᱟ, ᱚᱱᱟ ᱫᱚ ᱯᱨᱚᱛᱷᱚᱢ ᱯᱨᱚᱛᱷᱚᱢ ᱦᱩᱭ ᱠᱟᱱᱟ, ᱠᱤᱱᱛᱩ ᱱᱤᱛᱚᱜ ᱵᱟᱡᱟᱨ ᱨᱮᱫᱚ ᱚᱞ ᱪᱤᱠᱤ ᱛᱮᱜᱮ ᱵᱟᱹᱲᱛᱤ ᱥᱮᱞᱚᱜ ᱠᱟᱱᱟ᱾ ᱟᱢ ᱱᱤᱭᱟᱹ ᱞᱟᱦᱟ ᱦᱚᱸ ᱯᱚᱲᱟᱰᱤ ᱯᱟᱛᱟ ᱨᱮ ᱯᱩᱛᱷᱤ ᱜᱟᱫᱟᱱᱮᱢ ᱟᱹᱜᱩ ᱟᱠᱟᱫᱟ, ᱮᱴᱟᱜ ᱥᱮᱨᱢᱟ ᱟᱨ ᱱᱤᱭᱟᱹ ᱥᱮᱨᱢᱟ ᱚᱠᱟ ᱥᱮᱨᱢᱟ ᱯᱩᱛᱷᱤ ᱪᱮᱫ ᱞᱮᱠᱟ ᱥᱮᱞ ᱚᱠᱟ ᱞᱮᱠᱟ? ᱥᱮᱞ ᱫᱚ ᱡᱚᱛᱚ ᱥᱚᱢᱚᱭ ᱫᱚ ᱴᱷᱤᱠ ᱢᱚᱛᱚ ᱥᱮᱞ ᱵᱟᱝ ᱦᱩᱭᱩᱜᱼᱟ, ᱮᱱᱦᱚᱸ ᱪᱤᱠᱤ ᱛᱮ ᱫᱚ ᱵᱟᱹᱲᱛᱤ ᱜᱮ ᱥᱮᱞᱚᱜ ᱠᱟᱱᱟ᱾ ᱱᱤᱭᱟᱹ ᱵᱟᱨᱟᱜ ᱥᱮᱞ? ᱱᱤᱭᱟᱹ ᱵᱟᱨᱟᱜ ᱥᱮᱞ ᱨᱮᱫᱚ ᱠᱟᱹᱴᱤᱡ ᱞᱮ ᱜᱚᱲᱵᱚᱲ ᱧᱚᱜ ᱠᱟᱱᱟ᱾ ᱢᱟᱱᱮ ᱮᱴᱟᱜ ᱥᱮᱨᱢᱟ ᱫᱚ ᱡᱟᱹᱥᱛᱤ ᱟᱹᱠᱷᱨᱤᱧᱚᱜᱼᱟ, ᱱᱮᱥ ᱫᱚ ᱠᱚᱢ ᱟᱹᱠᱷᱨᱤᱧᱚᱜᱼᱟ? ᱱᱮᱥ ᱫᱚ ᱟᱹᱰᱤ ᱠᱚᱢ ᱟᱹᱠᱷᱨᱤᱧ ᱠᱟᱱᱟ᱾ ᱢᱮᱱᱠᱷᱟᱱ ᱦᱚᱲ ᱦᱚᱸᱛᱚ ᱟᱹᱰᱤ ᱡᱟᱹᱥᱛᱤ ᱠᱚ ᱦᱩᱭ ᱟᱠᱟᱱᱟ᱾ ᱟᱹᱰᱤ ᱡᱟᱹᱥᱛᱤ ᱦᱩᱭ ᱠᱟᱛᱮ ᱪᱮᱫ ᱦᱩᱭᱩᱜᱼᱟ? ᱦᱚᱲ ᱫᱚ ᱥᱩᱫᱷᱩ ᱯᱟᱛᱟ ᱧᱮᱧᱮᱞ ᱠᱚ ᱦᱮᱡ ᱠᱟᱱᱟ, ᱵᱳᱭ ᱠᱤᱨᱤᱧ ᱫᱚ ᱵᱟᱠᱚ ᱦᱮᱡ ᱠᱟᱱᱟ᱾ ᱛᱟᱦᱞᱮ ᱵᱳᱭ ᱥᱮᱫ ᱠᱷᱚᱱᱟᱜ ᱠᱤ ᱢᱚᱱᱮ ᱚᱪᱚᱜᱚᱜ ᱠᱟᱱ ᱛᱟᱠᱚᱣᱟ? ᱚᱪᱚᱜ ᱫᱚ ᱵᱟᱝᱟ, ᱠᱤᱱᱛᱩ ᱯᱟᱹᱴᱷᱩᱣᱟᱹ ᱠᱚᱫᱚ ᱴᱷᱤᱠ ᱦᱮᱱᱟᱜ ᱠᱚᱣᱟ, ᱠᱤᱱᱛᱩ ᱵᱟᱹᱲᱛᱤ ᱡᱟᱦᱟᱸᱭ ᱦᱚᱲ ᱠᱚ ᱦᱟᱛᱟᱣᱮᱫ ᱛᱟᱦᱮᱱᱟ, ᱵᱚᱭᱚᱥᱠᱚ ᱦᱚᱲ ᱠᱚᱦᱚᱸ, ᱡᱮᱢᱚᱱ ᱠᱷᱮᱨᱣᱟᱞ ᱵᱚᱝᱥᱚ ᱫᱷᱚᱨᱚᱢ ᱯᱩᱛᱷᱤ ᱥᱮ ᱟᱨᱚ ᱮᱴᱟᱜ ᱮᱴᱟᱜ ᱵᱳᱭ, ᱱᱚᱝᱠᱟ ᱫᱷᱚᱨᱚᱢ ᱯᱩᱛᱷᱤ ᱠᱚ, ᱚᱱᱟ ᱠᱚ ᱤᱫᱤ ᱠᱟᱛᱮ ᱫᱚ ᱱᱤᱛᱚᱜ ᱫᱚ ᱵᱟᱡᱟᱨ ᱨᱮᱫᱚ ᱵᱟᱠᱚ ᱧᱮᱞᱚᱜ ᱠᱟᱱᱟ ᱩᱱᱠᱩ ᱫᱚ᱾ ᱥᱟᱱᱛᱟᱲ ᱵᱟᱠᱚ ᱧᱮᱞᱚᱜ ᱠᱟᱱᱟ᱾ ᱟᱨ ᱥᱤᱞᱮᱵᱟᱥ ᱵᱟᱦᱨᱮ ᱫᱚ ᱵᱟᱝ ᱟᱹᱠᱷᱨᱤᱧᱚᱜ ᱠᱟᱱᱟ? ᱥᱤᱞᱮᱵᱟᱥ ᱵᱟᱦᱨᱮ ᱫᱚ ᱵᱟᱝ ᱟᱹᱠᱷᱨᱤᱧᱚᱜ ᱠᱟᱱᱟ, ᱟᱹᱠᱷᱨᱤᱧᱚᱜ ᱠᱟᱱᱟ ᱴᱩᱠᱴᱟᱠ, ᱮᱢᱚᱱ ᱮᱠᱴᱟ ᱫᱚ ᱵᱟᱝ᱾ ᱟᱭᱢᱟ ᱥᱟᱨᱦᱟᱣ ᱜᱚᱢᱠᱮ᱾ ᱟᱵᱚ ᱵᱚᱱ ᱟᱸᱡᱚᱢ ᱠᱮᱫᱟ ᱴᱩᱰᱩ ᱯᱩᱛᱷᱤ ᱜᱟᱫᱟᱱ ᱴᱷᱮᱱ ᱠᱷᱚᱱ ᱡᱮ ᱥᱤᱞᱮᱵᱟᱥ ᱨᱮ ᱡᱟᱦᱟᱸ ᱯᱩᱛᱷᱤ ᱢᱮᱱᱟᱜ ᱟᱠᱟᱫᱟ, ᱚᱱᱟ ᱡᱟᱹᱥᱛᱤ ᱟᱹᱠᱷᱨᱤᱧᱚᱜ ᱠᱟᱱᱟ, ᱟᱨ ᱡᱟᱦᱟᱸ ᱥᱤᱞᱮᱵᱟᱥ ᱵᱟᱦᱨᱮ ᱨᱮᱱᱟᱜ ᱠᱟᱱᱟ, ᱚᱱᱟ ᱫᱚ ᱦᱚᱭᱛᱳ ᱴᱩᱠᱴᱟᱠ ᱢᱤᱫ ᱵᱟᱨ ᱟᱹᱠᱷᱨᱤᱧᱚᱜ ᱠᱟᱱᱟ᱾ ᱱᱚᱣᱟ ᱟᱹᱰᱤ ᱢᱟᱨᱟᱝ ᱟᱱᱟᱴ ᱠᱟᱱ ᱜᱮᱭᱟ᱾ ᱡᱟᱦᱟᱸᱭ ᱚᱱᱚᱞᱤᱭᱟᱹ ᱦᱚᱭᱛᱳᱭ ᱚᱞ ᱮᱫᱟ, ᱡᱚᱛᱚ ᱚᱞ ᱛᱚ ᱟᱨ ᱥᱤᱞᱮᱵᱟᱥ ᱨᱮ ᱵᱟᱝ ᱥᱮᱞᱮᱫ ᱫᱟᱲᱮᱭᱟᱜᱼᱟ, ᱢᱮᱱᱠᱷᱟᱱ ᱟᱨ ᱥᱚᱢᱟᱱ ᱦᱚᱸ ᱵᱟᱝ ᱥᱚᱢᱟᱱᱚᱜᱼᱟ ᱮᱠᱟᱞ᱾ ᱢᱮᱱᱠᱷᱟᱱ ᱯᱟᱹᱴᱷᱩᱣᱟᱹ ᱠᱚᱦᱚᱸ ᱯᱟᱲᱦᱟᱣ ᱞᱟᱜᱟᱣ ᱠᱚᱣᱟ, ᱚᱱᱚᱞᱤᱭᱟᱹ ᱚᱠᱟ ᱦᱚᱨ ᱫᱤᱥᱟᱹᱭ ᱩᱫᱩᱜ ᱟᱠᱟᱫ, ᱚᱠᱟ ᱞᱮᱠᱟᱱ ᱯᱟᱱᱛᱷᱟ ᱟᱯᱱᱟᱨ ᱠᱟᱛᱮ ᱟᱭᱟᱜ ᱚᱞ ᱨᱮᱱᱟᱜ ᱚᱠᱟ ᱟᱹᱨᱥᱤᱭ ᱡᱷᱟᱞᱠᱟᱣ ᱟᱠᱟᱫ, ᱚᱱᱟ ᱯᱟᱹᱴᱷᱩᱣᱟᱹ ᱠᱚᱣᱟᱜ ᱯᱟᱲᱦᱟᱣ ᱠᱟᱛᱮ ᱵᱩᱡᱽ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱦᱚᱸᱜᱼᱚ ᱱᱚᱣᱟ ᱵᱟᱝ ᱦᱩᱭ ᱠᱷᱟᱹᱛᱤᱨ ᱦᱚᱭᱛᱳ ᱚᱱᱚᱞᱤᱭᱟᱹ ᱠᱚᱦᱚᱸ ᱛᱤᱦᱤᱧ ᱞᱮᱠᱟᱱ ᱫᱤᱱ ᱨᱮ ᱟᱠᱚᱣᱟᱜ ᱯᱩᱛᱷᱤ ᱩᱪᱷᱟᱹᱱ ᱠᱟᱛᱮ ᱡᱟᱹᱥᱛᱤ ᱠᱟᱨᱛᱮ ᱰᱷᱮᱨ ᱥᱟᱺᱦᱤᱡ ᱠᱚᱯᱤ ᱩᱱᱠᱩ ᱵᱟᱠᱚ ᱩᱪᱷᱟᱹᱱ ᱥᱚᱫᱚᱨ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱢᱤᱫᱴᱟᱝ ᱚᱱᱚᱞᱤᱭᱟᱹ ᱚᱞ ᱟᱭᱢᱟ ᱡᱟᱭᱜᱟ ᱨᱮ ᱵᱟᱝ ᱥᱮᱴᱮᱨᱚᱜ ᱠᱟᱱᱟ᱾ ᱯᱟᱞᱮᱱ ᱱᱚᱣᱟ ᱜᱮ ᱡᱚᱛᱚ ᱠᱷᱚᱱ ᱢᱟᱨᱟᱝ ᱟᱱᱟᱴ ᱠᱟᱱᱟ᱾ ᱨᱚᱯᱚᱲᱟᱵᱚᱱ ᱟᱨᱦᱚᱸ ᱟᱭᱢᱟ ᱵᱮᱯᱟᱨᱤᱭᱟᱹ ᱢᱮᱱᱟᱜ ᱟᱠᱟᱫ ᱠᱚᱣᱟ᱾ ᱱᱚᱣᱟ ᱯᱚᱲᱟᱰᱤ ᱯᱟᱛᱟ ᱨᱮ ᱟᱭᱢᱟ ᱞᱮᱠᱟᱱ ᱯᱩᱛᱷᱤ ᱜᱟᱫᱟᱱ ᱥᱟᱶ ᱥᱟᱶᱛᱮ ᱟᱭᱢᱟ ᱜᱟᱶᱛᱟ ᱠᱚᱣᱟᱜ ᱦᱚᱸ ᱥᱴᱚᱞ ᱧᱮᱞ ᱧᱟᱢ ᱟᱠᱟᱱᱟ, ᱡᱟᱦᱟᱸ ᱨᱮ ᱟᱣᱟᱨᱱᱮᱥ ᱯᱨᱳᱜᱨᱟᱢ ᱪᱟᱞᱟᱜ ᱠᱟᱱᱟ᱾ ᱚᱱᱠᱟᱜᱮ ᱱᱚᱰᱮ ᱢᱮᱱᱟᱜ ᱟᱠᱟᱫ ᱠᱚᱣᱟ ᱟᱹᱫᱤᱵᱟᱹᱥᱤ ᱠᱚᱞᱭᱟᱱ ᱥᱚᱢᱤᱛᱤ, ᱩᱱᱠᱩ ᱦᱚᱸ ᱟᱠᱚᱣᱟᱜ ᱠᱟᱹᱢᱤ ᱦᱚᱨᱟ ᱠᱚ ᱪᱟᱞᱟᱣ ᱤᱫᱤᱭᱮᱫᱟ ᱥᱮ ᱟᱣᱟᱨᱱᱮᱥ ᱯᱨᱳᱜᱨᱟᱢ ᱠᱚ ᱠᱚᱨᱟᱣ ᱤᱫᱤᱭᱮᱫᱟ᱾ ᱩᱱᱠᱩᱣᱟᱜ ᱱᱚᱰᱮ ᱥᱴᱚᱞ ᱦᱚᱸ ᱢᱮᱱᱟᱜ ᱟᱠᱟᱫ ᱛᱟᱠᱚᱣᱟ᱾ ᱨᱚᱯᱚᱲᱟᱵᱚᱱ ᱩᱱᱠᱩ ᱥᱟᱞᱟᱜ᱾ ᱜᱚᱢᱠᱮ, ᱧᱩᱛᱩᱢ ᱫᱚ? ᱦᱮᱸ, ᱡᱚᱦᱟᱨ ᱜᱮ᱾ ᱤᱧ ᱫᱚ ᱡᱳᱛᱤᱱᱫᱨᱚᱱᱟᱛᱷ ᱠᱤᱥᱠᱩ, ᱵᱟᱸᱠᱩᱲᱟ ᱡᱮᱞᱟ ᱤᱭᱩᱱᱤᱴ ᱠᱷᱚᱱ ᱞᱮ ᱦᱮᱡ ᱟᱠᱟᱱᱟ᱾ ᱤᱧ ᱫᱚ ᱥᱚᱦᱚ ᱠᱳষᱟᱫᱽᱫᱷᱚᱠᱠᱷᱚ᱾ ᱟᱯᱮᱭᱟᱜ ᱦᱚᱸᱜᱼᱚᱭ ᱱᱚᱣᱟ ᱡᱟᱦᱟᱸ ᱯᱨᱳᱜᱨᱟᱢ ᱪᱟᱞᱟᱜ ᱠᱟᱱ ᱛᱟᱯᱮᱭᱟ, ᱱᱚᱣᱟ ᱟᱣᱟᱨᱱᱮᱥ ᱯᱨᱳᱜᱨᱟᱢ ᱛᱤᱱᱟᱹᱜ ᱱᱟᱯᱟᱭ ᱥᱟᱺᱦᱤᱡ ᱪᱟᱞᱟᱜ ᱠᱟᱱᱟ? ᱛᱚ ᱱᱤᱭᱟᱹ ᱜᱷᱟᱹᱲᱤᱡ ᱛᱮ 2022 ᱥᱟᱞ ᱨᱮ ᱟᱞᱮ ᱪᱟᱞᱟᱣᱮᱱ ᱵᱚᱨᱚ ᱯᱟᱛᱟ ᱞᱮ ᱥᱴᱚᱞ ᱞᱮ ᱮᱢ ᱞᱮᱫᱟᱞᱮ, ᱯᱩᱨᱩᱞᱤᱭᱟᱹ ᱡᱮᱞᱟ ᱤᱭᱩᱱᱤᱴ ᱮᱵᱚᱝ ᱵᱟᱸᱠᱩᱲᱟ ᱡᱮᱞᱟ ᱤᱭᱩᱱᱤᱴ ᱡᱳᱣᱛᱷᱚ ᱵᱷᱟᱵᱽᱛᱮ ᱯᱨᱚᱪᱩᱨ ᱵᱷᱟᱵᱽᱛᱮ ᱥᱟᱲᱟ ᱚᱸᱰᱮ ᱧᱟᱢᱚᱜ ᱠᱟᱱᱟ᱾ ᱯᱮᱱᱰᱟᱢᱤᱠ ᱥᱤᱪᱩᱭᱮᱥᱚᱱ ᱨᱮ ᱱᱚᱣᱟ West Bengal Scheduled Tribe Welfare Association ᱟᱜ ᱡᱟᱱᱟᱢ᱾ ᱛᱚ ᱯᱮᱱᱰᱟᱢᱤᱠ ᱥᱤᱪᱩᱭᱮᱥᱚᱱ ᱦᱚᱛᱮᱡ ᱛᱮ ᱥᱟᱱᱟᱢ ᱴᱨᱟᱭᱤᱵᱥ ᱠᱚᱴᱷᱮᱱ ᱯᱳᱸᱪᱷᱟᱣ ᱥᱚᱢᱵᱷᱚᱵ ᱵᱟᱝ ᱦᱩᱭ ᱠᱟᱱᱟ᱾ ᱚᱱᱟ ᱦᱚᱛᱮᱡ ᱛᱮ ᱥᱮᱱᱴᱨᱟᱞ ᱠᱚᱢᱤᱴᱤ ᱟᱞᱮ ᱴᱷᱮᱱ ᱱᱤᱨᱫᱮᱥ ᱠᱚ ᱮᱢ ᱠᱟᱫᱟ ᱡᱮ ᱡᱮᱞᱟ ᱠᱚᱢᱤᱴᱤ ᱡᱟᱦᱟᱸ ᱠᱚᱨᱮ ᱴᱨᱟᱭᱤᱵᱥ ᱠᱚᱣᱟᱜ ᱯᱟᱛᱟ ᱪᱷᱟᱛᱟ ᱥᱮ ᱚᱱᱠᱟᱱ ᱠᱳᱱᱳ ᱮᱱᱛᱮᱫ ᱯᱨᱳᱜᱨᱟᱢ ᱠᱚ ᱦᱩᱭᱩᱜᱼᱟ, ᱚᱱᱟ ᱯᱨᱳᱜᱨᱟᱢ ᱢᱟᱫᱽᱫᱷᱚᱢ ᱨᱮ ᱥᱮᱱ ᱠᱟᱛᱮᱫ ᱟᱵᱚ ᱡᱮᱱᱚ ᱥᱟᱱᱟᱢ ᱟᱹᱫᱤᱵᱟᱹᱥᱤᱭᱟᱜ ᱚᱲᱟᱜ ᱨᱮᱵᱚᱱ ᱯᱳᱸᱪᱷᱟᱣ ᱢᱟ, ᱤᱱᱟᱹ ᱦᱚᱛᱮᱡ ᱛᱮ ᱱᱚᱣᱟ ᱯᱨᱳᱜᱨᱟᱢ ᱠᱚ ᱠᱚᱨᱟᱣ ᱦᱩᱭᱩᱜ ᱠᱟᱱᱟ᱾ ᱮᱵᱚᱝ ᱱᱤᱛᱚᱜ ᱵᱚᱨᱚ ᱯᱟᱛᱟ ᱨᱮᱭᱟᱜ ᱡᱮ ᱚᱵᱷᱤᱜᱽᱜᱚᱛᱟ ᱥᱟᱶᱛᱮ ᱱᱚᱣᱟ ᱯᱚᱲᱟᱰᱤ ᱯᱟᱛᱟ ᱨᱮᱭᱟᱜ ᱡᱮ ᱚᱵᱷᱤᱜᱽᱜᱚᱛᱟ, ᱯᱨᱚᱪᱩᱨ ᱨᱮᱥᱯᱚᱱᱥ, ᱯᱟᱹᱴᱷᱩᱣᱟᱹ ᱜᱤᱫᱽᱨᱟᱹ ᱠᱚ ᱯᱨᱚᱪᱩᱨ ᱠᱚ ᱦᱤᱡᱩᱜ ᱠᱟᱱᱟ ᱠᱚ, ᱯᱨᱚᱪᱩᱨ ᱚᱵᱷᱤᱡᱳᱜᱽ ᱠᱚ ᱮᱢ ᱫᱟᱠᱚ, ᱢᱮᱱ ᱫᱟᱠᱚ, "ᱫᱟᱫᱟ, ᱱᱚᱣᱟ ᱠᱚᱨᱯᱳᱨᱮᱥᱚᱱ ᱨᱮᱭᱟᱜ ᱯᱚᱨᱤᱠᱠᱷᱟ ᱨᱮ, SSC ᱨᱮᱭᱟᱜ ᱯᱚᱨᱤᱠᱠᱷᱟ ᱨᱮ, ᱱᱤᱴ ᱯᱚᱨᱤᱠᱠᱷᱟ ᱨᱮ ᱯᱨᱚᱪᱩᱨ ᱱᱚᱱ ᱟᱹᱫᱤᱵᱟᱹᱥᱤ ᱠᱚ ᱧᱮᱞᱚᱜ ᱠᱟᱱᱟ᱾ ᱱᱚᱣᱟ ᱢᱟ ᱟᱵᱚ ᱞᱟᱦᱟ ᱦᱤᱡᱩᱜ ᱛᱟᱵᱚᱱ ᱯᱮ, ᱟᱞᱮ ᱛᱟᱭᱚᱢ ᱫᱟᱨᱟᱢ ᱨᱮ ᱢᱮᱱᱟᱜ ᱞᱮᱭᱟ᱾" ᱱᱤᱭᱟᱹ ᱞᱟᱹᱭᱛᱮ ᱟᱞᱮ ᱟᱹᱰᱤ ᱡᱳᱨ ᱞᱮ ᱩᱫᱽᱵᱩᱫᱽᱫᱷᱚᱜ ᱠᱟᱱᱟ ᱮᱵᱚᱝ ᱛᱟᱭᱚᱢ ᱫᱟᱨᱟᱢ ᱟᱨᱦᱚᱸ ᱡᱩᱫᱤ ᱱᱚᱝᱠᱟᱱ ᱠᱳᱱᱳ ᱯᱨᱳᱜᱨᱟᱢ ᱠᱚ ᱦᱩᱭᱩᱜᱼᱟ, ᱟᱞᱮ ᱞᱮ ᱢᱚᱱᱮᱭᱮᱫᱟ ᱚᱸᱰᱮ ᱥᱮᱱ ᱞᱮᱱᱠᱷᱟᱱ ᱥᱟᱠᱥᱮᱥ ᱫᱚ ᱧᱟᱢᱚᱜᱼᱟ᱾ ᱥᱟᱠᱥᱮᱥ ᱫᱚ ᱧᱟᱢᱚᱜ ᱜᱮᱭᱟ, ᱢᱮᱱᱠᱷᱟᱱ ᱱᱚᱣᱟ ᱠᱚ ᱵᱟᱵᱚᱫ ᱛᱮ ᱟᱭᱢᱟ ᱠᱤᱪᱷᱩ ᱠᱟᱛᱷᱟ ᱵᱟᱰᱟᱭ ᱨᱮᱱᱟᱜ ᱦᱚᱸ ᱢᱮᱱᱟᱜ ᱟᱠᱟᱫᱟ ᱟᱹᱫᱤᱵᱟᱹᱥᱤ ᱠᱚᱞᱞᱟᱱ ᱥᱚᱢᱤᱛᱤ ᱴᱷᱮᱱ᱾ ᱱᱚᱜᱼᱚᱭ ᱡᱮ ᱢᱤᱫᱴᱟᱝ ᱮᱣᱟᱨᱱᱮᱥ ᱯᱨᱳᱜᱨᱟᱢ ᱪᱟᱞᱟᱜ ᱠᱟᱱᱟ, ᱱᱚᱣᱟ ᱱᱩᱠᱩᱣᱟᱜ ᱥᱴᱚᱞ ᱵᱟᱹᱭᱥᱟᱹᱣ ᱠᱟᱛᱮ ᱜᱮ ᱥᱮ ᱡᱟᱦᱟᱱᱟᱜ ᱜᱟᱶᱛᱟ ᱯᱟᱦᱴᱟ ᱥᱮᱫ ᱠᱷᱚᱱ ᱯᱩᱛᱷᱤ ᱯᱚᱛᱚᱵ ᱚᱞ ᱠᱟᱛᱮ ᱢᱟᱱᱣᱟ ᱠᱚ ᱥᱚᱱᱛᱚᱨ ᱦᱩᱭᱩᱜ ᱠᱟᱱᱟ? ᱦᱮᱸ, ᱟᱯᱟᱛᱚᱛᱚ ᱱᱤᱛᱚᱜ ᱫᱚ ᱞᱤᱯᱷᱞᱮᱴ ᱟᱠᱟᱨ ᱛᱮ ᱠᱤᱪᱷᱩ ᱵᱟᱡᱟᱨ ᱨᱮ ᱟᱲᱟᱜᱚᱜ ᱠᱟᱱᱟ᱾ ᱛᱚ ᱦᱚᱸᱜᱼᱚᱭ ᱡᱟᱦᱟᱸ ᱱᱚᱣᱟ ᱞᱤᱯᱷᱞᱮᱴ ᱟᱲᱟᱜ ᱠᱟᱫᱟᱞᱮ, ᱱᱚᱣᱟ ᱫᱚ ᱢᱩᱞᱚᱛᱚ ᱵᱟᱞᱚᱠᱨᱟᱢ ᱥᱚᱨᱮᱱᱟᱜ, ᱟᱵᱚᱨᱮᱱ ᱡᱟᱦᱟᱸ ᱱᱤᱛᱚᱜ ᱪᱮᱭᱟᱨᱯᱟᱨᱥᱚᱱ ᱢᱮᱱᱟᱜ ᱟᱠᱟᱫᱮᱭᱟ, ᱩᱱᱤᱭᱟᱜ ᱚᱞ ᱜᱮ ᱱᱚᱣᱟ ᱯᱨᱤᱱᱴ ᱟᱠᱟᱨ ᱛᱮ ᱩᱰᱩᱠ ᱠᱟᱛᱮ ᱱᱚᱣᱟ ᱫᱤᱥᱩᱣᱟᱹ ᱠᱚ ᱴᱷᱮᱱ ᱟᱞᱮ ᱞᱮ ᱯᱨᱚᱪᱟᱨ ᱮᱫᱟ, ᱮᱵᱚᱝ ᱱᱚᱣᱟ ᱠᱚ ᱧᱮᱞ ᱠᱟᱛᱮ ᱡᱚᱛᱷᱮᱥᱴᱚ ᱥᱟᱲᱟ ᱧᱟᱢᱚᱜ ᱠᱟᱱᱟ᱾ ᱮᱠᱟᱞ, ᱟᱹᱰᱤ ᱱᱟᱯᱟᱭ ᱠᱟᱛᱷᱟ᱾ ᱢᱮᱱᱠᱷᱟᱱ ᱡᱮ ᱦᱚᱸᱜᱼᱚᱭ ᱢᱤᱫᱴᱟᱝ ᱯᱚᱛᱨᱤᱠᱟ ᱩᱪᱷᱟᱹᱱ ᱦᱩᱭᱩᱜᱼᱟ ᱥᱮ ᱡᱟᱦᱟᱱᱟᱜ ᱵᱳᱭ ᱚᱞ ᱦᱩᱭᱩᱜᱼᱟ, ᱱᱚᱣᱟ ᱵᱟᱵᱚᱫ ᱛᱮ ᱢᱤᱫᱴᱟᱝ ᱜᱟᱶᱛᱟ ᱨᱮᱱᱟᱜ ᱱᱚᱣᱟ ᱫᱚᱞᱤᱞ ᱞᱮᱠᱟᱛᱮ ᱛᱟᱦᱮᱱᱟ, ᱡᱟᱦᱟᱸ ᱢᱤᱫᱴᱟᱝ ᱤᱭᱩᱱᱤᱴᱟᱜ, ᱡᱟᱦᱟᱸ ᱦᱚᱭᱛᱳ ᱱᱤᱛ ᱯᱷᱟᱭᱤᱴ ᱯᱷᱚᱨ ST reservation ᱦᱩᱭ ᱦᱚᱪᱚᱱᱤᱡ, ᱟᱨ ᱵᱟᱝ West Bengal Scheduled Tribe Welfare Association ᱦᱩᱭ ᱦᱚᱪᱚᱱᱤᱡ, ᱱᱩᱭᱟᱜ ᱢᱤᱫᱴᱟᱝ ᱫᱚᱞᱤᱞ ᱞᱮᱠᱟᱛᱮ ᱛᱟᱦᱮᱱᱟ, ᱚᱱᱠᱟᱱᱟᱜ ᱡᱟᱦᱟᱸ ᱯᱩᱛᱷᱤ ᱯᱚᱛᱚᱵ ᱤᱱᱠᱟᱹᱱᱟᱜ ᱠᱤ ᱡᱟᱦᱟᱱᱟᱜ ᱠᱟᱹᱢᱤ ᱦᱚᱨᱟ ᱠᱚ ᱪᱟᱞᱟᱜ ᱠᱟᱱᱟ? ᱠᱟᱹᱢᱤ ᱦᱚᱨᱟ ᱵᱚᱞᱛᱮ, 2021 ᱥᱟᱞ ᱨᱮ ᱩᱭᱦᱟᱹᱨ ᱵᱷᱟᱵᱽᱱᱟ ᱦᱩᱭ ᱞᱮᱱᱟ ᱡᱮ ᱢᱤᱫᱴᱟᱝ ᱨᱟᱡᱽᱡᱚ ᱥᱚᱢᱢᱮᱞᱚᱱ ᱠᱚᱨᱟᱣᱟ, ᱠᱤᱱᱛᱩ ᱚᱱᱟ ᱯᱮᱱᱰᱟᱢᱤᱠ ᱥᱤᱪᱩᱭᱮᱥᱚᱱ ᱦᱚᱛᱮᱡ ᱛᱮ ᱚᱱᱟ ᱨᱟᱡᱽᱡᱚ ᱥᱚᱢᱢᱮᱞᱚᱱ ᱠᱚᱨᱟᱣ ᱥᱚᱢᱵᱷᱚᱵ ᱵᱟᱝ ᱦᱩᱭ ᱠᱟᱱᱟ᱾ ᱛᱚ ᱨᱟᱡᱽᱡᱚ ᱥᱚᱢᱢᱮᱞᱚᱱ ᱩᱭᱦᱟᱹᱨ ᱠᱟᱛᱮᱫ ᱜᱮ ᱢᱤᱫᱴᱟᱝ ᱥᱚᱵᱮᱱᱤᱭᱟᱨ ᱥᱮ ᱥᱚᱨᱚᱱᱤᱠᱟ ᱫᱚ ᱚᱰᱚᱠ ᱦᱩᱭ ᱠᱟᱱᱟ᱾ ᱱᱚᱣᱟ ᱥᱚᱨᱚᱱᱤᱠᱟ ᱨᱮ ᱱᱤᱛ ᱫᱷᱟᱹᱨᱤᱡ ᱛᱮ ᱪᱮᱫ ᱠᱚ ᱠᱟᱹᱢᱤ ᱦᱚᱨᱟ ᱠᱚᱨᱟᱣ ᱟᱠᱟᱱᱟ ᱮᱵᱚᱝ ᱪᱮᱫ ᱠᱚ ᱠᱟᱹᱢᱤ ᱦᱚᱨᱟ ᱥᱟᱵ ᱟᱠᱟᱱᱟ ᱮᱵᱚᱝ ᱱᱚᱣᱟ ᱥᱚᱝᱜᱚᱴᱷᱚᱱ ᱨᱮ ᱚᱠᱚᱭ ᱠᱚᱠᱚ ᱥᱯᱚᱱᱥᱚᱨ ᱟᱠᱟᱫᱟ, ᱱᱚᱣᱟ ᱞᱟᱹᱭ ᱛᱮᱜᱮ ᱱᱤᱛ ᱦᱟᱹᱵᱤᱡ ᱛᱮᱫᱚ ᱱᱚᱣᱟ ᱜᱮ ᱫᱚᱞᱤᱞ ᱟᱠᱟᱨ ᱛᱮᱞᱮ ᱥᱟᱵ ᱨᱟᱠᱟᱵ ᱟᱠᱟᱫᱟ᱾ ᱮᱠᱟᱞ, ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱮᱱᱨᱮᱦᱚᱸ ᱤᱧ ᱵᱟᱰᱟᱭ ᱥᱟᱱᱟᱧᱟ ᱡᱮ ᱥᱟᱠᱥᱮᱥ ᱛᱤᱱᱟᱹᱜ ᱜᱟᱱ ᱧᱟᱢ ᱟᱠᱟᱱᱟ ᱱᱤᱛ ᱦᱟᱹᱵᱤᱡ? ᱦᱮᱸ, ᱥᱟᱠᱥᱮᱥ ᱵᱚᱞᱛᱮ ᱵᱟᱸᱠᱩᱲᱟ ᱡᱮᱞᱟ ᱥᱟᱠᱷᱟ ᱠᱷᱚᱱ ᱫᱚ, ᱵᱟᱸᱠᱩᱲᱟ ᱰᱤᱥᱴᱨᱤᱠᱴ ᱠᱷᱚᱱ ᱫᱚ ᱥᱮᱨᱚᱠᱚᱢ ᱠᱤᱱᱛᱩ ᱯᱷᱮᱠ ST ᱟᱞᱮᱭᱟᱜ ᱵᱟᱞᱮ ᱥᱚᱝᱜᱨᱚᱦᱚ ᱫᱟᱲᱮ ᱟᱠᱟᱫ ᱠᱚᱣᱟ᱾ ᱵᱤᱥᱱᱩᱯᱩᱨ ᱥᱟᱵ ᱰᱤᱵᱷᱤᱥᱚᱱ ᱠᱷᱚᱱ ᱯᱮᱭᱟ ᱯᱷᱮᱠ ST ᱢᱚᱱᱮ ᱦᱩᱭ ᱞᱮᱱᱟ, ᱩᱱᱠᱩ ᱮᱜᱮᱱᱥᱴ ᱨᱮ RTI ᱠᱚᱨᱟᱣ ᱦᱩᱭ ᱠᱟᱱᱟ᱾ RTI ᱠᱚᱨᱟᱣ ᱠᱟᱛᱮᱫ ᱡᱟᱦᱟᱸ ᱨᱤᱯᱳᱨᱴ ᱠᱚ ᱮᱢ ᱠᱮᱫᱟ, ᱚᱱᱟ ᱨᱤᱯᱳᱨᱴ ᱨᱮᱫᱚ ᱠᱚ ᱞᱟᱹᱭ ᱠᱮᱫᱟ ᱡᱮ 2013 ᱥᱟᱞ ᱨᱮᱭᱟᱜ ᱢᱤᱫᱴᱟᱝ ᱨᱟᱭ ᱨᱮ ᱱᱩᱠᱩ ᱵᱚᱲᱩᱣᱟ ᱠᱚᱫᱚ ᱠᱚ ST ᱠᱟᱱᱟ ᱠᱚ᱾ ᱚᱱᱟ ᱦᱚᱛᱮᱡ ᱛᱮ ᱵᱟᱸᱠᱩᱲᱟ ᱡᱮᱞᱟ ᱥᱟᱠᱷᱟ ᱠᱷᱚᱱ ᱫᱚ ᱚᱱᱠᱟ ᱯᱷᱮᱠ ST against ᱨᱮ ᱥᱟᱠᱥᱮᱥ ᱫᱚ ᱟᱹᱣᱨᱤ ᱦᱤᱡᱩᱜᱼᱟ ᱟᱯᱟᱛᱚᱛᱚ᱾ ᱵᱟᱸᱠᱩᱲᱟ ᱵᱟᱦᱨᱮ? ᱵᱟᱸᱠᱩᱲᱟ ᱵᱟᱦᱨᱮ ᱯᱩᱨᱩᱞᱤᱭᱟᱹ ᱠᱷᱚᱱ ᱫᱤᱱ ᱠᱟᱞᱚᱢ ᱜᱮ ᱯᱮᱭᱟ ᱥᱟᱥᱯᱤᱥᱤᱭᱟᱥ ᱠᱮᱱᱰᱤᱰᱮᱴ ᱧᱩᱛᱩᱢ ᱨᱮ ᱮᱞᱤᱜᱮᱥᱚᱱ ᱨᱟᱠᱟᱵ ᱦᱩᱭ ᱞᱮᱱᱟ᱾ ᱛᱚ ᱚᱱᱟ ᱮᱞᱤᱜᱮᱥᱚᱱ SDO, BDO ᱴᱷᱮᱱ ᱦᱤᱭᱟᱨᱤᱝ ᱠᱟᱛᱮᱫ ᱯᱮ ᱦᱚᱲᱟᱜ ᱫᱚ ᱚᱞᱨᱮᱰᱤ ᱠᱮᱱᱥᱮᱞ ᱦᱩᱭ ᱠᱟᱱᱟ᱾ ᱱᱤᱭᱟᱹ ᱜᱮ ᱵᱟᱸᱠᱩᱲᱟ ᱮᱵᱚᱝ ᱯᱩᱨᱩᱞᱤᱭᱟᱹ ᱡᱮᱞᱟ ᱥᱟᱠᱷᱟ ᱨᱮᱭᱟᱜ ᱫᱚ ᱢᱤᱫᱴᱟᱝ ᱯᱳᱭᱞᱳ ᱡᱤᱛᱠᱟᱹᱨ᱾ ᱟᱹᱰᱤ ᱱᱟᱯᱟᱭ ᱠᱟᱛᱷᱟ᱾ ᱟᱨ ᱱᱚᱣᱟ ᱢᱤᱫᱴᱟᱝ ᱢᱤᱫᱴᱟᱝ ᱥᱟᱠᱥᱮᱥ ᱛᱟᱞᱟ ᱛᱮᱜᱮ ᱦᱚᱭᱛᱳ ᱢᱤᱫᱴᱟᱝ ᱫᱤᱱ ᱱᱚᱝᱠᱟ ᱦᱤᱡᱩᱜᱚᱜᱼᱟ ᱡᱮ ᱡᱟᱦᱟᱸ ᱛᱤᱱᱟᱹᱜ ᱜᱮ ᱯᱷᱮᱠ ST ᱠᱚ ᱦᱩᱭᱩᱜᱚᱜ ᱠᱟᱱ ᱥᱮ ᱯᱷᱮᱠ ST ᱢᱮᱱᱟᱜ ᱟᱠᱟᱫ ᱠᱚᱣᱟ, ᱩᱱᱠᱩᱣᱟᱜ ᱥᱟᱱᱟᱢ ᱦᱚᱲᱟᱜ ᱪᱮᱦᱨᱟ ᱥᱟᱢᱟᱝ ᱨᱮ ᱦᱤᱡᱩᱜᱚᱜᱼᱟ᱾ ᱟᱨ ᱡᱟᱦᱟᱸᱭ ᱚᱨᱤᱡᱤᱱᱟᱞ ST ᱠᱚ ᱠᱟᱱᱟ ᱠᱚ, ᱡᱟᱦᱟᱸᱭ ᱥᱟᱹᱨᱤ ST ᱠᱚ ᱠᱟᱱᱟ ᱠᱚ, ᱡᱟᱦᱟᱸᱭ ᱛᱤᱦᱤᱧ ᱦᱩᱫᱟᱹ ᱠᱚ ᱨᱮᱡ ᱦᱚᱪᱚ ᱠᱚᱜ ᱠᱟᱱᱟ, ᱨᱟᱠᱷᱟ ᱫᱚᱦᱚ ᱥᱤᱴ ᱛᱤᱦᱤᱧ ᱠᱚ ᱨᱮᱡ ᱦᱚᱪᱚ ᱠᱚᱜ ᱠᱟᱱᱟ, ᱩᱱᱠᱩ ᱵᱟᱠᱚ ᱨᱮᱡ ᱦᱚᱪᱚᱜᱼᱟ, ᱱᱚᱣᱟ ᱫᱤᱱ ᱦᱚᱸ ᱥᱮᱴᱮᱨᱚᱜᱼᱟ᱾ ᱱᱚᱰᱮ ᱟᱵᱚ ᱵᱚᱱ ᱧᱮᱞ ᱧᱟᱢ ᱮᱫᱟ ᱥᱴᱚᱞ ᱢᱮᱱᱟᱜ ᱟᱠᱟᱫᱟ, ᱛᱷᱟᱨ ᱠᱮ ᱛᱷᱟᱨ ᱟᱭᱢᱟ ᱜᱟᱱ ᱥᱴᱚᱞ ᱢᱮᱱᱟᱜ ᱟᱠᱟᱫᱟ᱾ ᱴᱷᱤᱠ ᱱᱚᱝᱠᱟ ᱜᱮ ᱱᱚᱰᱮ ᱡᱟᱦᱟᱸ ᱞᱮᱠᱟ ᱟᱹᱫᱤᱵᱟᱹᱥᱤ ᱣᱮᱞᱯᱷᱮᱭᱟᱨ ᱮᱥᱳᱥᱤᱭᱮᱥᱚᱱᱟᱜ ᱢᱮᱱᱟᱜ ᱟᱠᱟᱫᱟ, ᱴᱷᱤᱠ ᱚᱱᱟ ᱯᱟᱥ ᱨᱮᱜᱮ ᱯᱟᱱᱛᱮ ᱨᱮᱜᱮ ᱢᱮᱱᱟᱜ ᱟᱠᱟᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱦᱚᱸ ᱱᱚᱰᱮ ᱥᱴᱚᱞ ᱢᱮᱱᱟᱜ ᱟᱠᱟᱫᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱᱟᱜ ᱨᱟᱹᱥᱤᱭᱟᱹ, ᱡᱟᱹᱡᱤᱞᱢᱟᱱ ᱨᱟᱹᱥᱤᱭᱟᱹ ᱠᱚ ᱢᱮᱱᱟᱜ ᱟᱠᱟᱫ ᱠᱚᱣᱟ, ᱱᱚᱰᱮ ᱠᱚ ᱫᱩᱲᱩᱵ ᱟᱠᱟᱱᱟ᱾ ᱱᱚᱰᱮ ᱥᱟᱶ ᱥᱟᱶᱛᱮ ᱦᱩᱞ ᱥᱟᱸᱫᱮᱥ ᱡᱟᱦᱟᱸᱭ ᱥᱟᱯᱲᱟᱣ ᱠᱚᱢᱤᱴᱤ ᱠᱟᱱᱟ ᱠᱚ, ᱦᱩᱞ ᱥᱟᱸᱫᱮᱥ ᱥᱟᱯᱲᱟᱣ ᱠᱚᱢᱤᱴᱤᱭᱟᱜ ᱦᱚᱸ ᱱᱚᱰᱮ ᱢᱮᱱᱟᱜ ᱟᱠᱟᱫᱟ, ᱜᱤᱨᱟᱹ ᱢᱮᱱᱟᱜ ᱟᱠᱟᱫᱟ᱾ ᱟᱭᱢᱟ ᱫᱤᱱ ᱠᱷᱚᱱ ᱱᱚᱣᱟ ᱯᱟᱛᱷᱟᱢ ᱠᱚ ᱥᱟᱢᱟᱝ ᱨᱮ ᱦᱤᱡᱩᱜᱚᱜ ᱠᱟᱱᱟ᱾ ᱱᱚᱰᱮ ᱢᱮᱱᱟᱭ ᱟᱠᱟᱫᱮᱭᱟ ᱟᱵᱚ ᱯᱟᱹᱴᱷᱩᱣᱟᱹ ᱜᱟᱶᱛᱟ ᱨᱮᱱ ᱜᱮ ᱢᱤᱫ ᱡᱟᱹᱡᱤᱞᱢᱟᱱ ᱨᱟᱹᱥᱤᱭᱟᱹ᱾ ᱜᱚᱢᱠᱮ, ᱧᱩᱛᱩᱢ ᱫᱚ? ᱥᱤᱨᱚᱱ ᱥᱚᱨᱮᱱ᱾ ᱥᱤᱨᱚᱱ ᱜᱚᱢᱠᱮ, ᱦᱚᱸᱜᱼᱚᱭ ᱡᱮ ᱦᱩᱞ ᱥᱟᱸᱫᱮᱥ, ᱦᱩᱞ ᱥᱟᱸᱫᱮᱥ ᱨᱮ ᱚᱠᱟ ᱞᱮᱠᱟᱱᱟᱜ ᱥᱟᱸᱫᱮᱥ ᱠᱚ ᱱᱟᱦᱟᱜ ᱫᱚ ᱩᱪᱷᱟᱹᱱᱚᱜ ᱠᱟᱱᱟ ᱫᱤᱥᱚᱢ ᱦᱚᱲ ᱛᱟᱞᱟᱨᱮ? ᱥᱟᱱᱛᱟᱲ ᱵᱤᱨᱩᱫᱽ ᱨᱮ ᱡᱟᱦᱟᱸ ᱞᱮᱠᱟᱱᱟᱜ ᱚᱛᱛᱟᱪᱟᱨ ᱪᱟᱞᱟᱜ ᱠᱟᱱᱟ ᱥᱟᱱᱛᱟᱲ ᱠᱚᱣᱟᱜ, ᱚᱱᱟ ᱵᱤᱨᱩᱫᱽ ᱨᱮ ᱡᱚᱛᱚ ᱨᱚᱲ ᱫᱟᱨᱟᱢ ᱨᱮᱱᱟᱜ ᱡᱟᱦᱟᱸ ᱛᱤᱱᱟᱹᱜ ᱦᱮᱱᱟᱜᱼᱟ, ᱚᱱᱟ ᱠᱚᱜᱮ ᱦᱩᱞ ᱜᱤᱨᱟᱹ ᱢᱟᱫᱽᱫᱷᱚᱢ ᱛᱮ ᱩᱪᱷᱟᱹᱱᱚᱜ ᱠᱟᱱᱟ᱾ ᱟᱹᱰᱤ ᱩᱛᱟᱹᱨ ᱩᱫᱟᱦᱚᱨᱚᱱ ᱢᱮᱱᱟᱜᱼᱟ, ᱡᱮᱢᱚᱱ ᱚᱱᱛᱮ ᱚᱱᱟ ᱵᱳᱭ ᱱᱚᱛᱮ ᱢᱮᱱᱟᱜᱼᱟ᱾ ᱱᱚᱜᱼᱚᱭ ᱡᱮᱢᱚᱱ ᱞᱟᱞᱜᱚᱲᱮᱨ ᱡᱚᱝᱜᱚᱞᱮᱨ ᱵᱟᱜᱷ, ᱵᱚᱱᱚᱠᱚᱨᱛᱟদের ষড়যন্ত্রের শিকার না শিকারীদের হাতে খুন, ᱱᱚᱝᱠᱟᱱᱟᱜ ᱟᱹᱰᱤ ᱩᱛᱟᱹᱨ ᱦᱮᱱᱟᱜᱼᱟ, ᱟᱹᱰᱤ ᱦᱩᱞ ᱜᱤᱨᱟᱹ ᱦᱮᱱᱟᱜᱼᱟ, ᱚᱱᱟᱜᱮ ᱦᱩᱞᱥᱟᱹᱭ ᱟᱠᱟᱨ ᱛᱮ ᱩᱪᱷᱟᱹᱱᱚᱜ᱾ ᱟᱫᱚ ᱦᱚᱸᱜᱼᱚᱭ ᱡᱮ ᱦᱩᱞ ᱜᱤᱨᱟᱹ ᱦᱩᱭ ᱦᱚᱪᱚᱱᱤᱡ, ᱦᱩᱞ ᱥᱟᱸᱫᱮᱥ ᱦᱩᱭ ᱦᱚᱪᱚᱱᱤᱡ, ᱡᱟᱦᱟᱸ ᱦᱩᱞᱥᱟᱹᱭ ᱟᱠᱟᱨ ᱛᱮ ᱚᱞ ᱥᱚᱫᱚᱨ ᱦᱩᱭᱩᱜᱚᱜ ᱠᱟᱱᱟ ᱯᱟᱛᱷᱟᱢ ᱛᱟᱞᱟᱛᱮ, ᱫᱤᱥᱚᱢ ᱦᱚᱲ ᱪᱮᱫ ᱞᱮᱠᱟ ᱠᱚ ᱦᱟᱛᱟᱣ ᱮᱫᱟ, ᱯᱟᱲᱦᱟᱣ ᱮᱫᱟ ᱠᱚ ᱪᱮᱫ ᱞᱮᱠᱟ? ᱦᱮᱸ, ᱯᱟᱲᱦᱟᱣ ᱫᱚ ᱱᱚᱣᱟ ᱨᱮᱠᱚᱨᱰ ᱟᱠᱷᱨᱤᱧ ᱠᱟᱱᱟ, ᱢᱟᱱᱮ ᱦᱩᱞ ᱜᱤᱨᱟᱹ ᱵᱤᱵᱷᱤᱱᱱᱚ ᱨᱚᱠᱚᱢ, ᱦᱚᱭᱛᱳ ᱱᱚᱣᱟᱴᱟᱜ ᱯᱟᱛᱟ ᱨᱮᱫᱚ ᱩᱱᱟᱹᱜ ᱵᱟᱝ ᱟᱠᱷᱨᱤᱧ ᱠᱟᱱᱟ, ᱠᱤᱱᱛᱩ ᱵᱤᱵᱷᱤᱱᱱᱚ ᱮᱴᱟᱜ ᱯᱟᱛᱟ ᱨᱮ ᱨᱮᱠᱚᱨᱰ ᱯᱚᱨᱤᱢᱟᱱ ᱟᱠᱷᱨᱤᱧ ᱠᱟᱱᱟ᱾ ᱢᱤᱫ ᱫᱷᱟᱣ ᱛᱮ 5 ᱛᱷᱮᱠᱮ 6 ᱦᱟᱡᱟᱨ ᱠᱚᱯᱤ ᱦᱚᱸ ᱟᱠᱷᱨᱤᱧ ᱠᱟᱱᱟ ᱢᱤᱫ ᱫᱤᱱ ᱛᱮ, ᱠᱚᱭᱮᱠ ᱜᱷᱚᱱᱴᱟ ᱛᱮ᱾ ᱚᱱᱟ ᱫᱚ ᱠᱳᱞᱠᱟᱛᱟ ᱨᱟᱥᱢᱚᱱᱤ ᱨᱳᱰ ᱠᱚᱨᱮ᱾ ᱟᱹᱰᱤ ᱟᱹᱰᱤ ᱱᱟᱯᱟᱭ ᱠᱟᱛᱷᱟ ᱠᱟᱱᱟ ᱡᱮ ᱢᱤᱫ ᱫᱤᱱ ᱛᱮ ᱩᱱᱟᱹᱜ ᱜᱟᱱ ᱟᱹᱠᱷᱨᱤᱧ, ᱱᱚᱣᱟ ᱫᱚ ᱥᱟᱹᱨᱤᱜᱮ ᱢᱤᱫᱴᱟᱝ ᱨᱮᱠᱚᱨᱰ ᱠᱟᱱ ᱜᱮᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱵᱚ ᱡᱚᱛᱚ ᱦᱚᱲ ᱵᱚᱱ ᱵᱟᱲᱟᱭᱟ ᱞᱟᱞᱜᱚᱲ ᱨᱮᱱᱟᱜ ᱡᱟᱦᱟᱸ ᱚᱠᱛᱚ ᱵᱟᱜᱽ ᱦᱚᱛᱛᱟ ᱦᱩᱭ ᱞᱮᱱᱟ, ᱩᱱ ᱚᱠᱛᱚ ᱡᱟᱦᱟᱸ ᱞᱮᱠᱟ ᱥᱟᱱᱛᱟᱲ ᱦᱚᱯᱚᱱ ᱪᱮᱛᱟᱱ ᱨᱮ ᱞᱚᱥᱚᱫ ᱪᱟᱯᱟᱫ ᱦᱩᱭ ᱞᱮᱱᱟ᱾ ᱢᱮᱱᱠᱷᱟᱱ ᱢᱤᱫᱴᱟᱝ ᱠᱩᱠᱞᱤ ᱟᱹᱰᱤ ᱦᱚᱲᱟᱜ ᱢᱮᱱᱟᱜ ᱟᱠᱟᱫᱟ ᱡᱮ ᱪᱮᱫᱟᱜ ᱯᱟᱹᱴᱷᱩᱣᱟᱹ ᱜᱟᱶᱛᱟᱣᱟᱜ ᱞᱟᱹᱲᱦᱟᱹᱭ ᱫᱚ ᱠᱷᱟᱹᱞᱤ ᱥᱟᱱᱛᱟᱲ ᱢᱚᱛᱚ ᱜᱮ? ᱯᱟᱹᱴᱷᱩᱣᱟᱹ ᱜᱟᱶᱛᱟ ᱫᱚ ᱥᱟᱱᱛᱟᱲ ᱞᱟᱹᱜᱤᱫ ᱜᱮ ᱞᱟᱹᱲᱦᱟᱹᱭᱟ᱾ ᱢᱟᱱᱮ ᱡᱚᱛᱚ ᱟᱹᱫᱤᱵᱟᱹᱥᱤ ᱫᱚ ᱥᱟᱱᱛᱟᱲ ᱟᱨ ᱵᱟᱝ ᱠᱟᱱᱟ ᱠᱚ, ᱢᱟᱱᱮ ᱥᱟᱱᱛᱟᱲ ᱟᱹᱫᱤᱵᱟᱹᱥᱤ ᱠᱚ ᱦᱩᱭ ᱫᱟᱲᱮᱭᱟᱜᱼᱟ, ᱠᱤᱱᱛᱩ ᱡᱚᱛᱚ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱯᱨᱚᱛᱷᱚᱢ ᱯᱟᱹᱴᱷᱩᱣᱟᱹ ᱠᱚ ᱫᱚ ᱢᱚᱱᱮᱭᱟ ᱯᱨᱚᱛᱷᱚᱢ ᱥᱟᱱᱛᱟᱲᱟᱜ ᱵᱚᱱ ᱠᱟᱹᱢᱤᱭᱟ, ᱛᱟᱨᱯᱚᱨᱮ ᱧᱮᱞ ᱦᱩᱭᱩᱜᱼᱟ ᱵᱟᱹᱠᱤ ᱟᱹᱫᱤᱵᱟᱹᱥᱤ ᱠᱚᱣᱟᱜ᱾ ᱤᱧᱟᱹᱜ ᱞᱟᱦᱟ ᱨᱮᱱᱟᱜ ᱤᱧ ᱠᱟᱹᱢᱤ ᱞᱮᱜᱮ, ᱛᱟᱨᱯᱚᱨᱮ ᱧᱮᱞ ᱦᱩᱭᱩᱜᱼᱟ ᱥᱟᱱᱛᱟᱲ ᱠᱚᱣᱟᱜ ᱜᱮ᱾ ᱮᱠᱟᱞ, ᱟᱹᱰᱤ ᱫᱟᱢᱟᱱ ᱢᱤᱫᱴᱟᱝ ᱱᱚᱣᱟ ᱦᱚᱸ ᱠᱟᱛᱷᱟ ᱠᱟᱱᱟ, ᱞᱟᱦᱟ ᱤᱧᱟᱹᱜ ᱜᱷᱟᱨᱚᱸᱡᱽ ᱤᱧ ᱥᱟᱢᱵᱲᱟᱣ ᱞᱮᱜᱮ ᱥᱮ, ᱥᱟᱢᱵᱲᱟᱣ ᱞᱮᱜᱮ, ᱛᱟᱨᱯᱚᱨᱮ ᱦᱟᱸᱜ ᱡᱚᱛᱚ ᱜᱷᱟᱨᱚᱸᱡᱽ ᱨᱮᱱᱟᱜ ᱦᱚᱭᱛᱳ ᱵᱟᱹᱭ ᱵᱟᱹᱭ ᱛᱮ ᱦᱟᱸᱜ ᱤᱧ ᱥᱟᱵ ᱥᱟᱢᱴᱟᱣᱟ ᱥᱮᱧ ᱡᱩᱛᱟ᱾ ᱱᱚᱣᱟ ᱦᱚᱸ ᱢᱤᱫᱴᱟᱝ ᱟᱹᱰᱤ ᱫᱟᱢᱟᱱ ᱠᱟᱛᱷᱟ ᱠᱟᱱ ᱜᱮᱭᱟ᱾ ᱢᱮᱱᱠᱷᱟᱱ ᱦᱚᱸᱜᱼᱚᱭ ᱡᱮ ᱩᱱᱟᱹᱜ ᱫᱤᱱ ᱠᱷᱚᱱᱟᱜ ᱚᱱᱟ ᱯᱟᱛᱷᱟᱢ ᱩᱪᱷᱟᱹᱱ ᱦᱩᱭᱩᱜᱚᱜ ᱠᱟᱱᱟ, ᱱᱮᱛᱟᱨ ᱯᱟᱹᱴᱷᱩᱣᱟᱹ ᱠᱚᱠᱚ ᱢᱮᱱ ᱮᱫᱟ ᱡᱮ ᱵᱟᱝᱢᱟ ᱦᱩᱞ ᱥᱟᱸᱫᱮᱥ ᱟᱨ ᱦᱩᱞ ᱜᱤᱨᱟᱹ ᱱᱚᱣᱟ ᱞᱮᱛᱟᱲ ᱵᱟᱝ ᱩᱪᱷᱟᱹᱱᱚᱜ ᱠᱟᱱᱟ᱾ ᱦᱮᱸ, ᱱᱚᱛᱩᱱ ᱟᱨᱚ ᱦᱟᱸᱜ ᱩᱪᱷᱟᱹᱱᱚᱜᱼᱟ᱾ ᱱᱚᱛᱩᱱ ᱴᱚᱯᱤᱠ ᱱᱤᱭᱮ, ᱮᱭ ᱜᱤᱨᱟᱹ ᱱᱤᱭᱮ, ᱴᱷᱩᱲᱜᱟ ᱯᱨᱚᱡᱮᱠᱴ ᱱᱤᱭᱮ, ᱮᱭ ᱫᱮᱣᱢᱟ ᱯᱟᱪᱟᱢᱤ ᱱᱤᱭᱮ, ᱚᱱᱠᱟᱱᱟᱜ ᱦᱟᱸᱜ ᱦᱤᱡᱩᱜ ᱠᱟᱱᱟ ᱦᱟᱸᱜ, ᱚᱱᱟ ᱛᱚᱞᱟᱥ ᱠᱚ ᱫᱚᱦᱚᱭ ᱢᱟ ᱦᱟᱸᱜ, ᱧᱟᱢᱟᱠᱚ ᱯᱟᱹᱴᱷᱩᱣᱟᱹ ᱠᱚ᱾ ᱮᱠᱟᱞ, ᱟᱹᱰᱤ ᱟᱭᱢᱟ ᱥᱟᱨᱦᱟᱣ ᱜᱚᱢᱠᱮ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱟᱭᱢᱟ ᱞᱮᱠᱟᱱ ᱟᱱᱟᱴ ᱮᱴᱠᱮᱴᱚᱬᱮ ᱢᱮᱱᱟᱜ ᱟᱠᱟᱫᱟ ᱥᱟᱱᱛᱟᱲ ᱦᱚᱯᱚᱱᱟᱜ᱾ ᱢᱮᱱᱟᱜ ᱟᱠᱟᱫᱟ ᱟᱡᱚᱫᱤᱭᱟᱹ ᱵᱩᱨᱩ, ᱡᱟᱦᱟᱸ ᱫᱚ ᱟᱭᱚᱫᱤᱭᱟᱹ ᱵᱩᱨᱩ ᱠᱚ ᱢᱮᱱᱮᱫ᱾ ᱢᱮᱱᱫᱚ ᱱᱚᱣᱟ ᱧᱩᱛᱩᱢ ᱛᱟᱭᱚᱢ ᱨᱮ ᱟᱹᱰᱤ ᱢᱟᱨᱟᱝ ᱢᱤᱫᱴᱟᱝ ᱱᱟᱜᱟᱢ ᱢᱮᱱᱟᱜ ᱟᱠᱟᱫᱟ᱾ ᱫᱤᱠᱩ ᱠᱚ ᱢᱮᱱᱟ ᱚᱡᱳᱫᱽᱫᱷᱟ, ᱚᱱᱟ ᱚᱡᱳᱫᱽᱫᱷᱟ ᱠᱷᱚᱱ ᱦᱚᱲ ᱦᱚᱯᱚᱱ ᱠᱚ ᱢᱮᱱᱟ ᱟᱡᱚᱫᱤᱭᱟᱹ᱾ ᱢᱮᱱᱠᱷᱟᱱ ᱚᱱᱟ ᱨᱮᱱᱟᱜ ᱱᱟᱜᱟᱢ ᱨᱮ ᱥᱮᱱ ᱞᱮᱱᱠᱷᱟᱱ ᱞᱟᱹᱭᱚᱜᱚᱜᱼᱟ ᱡᱮ ᱵᱟᱝᱢᱟ ᱱᱚᱣᱟ ᱫᱚ ᱟᱭᱚᱫᱮᱭᱟ ᱛᱟᱦᱮᱸ ᱠᱟᱱᱟ᱾ ᱟᱭᱚᱫᱮᱭᱟ ᱠᱷᱚᱱ ᱟᱡᱚᱫᱤᱭᱟᱹ ᱠᱟᱱᱟ, ᱟᱡᱚᱫᱤᱭᱟᱹ ᱠᱷᱚᱱ ᱚᱡᱳᱫᱽᱫᱷᱟ ᱠᱟᱱᱟ᱾ ᱱᱚᱝᱠᱟᱱᱟᱜ ᱢᱤᱫᱴᱟᱝ ᱱᱟᱜᱟᱢ ᱯᱟᱸᱡᱟᱛᱮ ᱧᱟᱢᱚᱜᱚᱜᱼᱟ᱾ ᱟᱨ ᱛᱤᱦᱤᱧ ᱚᱸᱰᱮ ᱡᱚᱠᱷᱚᱱ ᱴᱷᱩᱲᱜᱟ ᱯᱟᱢᱯ ᱯᱨᱚᱡᱮᱠᱴ ᱦᱩᱭᱩᱜᱚᱜ ᱠᱟᱱᱟ, ᱚᱸᱰᱮ ᱨᱮᱱ ᱡᱚᱠᱷᱚᱱ ᱟᱹᱫᱤᱵᱟᱹᱥᱤ ᱠᱚᱠᱚ ᱰᱤᱜᱽᱞᱟᱹᱣ ᱴᱟᱺᱰᱤ ᱦᱚᱪᱚᱜᱚᱜ ᱠᱟᱱᱟ, ᱩᱱᱠᱷᱟᱱ ᱫᱚ ᱟᱹᱰᱤ ᱢᱟᱨᱟᱝ ᱟᱱᱟᱴ ᱠᱟᱱᱟ᱾ ᱛᱤᱦᱤᱧ ᱡᱟᱦᱟᱸ ᱯᱷᱚᱨᱮᱥᱴ ᱨᱟᱭᱤᱴ ᱮᱠᱴ ᱢᱮᱱᱟᱜ ᱟᱠᱟᱫᱟ 2006 ᱨᱮᱱᱟᱜ, ᱚᱱᱟ ᱵᱟᱝ ᱞᱟᱹᱜᱩ ᱟᱠᱟᱱᱟ᱾ ᱛᱤᱦᱤᱧ ᱚᱸᱰᱮ ᱵᱟᱹᱱᱩᱜ ᱟᱠᱟᱫᱟ ᱜᱨᱟᱢ ᱥᱚᱵᱷᱟ, ᱡᱟᱦᱟᱸ ᱠᱷᱟᱹᱛᱤᱨ ᱛᱮ ᱚᱸᱰᱮ ᱨᱮᱱ ᱢᱟᱱᱣᱟ ᱠᱚ, ᱡᱟᱦᱟᱸᱭ ᱦᱚᱲ ᱦᱚᱯᱚᱱ ᱠᱚ ᱢᱮᱱᱟᱜ ᱟᱠᱟᱫ ᱠᱚᱣᱟ ᱟᱨ ᱵᱟᱝ ᱮᱴᱟᱜ ᱟᱹᱫᱤᱵᱟᱹᱥᱤ ᱠᱚᱦᱚᱸ ᱢᱮᱱᱟᱜ ᱟᱠᱟᱫ ᱠᱚᱣᱟ, ᱡᱟᱦᱟᱸ ᱵᱤᱨ ᱨᱮᱱᱟᱜ ᱦᱚᱠ ᱠᱟᱱᱟ, ᱛᱤᱦᱤᱧ ᱵᱟᱠᱚ ᱧᱟᱢ ᱮᱫᱟ, ᱚᱸᱰᱮ ᱠᱷᱚᱱ ᱞᱟᱜᱟ ᱦᱚᱪᱚᱜ ᱠᱟᱱᱟ ᱠᱚ᱾ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱚᱣᱟ ᱵᱤᱨ ᱪᱮᱛᱟᱱ ᱨᱮ ᱰᱤᱯᱮᱱᱰᱮᱱᱴ ᱠᱟᱛᱮᱫ ᱜᱮ, ᱢᱮᱱᱫᱚ ᱵᱤᱨ ᱨᱮᱱᱟᱜ ᱡᱟᱦᱟᱸ ᱛᱤᱱᱟᱹᱜ ᱜᱮ ᱡᱚ ᱵᱤᱞᱤ ᱦᱩᱭᱩᱜᱚᱜᱼᱟ ᱟᱨ ᱵᱟᱝ ᱡᱟᱦᱟᱸ ᱨᱚᱦᱚᱲ ᱠᱟᱴ ᱠᱚ ᱢᱮᱱᱟᱜ ᱟᱠᱟᱫᱟ, ᱚᱱᱟ ᱠᱚ ᱟᱛᱮᱫ ᱜᱮ ᱡᱤᱭᱚᱱ ᱠᱚ ᱠᱷᱟᱸᱰᱟᱣ ᱟᱹᱜᱩ ᱟᱠᱟᱫᱟ᱾ ᱱᱚᱣᱟ ᱢᱤᱫᱴᱟᱝ ᱩᱯᱨᱩᱢ ᱠᱟᱱᱟ᱾ ᱛᱤᱦᱤᱧ ᱱᱚᱜᱼᱚᱭ ᱱᱚᱣᱟ ᱩᱯᱨᱩᱢ ᱦᱚᱸ ᱟᱹᱰᱤ ᱰᱮᱧᱡᱟᱨ ᱡᱳᱱ ᱨᱮ ᱢᱮᱱᱟᱜ ᱟᱠᱟᱫᱟ᱾ ᱠᱷᱟᱹᱞᱤ ᱟᱡᱚᱫᱤᱭᱟᱹ ᱵᱩᱨᱩ ᱨᱮᱱᱟᱜ ᱠᱟᱛᱷᱟ ᱫᱚ ᱵᱟᱝ ᱠᱟᱱᱟ᱾ ᱛᱤᱦᱤᱧ ᱡᱩᱫᱤ ᱵᱚᱱ ᱧᱮᱞᱟ ᱫᱮᱣᱪᱟ ᱯᱟᱪᱟᱢᱤ ᱨᱮᱱᱟᱜ ᱠᱟᱛᱷᱟ, ᱫᱮᱣᱪᱟ ᱯᱟᱪᱟᱢᱤ ᱨᱮ ᱡᱟᱦᱟᱸ ᱠᱷᱳᱞᱟᱢᱩᱠᱷ ᱠᱚᱭᱞᱟ ᱠᱷᱚᱱᱤ ᱦᱩᱭᱩᱜ ᱨᱮᱱᱟᱜ ᱮ ᱩᱪᱷᱟᱹᱱ ᱟᱠᱟᱫᱟ ᱵᱷᱟᱨᱚᱛ ᱥᱚᱨᱠᱟᱨ, ᱱᱚᱣᱟ ᱫᱚ 2022 ᱥᱟᱞ ᱨᱮ ᱩᱪᱷᱟᱹᱱ ᱮᱫᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱩᱪᱨᱟᱹᱣ ᱜᱮᱭ ᱩᱪᱨᱟᱹᱣ ᱟᱠᱟᱫ ᱛᱟᱦᱮᱸᱫ 2015 ᱥᱟᱞ ᱨᱮ᱾ ᱚᱱᱟ ᱛᱟᱭᱚᱢ ᱵᱤᱡᱽᱱᱮᱥ ᱥᱟᱢᱤᱴ ᱠᱚ ᱦᱩᱭ ᱟᱠᱟᱱᱟ᱾ ᱦᱚᱭᱛᱳ ᱳᱭᱮᱥᱴ ᱵᱮᱝᱜᱚᱞ ᱨᱮᱱ ᱥᱤᱨᱟᱹ ᱢᱚᱱᱛᱨᱤ ᱱᱚᱰᱮ ᱠᱷᱚᱱ ᱚᱴᱟᱝ ᱠᱟᱛᱮ ᱮ ᱥᱮᱱ ᱟᱠᱟᱱᱟ ᱮᱴᱟᱜ ᱫᱤᱥᱚᱢ ᱨᱮ, ᱵᱤᱡᱽᱱᱮᱥ ᱵᱟᱝ ᱦᱮᱡ ᱟᱠᱟᱱᱟ, ᱥᱤᱞᱯᱚᱯᱚᱛᱤ ᱵᱟᱠᱚ ᱦᱮᱡ ᱟᱠᱟᱱᱟ, ᱢᱮᱱᱠᱷᱟᱱ ᱩᱪᱨᱟᱹᱣ ᱫᱚ ᱩᱱ ᱨᱮᱜᱮ ᱛᱟᱦᱮᱸ ᱠᱟᱱᱟ ᱫᱮᱣᱪᱟ ᱯᱟᱪᱟᱢᱤ ᱵᱟᱵᱚᱫ ᱛᱮ᱾ ᱱᱟᱦᱟᱜ ᱚᱠᱛᱚ ᱨᱮ ᱱᱚᱜᱼᱚᱭ ᱱᱚᱣᱟ ᱟᱹᱰᱤ ᱡᱳᱨ ᱠᱚᱫᱚᱢ ᱛᱮ ᱪᱟᱞᱟᱜ ᱠᱟᱱᱟ ᱫᱮᱣᱪᱟ ᱯᱟᱪᱟᱢᱤ ᱨᱮᱱᱟᱜ ᱡᱟᱦᱟᱸ ᱜᱷᱚᱴᱚᱱ, ᱟᱨ ᱱᱚᱣᱟ ᱜᱷᱚᱴᱚᱱ ᱵᱟᱵᱚᱫ ᱛᱮ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱟᱭᱢᱟ ᱦᱚᱲ ᱜᱮ ᱦᱟᱥᱟ ᱵᱟᱠᱚ ᱟᱹᱠᱷᱨᱤᱧ ᱞᱟᱹᱜᱤᱫᱚᱜ ᱠᱟᱱᱟ, ᱵᱟᱠᱚ ᱟᱹᱠᱷᱨᱤᱧ ᱞᱟᱹᱜᱤᱫᱚᱜ ᱠᱟᱱᱟ ᱥᱮ ᱵᱟᱠᱚ ᱮᱢ ᱞᱟᱹᱜᱤᱫᱚᱜ ᱠᱟᱱᱟ᱾ ᱢᱮᱱᱠᱷᱟᱱ ᱱᱚᱰᱮ ᱦᱚᱸ ᱟᱹᱰᱤ ᱨᱚᱠᱚᱢ ᱪᱚᱠᱨᱟᱱᱛᱚ ᱧᱮᱞ ᱟᱠᱟᱱᱟ᱾ ᱱᱚᱰᱮ ᱱᱩᱱᱟᱹᱜ ᱦᱟᱨ ᱛᱮ ᱪᱚᱠᱨᱟᱱᱛᱚ ᱧᱮᱞ ᱟᱠᱟᱱᱟ, ᱛᱤᱨᱮ ᱦᱚᱸᱜᱼᱚᱭ ᱱᱚᱣᱟ ᱞᱟᱹᱲᱦᱟᱹᱭ ᱡᱟᱦᱟᱸ ᱪᱟᱞᱟᱜ ᱠᱟᱱᱟ, ᱦᱩᱞᱥᱟᱹᱭ ᱡᱟᱦᱟᱸ ᱧᱮᱞᱚᱜ ᱠᱟᱱᱟ, ᱚᱱᱟ ᱦᱩᱞᱥᱟᱹᱭ ᱨᱮ ᱱᱚᱰᱮ ᱱᱚᱠᱥᱟᱞ ᱯᱚᱱᱛᱷᱤ ᱠᱚᱣᱟᱜ ᱡᱳᱜᱽ ᱢᱮᱱᱟᱜ ᱟᱠᱟᱫᱟ ᱢᱮᱱᱛᱮ ᱱᱚᱝᱠᱟ ᱦᱚᱸᱠᱚ ᱩᱪᱨᱟᱹᱣ ᱟᱠᱟᱫᱟ᱾ ᱛᱟᱦᱚᱞᱮ ᱠᱤ ᱟᱹᱫᱤᱢ ᱥᱟᱱᱛᱟᱲ ᱠᱚ ᱡᱟᱦᱟᱸᱭ ᱠᱚ ᱠᱟᱱᱟ ᱠᱚ, ᱟᱠᱚᱣᱟᱜ ᱦᱟᱥᱟ ᱫᱷᱩᱲᱤ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱩᱱᱠᱩᱣᱟᱜ ᱞᱟᱹᱲᱦᱟᱹᱭ ᱦᱚᱸ ᱠᱤ ᱚᱱᱱᱟᱭ ᱠᱟᱱ ᱛᱟᱠᱚᱣᱟ? ᱥᱚᱝᱵᱤᱫᱷᱟᱱ ᱠᱤ ᱚᱱᱟ ᱠᱚ ᱦᱚᱠ ᱟᱹᱭᱫᱟᱹᱨ ᱦᱚᱸ ᱵᱟᱭ ᱮᱢᱟᱣ ᱠᱚᱣᱟ? ᱫᱟᱨᱟᱭ ᱠᱟᱱ ᱫᱤᱱ ᱨᱮ ᱦᱚᱭᱛᱳ ᱯᱟᱹᱴᱷᱩᱣᱟᱹ ᱜᱟᱶᱛᱟ ᱱᱚᱝᱠᱟᱱᱟᱜ ᱦᱩᱞ ᱥᱟᱸᱫᱮᱥᱮ ᱟᱹᱜᱩᱭᱮᱫᱟ, ᱦᱩᱞ ᱜᱤᱨᱟᱹᱭ ᱟᱹᱜᱩᱭᱮᱫᱟ, ᱚᱱᱟ ᱠᱚ ᱥᱟᱱᱟᱢ ᱠᱚᱜᱮ ᱛᱚᱞᱟᱥ ᱫᱚᱦᱚ ᱠᱟᱛᱮᱫ ᱯᱟᱲᱦᱟᱣ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ᱾ ᱜᱟᱞᱢᱟᱨᱟᱣ ᱟᱵᱚᱱ, ᱟᱨᱦᱚᱸ ᱢᱮᱱᱟᱜ ᱟᱠᱟᱫ ᱠᱚᱣᱟ, ᱟᱭᱢᱟ ᱯᱩᱛᱷᱤ ᱜᱟᱫᱟᱱ ᱠᱚ ᱢᱮᱱᱟᱜ ᱟᱠᱟᱫ ᱠᱚᱣᱟ, ᱥᱟᱶ ᱥᱟᱶ ᱛᱮᱵᱚᱱ ᱜᱟᱞᱢᱟᱨᱟᱣᱟ᱾ ᱟᱵᱚ ᱵᱚᱱ ᱧᱮᱞ ᱮᱫᱟ ᱟᱭᱢᱟ ᱜᱟᱱ ᱥᱴᱚᱞ ᱦᱚᱸ ᱢᱮᱱᱟᱜ ᱟᱠᱟᱫᱟ, ᱯᱩᱛᱷᱤ ᱠᱚᱦᱚᱸ ᱠᱚ ᱟᱹᱜᱩ ᱟᱠᱟᱫᱟ, ᱟᱹᱠᱷᱨᱤᱧ ᱦᱚᱸ ᱟᱹᱠᱷᱨᱤᱧᱚᱜ ᱠᱟᱱᱟ᱾ ᱚᱱᱠᱟᱜᱮ ᱟᱨᱦᱚᱸ ᱥᱟᱱᱛᱟᱲᱟᱜ ᱢᱤᱫ ᱢᱟᱨᱮ ᱯᱩᱛᱷᱤ ᱜᱟᱫᱟᱱ, ᱢᱮᱱᱫᱚ ᱴᱩᱨᱟᱹ ᱵᱩᱨᱩ ᱯᱚᱛᱚᱵ ᱢᱩᱨᱟᱹᱭ᱾ ᱱᱤᱛ ᱟᱵᱚ ᱥᱟᱶ ᱨᱮ ᱢᱮᱱᱟᱭ ᱠᱟᱫᱮᱭᱟ ᱜᱚᱢᱠᱮ, ᱨᱚᱯᱚᱲ ᱟᱵᱚᱱ᱾ ᱜᱚᱢᱠᱮ, ᱧᱩᱛᱩᱢ ᱫᱚ? ᱥᱚᱧᱡᱤᱵ ᱢᱟᱱᱰᱤ ᱠᱟᱱ ᱛᱟᱹᱞᱤᱧᱟ᱾ ᱥᱚᱧᱡᱤᱵ ᱢᱟᱱᱰᱤ ᱜᱚᱢᱠᱮ ᱥᱟᱞᱟᱜ ᱵᱚᱱ ᱨᱚᱯᱚᱲᱟ᱾ ᱟᱫᱚ ᱦᱚᱸᱜᱼᱚᱭ ᱡᱮ ᱯᱟᱛᱟ ᱨᱮ ᱛᱤᱦᱤᱧ ᱦᱮᱡ ᱦᱩᱭ ᱟᱠᱟᱱᱟ, ᱯᱚᱲᱟᱰᱤ ᱯᱟᱛᱟ ᱟᱹᱠᱷᱨᱤᱧ, ᱮᱴᱟᱜ ᱥᱮᱨᱢᱟ ᱦᱚᱸ ᱦᱮᱡ ᱦᱩᱭ ᱟᱠᱟᱱᱟ, ᱟᱹᱠᱷᱨᱤᱧ ᱚᱠᱟ ᱞᱮᱠᱟ? ᱮᱴᱟᱜ ᱥᱮᱨᱢᱟ, ᱱᱤᱭᱟᱹ ᱥᱮᱨᱢᱟ ᱥᱮ ᱡᱟᱣ ᱥᱮᱨᱢᱟ ᱜᱮ ᱦᱮᱡ ᱦᱩᱭ ᱟᱠᱟᱱᱟ, ᱚᱠᱟ ᱞᱮᱠᱟ ᱥᱟᱱᱛᱟᱲᱤ ᱯᱩᱛᱷᱤ ᱠᱚ ᱚᱠᱟ ᱞᱮᱠᱟ ᱟᱹᱠᱷᱨᱤᱧᱚᱜ ᱠᱟᱱᱟ? ᱯᱟᱹᱦᱤᱞ ᱠᱷᱚᱱ ᱫᱚ ᱱᱮᱥ ᱫᱚ ᱵᱷᱟᱞᱮ ᱟᱹᱠᱷᱨᱤᱧᱚᱜ ᱠᱟᱱᱟ, ᱪᱮᱫᱟᱜ ᱵᱟᱝᱢᱟ ᱥᱤᱞᱮᱵᱟᱥ ᱨᱮ ᱱᱤᱛᱚᱜ ᱫᱚ ᱢᱮᱱᱟᱜᱼᱟ ᱥᱮ, ᱚᱱᱟ ᱦᱚᱛᱮᱡ ᱛᱮ ᱪᱤᱠᱤ ᱨᱮᱱᱟᱜ ᱵᱷᱟᱞᱮ ᱟᱹᱠᱷᱨᱤᱧᱚᱜ ᱠᱟᱱ ᱜᱮᱭᱟ ᱵᱳᱭ ᱠᱚᱫᱚ ᱱᱤᱛᱚᱜ ᱫᱚ᱾ ᱥᱤᱞᱮᱵᱟᱥ ᱵᱟᱭᱨᱮ ᱨᱮᱱᱟᱜ ᱯᱩᱛᱷᱤ ᱠᱚ ᱟᱹᱠᱷᱨᱤᱧᱚᱜ ᱠᱟᱱᱟ ᱥᱮ ᱵᱟᱝ? ᱟᱹᱠᱷᱨᱤᱧᱚᱜ ᱠᱟᱱ ᱜᱮᱭᱟ, ᱥᱮᱨᱮᱧ ᱵᱳᱭ ᱠᱚ, ᱮᱴᱟᱜ ᱮᱴᱟᱜ ᱵᱳᱭ ᱠᱚ ᱟᱹᱠᱷᱨᱤᱧᱚᱜ ᱠᱟᱱ ᱜᱮᱭᱟ, ᱵᱟᱝ ᱫᱚ ᱵᱟᱝ ᱠᱟᱱᱟ᱾ ᱟᱫᱚ ᱟᱭᱢᱟ ᱜᱚᱴᱮᱱ ᱪᱤᱠᱤ ᱛᱮ ᱥᱟᱱᱛᱟᱲᱤ ᱯᱩᱛᱷᱤ ᱠᱚ ᱩᱰᱩᱠᱚᱜ ᱠᱟᱱᱟ, ᱡᱟᱦᱟᱸ ᱞᱮᱠᱟ ᱫᱮᱵᱽᱱᱟᱜᱚᱨᱤ ᱛᱮᱦᱚᱸ ᱩᱰᱩᱠᱚᱜ ᱠᱟᱱᱟ, ᱵᱟᱝᱞᱟ ᱛᱮᱦᱚᱸ ᱩᱰᱩᱠᱚᱜ ᱠᱟᱱᱟ, ᱚᱞᱪᱤᱠᱤ ᱛᱮᱦᱚᱸ ᱩᱰᱩᱠᱚᱜ ᱠᱟᱱᱟ, ᱨᱳᱢᱟᱱ ᱛᱮᱦᱚᱸ᱾ ᱚᱠᱟᱴᱟᱜ ᱪᱤᱠᱤ ᱨᱮᱱᱟᱜ ᱡᱟᱹᱥᱛᱤ ᱟᱹᱠᱷᱨᱤᱧᱚᱜ ᱠᱟᱱᱟ? ᱱᱤᱛᱚᱜ ᱫᱚ ᱚᱞᱪᱤᱠᱤ ᱛᱮᱜᱮ ᱵᱮᱥᱤ ᱟᱹᱠᱷᱨᱤᱧᱚᱜ ᱠᱟᱱᱟ᱾ ᱫᱮᱵᱽᱱᱟᱜᱚᱨᱤ ᱛᱚ ᱵᱟᱝᱠᱚ ᱵᱟᱲᱟᱭ ᱛᱟᱵᱚᱱᱟ, ᱟᱨ ᱨᱳᱢᱟᱱ ᱦᱚᱸ ᱩᱱᱟᱹᱜ ᱫᱚ ᱵᱟᱝᱠᱚ ᱵᱟᱲᱟᱭᱟ᱾ ᱚᱱᱟ ᱦᱚᱛᱮᱡ ᱛᱮ ᱱᱚᱸᱰᱮ ᱫᱚ ᱵᱮᱝᱜᱚᱞ ᱫᱚ ᱚᱱᱛᱮ ᱚᱞᱪᱤᱠᱤ ᱡᱮᱦᱮᱛᱩ ᱟᱵᱚᱣᱟᱜ ᱢᱤᱫᱴᱮᱱ ᱱᱮᱥᱱᱟᱞ ᱤᱭᱟᱹ ᱠᱟᱱ ᱛᱟᱵᱚᱱᱟ, ᱤᱱᱴᱟᱨᱱᱮᱥᱱᱟᱞ ᱢᱤᱫᱴᱮᱱ ᱤᱭᱟᱹ ᱠᱟᱱ ᱛᱟᱵᱚᱱᱟ, ᱚᱱᱟ ᱦᱚᱛᱮᱡ ᱛᱮ ᱚᱞᱪᱤᱠᱤ ᱱᱤᱛᱚᱜ ᱫᱚ ᱚᱱᱟᱜᱮ ᱵᱮᱥᱤ ᱟᱹᱠᱷᱨᱤᱧᱚᱜ ᱠᱟᱱᱟ, ᱚᱱᱟ ᱛᱮᱜᱮ ᱵᱮᱥᱤ ᱱᱤᱛᱚᱜ ᱫᱚ ᱪᱟᱨᱪᱟᱣ ᱮᱫᱟ᱾ ᱮᱠᱟᱞ, ᱟᱨ ᱟᱹᱰᱤ ᱱᱟᱯᱟᱭ ᱠᱟᱛᱷᱟ ᱠᱟᱱᱟ ᱡᱮ ᱚᱞᱪᱤᱠᱤ ᱪᱟᱨᱪᱟᱜ ᱠᱟᱱᱟ ᱥᱮ ᱚᱞᱪᱤᱠᱤ ᱛᱮᱠᱚ ᱦᱟᱛᱟᱣ ᱮᱫᱟ᱾ ᱟᱨ ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱴᱩᱨᱟᱹ ᱵᱩᱨᱩ ᱯᱚᱛᱚᱵ ᱢᱩᱨᱟᱹᱭ, ᱱᱚᱣᱟ ᱨᱮᱱᱟᱜ ᱡᱟᱨᱱᱤ ᱛᱤᱱᱟᱹᱜ, ᱢᱟᱱᱮ ᱛᱤᱱᱟᱹᱜ ᱥᱮᱨᱢᱟ ᱨᱮ ᱮᱛᱚᱦᱚᱵ ᱞᱮᱱᱟ? ᱯᱨᱟᱭ 90 ᱥᱟᱞ ᱠᱷᱚᱱ, 1990 ᱥᱟᱞ ᱠᱷᱚᱱ ᱜᱮ ᱮᱦᱚᱵ ᱞᱮᱱᱟ᱾ ᱟᱹᱰᱤ ᱢᱟᱨᱮᱭᱟᱜ ᱠᱟᱱᱟ ᱚᱱᱟ ᱫᱚ᱾ ᱟᱨ ᱛᱤᱦᱤᱧ ᱦᱟᱹᱵᱤᱡ ᱱᱚᱣᱟ ᱡᱟᱨᱱᱤ ᱛᱤᱱᱟᱹᱜ ᱠᱚᱥᱴᱚᱣᱟ? ᱟᱹᱰᱤ ᱠᱚᱥᱴᱚ ᱜᱮᱭᱟ᱾ ᱩᱱ ᱥᱚᱢᱚᱭ ᱫᱚ ᱢᱟᱛᱨᱚ ᱢᱤᱫ ᱵᱟᱨ ᱦᱚᱲ ᱛᱟᱦᱮᱸ ᱦᱩᱭ ᱞᱮᱱᱟ ᱥᱮ, ᱱᱤᱛᱚᱜ ᱫᱚ ᱡᱟ ᱱᱤᱛᱚᱜ ᱫᱚ ᱟᱹᱰᱤ ᱩᱛᱟᱹᱨ ᱠᱚ ᱦᱩᱭ ᱜᱚᱫ ᱟᱠᱟᱱᱟ᱾ ᱢᱟᱱᱮ ᱩᱱ ᱠᱷᱚᱱ ᱡᱟᱦᱟᱸ ᱛᱤᱱᱟᱹᱜ ᱜᱚᱜ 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 ᱛᱮ 1 ᱠᱩᱭᱤᱱᱴᱟᱞ ᱦᱚᱸ ᱜᱚᱜ ᱵᱟᱲᱟ ᱦᱩᱭ ᱠᱟᱱᱟ, ᱤᱱᱠᱟᱹ ᱠᱟᱛᱮ ᱜᱮ ᱜᱚᱴᱟ ᱟᱥᱮᱱ ᱟᱥᱮᱱ ᱱᱤᱛᱚᱜ ᱫᱚ ᱟᱭᱢᱟ ᱠᱚ ᱦᱩᱭ ᱠᱟᱱᱟ, ᱱᱤᱛᱚᱜ ᱫᱚ ᱱᱚᱝᱠᱟ ᱠᱟᱛᱮ ᱪᱟᱞᱟᱜ ᱠᱟᱱᱟ᱾ ᱱᱤᱡᱮ ᱦᱚᱸ ᱱᱤᱛᱚᱜ ᱫᱚ ᱠᱟᱹᱢᱤ ᱤᱫᱤ ᱦᱩᱭᱩᱜ ᱠᱟᱱ ᱜᱮᱭᱟ ᱱᱚᱝᱠᱟ ᱜᱮ᱾ ᱱᱚᱜᱼᱚᱭ ᱡᱮ ᱯᱟᱛᱟ ᱯᱚᱨᱚᱵᱽ ᱠᱚᱨᱮ ᱥᱴᱚᱞ ᱪᱟᱞᱟᱜ ᱠᱟᱱᱟ, ᱱᱚᱣᱟ ᱨᱮᱱᱟᱜ ᱯᱟᱨᱢᱟᱱᱮᱱᱴ ᱥᱴᱚᱞ ᱠᱚᱫᱚ ᱢᱮᱱᱟᱜᱼᱟ ᱥᱮ ᱵᱟᱝ? ᱦᱮᱸ, ᱯᱟᱨᱢᱟᱱᱮᱱᱴ ᱥᱴᱚᱞ ᱢᱮᱱᱟᱜᱼᱟ᱾ ᱡᱮᱢᱚᱱ ᱤᱧᱟᱹᱜ ᱦᱚᱸ ᱢᱤᱫᱴᱮᱱ ᱢᱮᱱᱟᱜᱼᱟ, ᱴᱩᱨᱟᱹ ᱵᱩᱨᱩ ᱯᱚᱛᱚᱵ ᱢᱩᱨᱟᱹᱭ, ᱚᱱᱮ ᱢᱚᱴᱜᱚᱫᱟ ᱨᱮ ᱟᱹᱫᱤᱵᱟᱹᱥᱤ ᱢᱟᱨᱠᱮᱴ ᱱᱚᱰᱮ ᱢᱮᱱᱟᱜᱼᱟ, ᱵᱟᱸᱠᱩᱲᱟ ᱨᱟᱭᱯᱩᱨ ᱨᱮᱱᱟᱜ ᱠᱟᱱᱟ, ᱡᱮᱢᱚᱱ ᱡᱷᱟᱲᱜᱨᱟᱢ ᱢᱮᱱᱟᱜᱼᱟ, ᱚᱱᱠᱟ ᱜᱮ ᱟᱨᱚ ᱟᱭᱢᱟ ᱢᱤᱫᱴᱮᱱ ᱯᱟᱨᱢᱟᱱᱮᱱᱴ ᱥᱴᱚᱞ ᱢᱮᱱᱟᱜᱼᱟ᱾ ᱟᱨ ᱵᱟᱠᱷᱟᱱ ᱡᱟᱦᱟᱸ ᱛᱤᱱᱟᱹᱜ ᱱᱤᱛᱚᱜ ᱯᱟᱛᱟ ᱴᱟᱺᱰᱤ ᱦᱤᱡᱩᱜ ᱠᱟᱱᱟ, ᱱᱚᱣᱟ ᱠᱚᱫᱚ ᱯᱨᱟᱭ ᱜᱮ ᱱᱚᱣᱟ ᱠᱚᱫᱚ ᱚᱲᱟᱜ ᱨᱮ ᱚᱠᱚᱭ ᱢᱮᱱᱟᱜ ᱛᱟᱭᱟ, ᱚᱠᱚᱭ ᱯᱟᱛᱟ ᱴᱟᱺᱰᱤ ᱞᱟᱹᱜᱤᱫ ᱜᱮ ᱥᱩᱫᱷᱩ ᱠᱚᱨᱟᱣ ᱫᱟᱠᱚ, ᱱᱚᱝᱠᱟ ᱯᱟᱨᱢᱟᱱᱮᱱᱴ ᱥᱴᱚᱞ ᱫᱚ ᱠᱷᱩᱵ ᱠᱚᱢ ᱜᱮᱭᱟ ᱮᱠᱷᱚᱱ ᱟᱵᱚᱣᱟᱜ ᱫᱚ ᱱᱤᱛᱚᱜ ᱫᱚ ᱟᱹᱣᱨᱤᱭᱟᱜᱼᱟ᱾ ᱮᱴᱟᱜ ᱡᱟᱦᱟᱸ ᱞᱮᱠᱟ ᱵᱟᱝᱞᱟ ᱥᱟᱶᱦᱮᱫ ᱠᱚᱨᱮ ᱧᱮᱞ ᱟᱠᱟᱱᱟ, ᱡᱟᱦᱟᱸ ᱛᱤᱱᱟᱹᱜ ᱜᱮ ᱵᱩᱠ ᱥᱴᱚᱞ ᱠᱚ ᱛᱟᱦᱮᱱᱟ, ᱩᱱᱠᱩ ᱯᱟᱵᱽᱞᱤᱥᱟᱨᱥ ᱞᱮᱠᱟ ᱛᱮᱦᱚᱸ ᱠᱚ ᱠᱟᱹᱢᱤᱭᱟ᱾ ᱴᱩᱨᱟᱹ ᱵᱩᱨᱩ ᱯᱚᱛᱚᱵ ᱢᱩᱨᱟᱹᱭ ᱠᱤ ᱯᱟᱵᱽᱞᱤᱥᱟᱨᱥ ᱠᱟᱱᱟᱭ? ᱦᱮᱸ, ᱯᱟᱵᱽᱞᱤᱥᱟᱨ ᱦᱚᱸ ᱠᱟᱹᱢᱤᱭᱮᱫᱟᱭ, ᱮᱵᱚᱝ ᱠᱤᱪᱷᱩ ᱠᱤᱪᱷᱩ ᱦᱚᱲᱟᱜ ᱦᱚᱸ ᱯᱟᱵᱽᱞᱤᱥ ᱤᱭᱟᱹᱭᱮᱫᱟᱭ, ᱪᱷᱟᱯᱟᱭᱮᱫ ᱛᱟᱠᱚ ᱜᱮᱭᱟᱭ᱾ ᱟᱨ ᱱᱤᱡᱮᱨ ᱛᱚ ᱢᱮᱱᱟᱜ ᱜᱮᱭᱟ, ᱚᱱᱠᱟᱱ ᱦᱚᱸ ᱠᱟᱹᱢᱤᱭᱮᱫ ᱜᱮᱭᱟᱭ᱾ ᱚᱠᱟ ᱞᱮᱠᱟᱱᱟᱜ ᱯᱩᱛᱷᱤ ᱠᱚ ᱡᱟᱹᱥᱛᱤ ᱟᱨᱠᱤ ᱯᱟᱵᱽᱞᱤᱥ ᱫᱟᱭ? ᱱᱤᱠᱟᱹ ᱱᱤᱡᱮᱨᱟᱜ ᱯᱟᱵᱽᱞᱤᱥ ᱦᱩᱭ ᱠᱟᱱᱟ, ᱮᱴᱟᱜ ᱮᱴᱟᱜ ᱦᱚᱲᱟᱜ ᱦᱚᱸ ᱯᱟᱵᱽᱞᱤᱥ ᱦᱩᱭ ᱠᱟᱱᱟ, ᱢᱟᱱᱮ ᱥᱮᱨᱮᱧ ᱵᱳᱭ ᱠᱚ, ᱚᱠᱚᱭ ᱮᱴᱟᱜ ᱞᱮᱠᱟ ᱡᱟᱦᱟᱸ ᱵᱳᱭ ᱠᱚ ᱥᱮᱬᱟ ᱞᱮᱠᱟ ᱥᱮ ᱮᱴᱟᱜ ᱨᱚᱠᱚᱢ ᱚᱱᱚᱬᱦᱮ ᱵᱳᱭ ᱠᱚ ᱯᱟᱵᱽᱞᱤᱥ ᱥᱟᱱᱟᱭᱮ ᱠᱟᱱᱟ, ᱩᱱᱤ ᱦᱚᱸ ᱚᱱᱠᱟ ᱦᱚᱸ ᱠᱚᱨᱟᱣᱮᱫ ᱜᱮᱭᱟᱭ, ᱯᱟᱵᱽᱞᱤᱥᱮᱫ ᱜᱮᱭᱟᱭ᱾ ᱟᱭᱢᱟ ᱥᱟᱨᱦᱟᱣ ᱜᱚᱢᱠᱮ᱾ ᱟᱵᱚ ᱵᱚᱱ ᱵᱟᱰᱟᱭ ᱜᱮᱭᱟ ᱡᱮ ᱥᱟᱱᱛᱟᱲᱤ ᱡᱟᱦᱟᱸ ᱛᱤᱱᱟᱹᱜ ᱯᱩᱛᱷᱤ ᱥᱮ ᱚᱱᱚᱞᱤᱭᱟᱹ ᱡᱟᱦᱟᱸᱭ ᱢᱮᱱᱟᱜ ᱟᱠᱟᱫ ᱠᱚᱣᱟ, ᱡᱚᱠᱷᱚᱱ ᱜᱮ ᱯᱩᱛᱷᱤ ᱠᱚ ᱚᱞᱟ, ᱟᱹᱰᱤ ᱚᱠᱛᱚ ᱱᱚᱝᱠᱟ ᱦᱩᱭᱩᱜᱚᱜᱼᱟ ᱡᱮ ᱠᱟᱹᱣᱰᱤ ᱵᱟᱝ ᱠᱷᱟᱹᱛᱤᱨ ᱛᱮ ᱯᱩᱛᱷᱤ ᱵᱟᱝ ᱩᱰᱩᱠᱚᱜᱼᱟ, ᱵᱟᱝ ᱩᱪᱷᱟᱹᱱᱚᱜᱼᱟ, ᱵᱟᱠᱚ ᱩᱪᱷᱟᱹᱱ ᱫᱟᱲᱮᱭᱟᱜᱼᱟ᱾ ᱱᱚᱣᱟ ᱠᱷᱟᱹᱛᱤᱨ ᱛᱮ ᱢᱤᱫᱴᱟᱝ ᱟᱹᱰᱤ ᱞᱟᱹᱠᱛᱤᱭᱟ ᱯᱟᱵᱽᱞᱤᱥᱟᱨᱥᱟᱜ᱾ ᱛᱤᱦᱤᱧ ᱩᱱᱠᱩ ᱯᱟᱵᱽᱞᱤᱥᱟᱨᱥ ᱠᱚ ᱠᱚᱢ ᱜᱮᱭᱟ᱾ ᱢᱮᱱᱠᱷᱟᱱ ᱮᱱ ᱨᱮᱦᱚᱸ ᱛᱤᱦᱤᱧ ᱞᱮᱠᱟᱱ ᱫᱤᱱ ᱨᱮ ᱦᱚᱸᱜᱼᱚᱭ ᱱᱚᱣᱟ ᱟᱱᱟᱴ ᱵᱟᱹᱭ ᱵᱟᱹᱭ ᱛᱮ ᱢᱩᱪᱟᱹᱫᱚᱜ ᱠᱟᱱᱟ᱾ ᱛᱤᱦᱤᱧ ᱡᱟᱦᱟᱸ ᱛᱤᱱᱟᱹᱜ ᱵᱩᱠ ᱥᱴᱚᱞ ᱠᱚᱠᱚ ᱦᱮᱡ ᱟᱠᱟᱱᱟ, ᱯᱩᱛᱷᱤ ᱜᱟᱫᱟᱱ ᱠᱚᱠᱚ ᱦᱮᱡ ᱟᱠᱟᱱᱟ, ᱱᱩᱠᱩ ᱯᱟᱵᱽᱞᱤᱥᱟᱨᱥ ᱞᱮᱠᱟ ᱛᱮᱠᱚ ᱠᱟᱹᱢᱤᱭᱮᱫᱟ, ᱯᱩᱛᱷᱤ ᱠᱚᱠᱚ ᱩᱪᱷᱟᱹᱱ ᱮᱫᱟ᱾ ᱟᱨ ᱱᱚᱣᱟ ᱩᱪᱷᱟᱹᱱ ᱠᱟᱹᱢᱤ ᱦᱚᱨᱟ ᱨᱮ ᱢᱮᱱᱟᱜ ᱟᱠᱟᱫ ᱠᱚᱣᱟ, ᱡᱚᱦᱚᱲ ᱢᱮᱱᱟᱜ ᱟᱠᱟᱫ ᱠᱚᱣᱟ ᱢᱤᱫ ᱞᱮᱛᱟᱲ᱾ ᱟᱨ ᱱᱚᱣᱟ ᱫᱚ ᱟᱹᱰᱤ ᱱᱟᱯᱟᱭ ᱢᱤᱫᱴᱟᱝ ᱯᱚᱡᱤᱴᱤᱵᱷ ᱥᱟᱭᱤᱱ ᱠᱟᱱᱟ ᱛᱮᱦᱮᱧ ᱞᱮᱠᱟᱱ ᱫᱤᱱ ᱨᱮ᱾ ᱟᱨ ᱱᱚᱝᱠᱟᱱᱟᱜ ᱯᱚᱡᱤᱴᱤᱵᱷ ᱥᱟᱭᱤᱱ ᱛᱟᱦᱮᱱ ᱞᱟᱹᱠᱛᱤ ᱠᱟᱱᱟ᱾ ᱛᱚᱵᱮ ᱟᱹᱱᱤᱡ ᱜᱮ ᱢᱤᱫᱴᱟᱝ ᱥᱟᱶᱦᱮᱫ ᱦᱚᱸ ᱡᱟᱦᱟᱸ ᱞᱮᱠᱟ ᱩᱛᱱᱟᱹᱜᱼᱟ, ᱴᱷᱤᱠ ᱚᱱᱠᱟ ᱜᱮ ᱢᱤᱫ ᱱᱟᱣᱟ ᱚᱱᱚᱞᱤᱭᱟᱹ ᱦᱚᱸ ᱟᱡ ᱮ ᱥᱴᱮᱱᱰ ᱫᱟᱲᱮᱭᱟᱜᱼᱟᱭ, ᱥᱮ ᱩᱱᱤ ᱦᱚᱸ ᱱᱟᱣᱟ ᱚᱱᱚᱞᱤᱭᱟᱹ ᱦᱚᱸ ᱟᱭᱟᱜ ᱚᱞ ᱨᱮᱱᱟᱜ ᱡᱟᱦᱟᱸ ᱦᱩᱱᱟᱹᱨ ᱢᱮᱱᱟᱜ ᱟᱠᱟᱫᱟ, ᱚᱱᱟ ᱫᱤᱥᱚᱢ ᱦᱚᱲ ᱛᱟᱞᱟᱨᱮ ᱯᱟᱨᱥᱟᱞ ᱫᱟᱲᱮᱭᱟᱜᱼᱟᱭ᱾ ᱟᱵᱚ ᱧᱮᱞ ᱠᱮᱫᱟ ᱵᱚᱱ ᱱᱤᱛ ᱦᱟᱹᱵᱤᱡ ᱡᱟᱦᱟᱸ ᱛᱤᱱᱟᱹᱜ ᱱᱚᱣᱟ ᱯᱚᱲᱟᱰᱤ ᱯᱟᱛᱟ ᱨᱮᱠᱚ ᱦᱮᱡ ᱟᱠᱟᱱ, ᱩᱱᱠᱩ ᱠᱚ ᱥᱟᱞᱟᱜ ᱵᱚᱱ ᱨᱚᱯᱚᱲ ᱠᱮᱫᱟ, ᱡᱟᱦᱟᱸᱭ ᱠᱚ ᱯᱩᱛᱷᱤ ᱠᱚᱠᱚ ᱟᱹᱜᱩ ᱟᱠᱟᱫ, ᱩᱱᱠᱩ ᱚᱠᱟ ᱞᱮᱠᱟ ᱟᱹᱠᱷᱨᱤᱧᱚᱜ ᱠᱟᱱᱟ, ᱚᱱᱟ ᱵᱟᱵᱚᱫ ᱛᱮᱦᱚᱸ ᱵᱚᱱ ᱵᱟᱰᱟᱭ ᱠᱮᱫᱟ ᱵᱚᱱ, ᱟᱸᱡᱚᱢ ᱠᱮᱫᱟ ᱵᱚᱱ᱾ ᱮᱱᱛᱮᱠᱷᱟᱱ ᱟᱵᱚ ᱵᱚᱱ ᱧᱮᱞ ᱠᱮᱫᱟ, ᱱᱚᱣᱟ ᱥᱟᱥᱟᱝ ᱵᱮᱰᱟ ᱨᱮᱱᱟᱜ ᱡᱟᱦᱟᱸ ᱞᱟᱠᱪᱟᱨ ᱯᱟᱛᱟ ᱦᱩᱭᱩᱜᱚᱜ ᱠᱟᱱ ᱛᱟᱦᱮᱸᱫ, ᱱᱚᱣᱟ ᱵᱟᱵᱚᱫ ᱛᱮ ᱟᱭᱢᱟ ᱠᱤᱪᱷᱩ ᱠᱟᱛᱷᱟ ᱠᱚᱦᱚᱸ ᱵᱚᱱ ᱵᱟᱰᱟᱭ ᱠᱮᱫᱟ᱾ ᱥᱟᱶ ᱥᱟᱶᱛᱮ ᱡᱟᱦᱟᱸ ᱱᱚᱰᱮ ᱥᱴᱚᱞ ᱠᱚ ᱦᱮᱡ ᱟᱠᱟᱱ, ᱯᱩᱛᱷᱤ ᱜᱟᱫᱟᱱ ᱠᱚ ᱦᱮᱡ ᱟᱠᱟᱱ, ᱥᱟᱱᱛᱟᱲᱤ ᱯᱩᱛᱷᱤ ᱠᱚ ᱟᱹᱠᱷᱨᱤᱧᱚᱜ ᱠᱟᱱᱟ, ᱚᱠᱟ ᱞᱮᱠᱟ ᱟᱹᱠᱷᱨᱤᱧᱚᱜ ᱠᱟᱱᱟ, ᱚᱱᱟ ᱵᱟᱵᱚᱫ ᱛᱮᱦᱚᱸ ᱵᱚᱱ ᱵᱟᱲᱟᱭ ᱠᱮᱫᱟ᱾ ᱢᱮᱱᱠᱷᱟᱱ ᱮᱱ ᱨᱮᱦᱚᱸ ᱱᱚᱣᱟ ᱯᱟᱛᱟ ᱡᱚᱠᱷᱚᱱ ᱮᱛᱚᱦᱚᱵ ᱞᱮᱱᱟ, ᱱᱚᱣᱟ ᱵᱟᱵᱚᱫ ᱛᱮ ᱟᱨᱦᱚᱸ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ᱾ ᱟᱨ ᱟᱵᱚ ᱥᱟᱞᱟᱜ ᱱᱤᱛ ᱢᱮᱱᱟᱭ ᱠᱟᱫᱮᱭᱟ, ᱯᱮᱲᱟ ᱞᱮᱠᱟᱛᱮ ᱵᱚᱱ ᱧᱟᱢ ᱟᱠᱟᱫᱮᱭᱟ, ᱟᱫᱤᱛᱛᱚ ᱜᱚᱢᱠᱮ ᱵᱚᱱ ᱧᱟᱢ ᱠᱟᱫᱮᱭᱟ᱾ ᱜᱚᱢᱠᱮ ᱴᱷᱮᱱ ᱠᱩᱠᱞᱤᱧ ᱫᱚᱦᱚᱭᱟ, ᱱᱚᱣᱟ ᱡᱟᱦᱟᱸ ᱥᱟᱥᱟᱝ ᱵᱮᱰᱟ ᱯᱟᱛᱟ ᱮᱛᱚᱦᱚᱵ ᱞᱮᱱ ᱛᱟᱦᱮᱸᱫ, ᱱᱚᱣᱟ ᱨᱮᱱᱟᱜ ᱡᱟᱦᱟᱸ ᱡᱚᱥ ᱛᱟᱦᱮᱸ ᱠᱟᱱᱟ, ᱢᱟᱱᱮ ᱚᱠᱟ ᱡᱚᱥ ᱟᱛᱮ ᱱᱚᱣᱟ ᱯᱟᱛᱟ ᱮᱦᱚᱵ ᱞᱮᱱ ᱛᱟᱦᱮᱸᱫ ᱟᱨ ᱛᱤᱱᱟᱹᱜ ᱜᱟᱱ ᱯᱩᱨᱟᱹᱣ ᱟᱠᱟᱱᱟ? ᱟᱞᱮ ᱫᱚ ᱩᱭᱦᱟᱹᱨ ᱞᱮᱫᱟᱞᱮ, ᱛᱤᱨᱮ ᱩᱭᱦᱟᱹᱨ ᱫᱟᱞᱮ ᱡᱮ ᱫᱤᱥᱚᱢ ᱨᱮ ᱟᱵᱚᱣᱟᱜ ᱡᱟᱦᱟᱸ ᱠᱚ ᱜᱚᱨᱚᱵᱟᱱᱟᱜ ᱮᱱᱮᱡ ᱥᱮᱨᱮᱧ ᱞᱟᱠᱪᱟᱨ ᱠᱚ ᱦᱮᱱᱟᱜ ᱛᱟᱵᱚᱱᱟ, ᱚᱱᱟ ᱠᱚ ᱫᱤᱱ ᱫᱤᱱ ᱢᱟᱞᱚᱴᱚᱜ ᱠᱟᱱᱟ, ᱦᱚᱲ ᱠᱚ ᱦᱤᱲᱤᱧ ᱮᱫᱟ᱾ ᱮᱴᱟᱜ ᱮᱴᱟᱜ ᱡᱟᱹᱛ ᱠᱚᱣᱟᱜ ᱮᱱᱮᱡ ᱥᱮᱨᱮᱧ ᱞᱟᱠᱪᱟᱨ ᱠᱚ ᱪᱤᱭᱟᱹᱭᱮᱫᱟ, ᱪᱮᱫ ᱫᱟᱠᱚ, ᱚᱱᱛᱮ ᱠᱚ ᱢᱚᱦᱰᱟᱜ ᱠᱟᱱᱟ᱾ ᱟᱫᱚᱞᱮ ᱩᱭᱦᱟᱹᱨ ᱵᱟᱲᱟ ᱠᱮᱫᱟ, ᱡᱩᱫᱤ ᱱᱚᱝᱠᱟ ᱠᱚ ᱦᱩᱭ ᱤᱫᱤᱜᱼᱟ, ᱛᱟᱦᱚᱞᱮ ᱠᱷᱟᱱ ᱟᱵᱚᱣᱟᱜ ᱮᱱᱮᱡ ᱥᱮᱨᱮᱧ ᱞᱟᱭ ᱞᱟᱠᱪᱟᱨ ᱫᱤᱱ ᱫᱤᱱ ᱛᱮ ᱪᱟᱵᱟᱜᱼᱟ᱾ ᱚᱱᱟ ᱠᱚ ᱩᱭᱦᱟᱹᱨ ᱠᱟᱛᱮᱫ ᱜᱮ 1994 ᱥᱟᱞ ᱟᱞᱮ ᱯᱳᱭᱞᱳ ᱠᱷᱮᱨᱣᱟᱞ ᱢᱟᱨᱥᱟᱞ ᱜᱟᱶᱛᱟ ᱞᱮ ᱱᱚᱰᱮ ᱞᱮ ᱵᱮᱨᱮᱫ ᱠᱮᱫᱟ᱾ ᱠᱷᱮᱨᱣᱟᱞ ᱢᱟᱨᱥᱟᱞ ᱵᱮᱨᱮᱫ ᱠᱟᱛᱮᱫ ᱜᱮ ᱟᱞᱚ ᱡᱟᱦᱟᱸ ᱠᱚᱫᱚ ᱟᱵᱚ ᱦᱚᱲ ᱦᱚᱯᱚᱱ ᱠᱚᱣᱟᱜ ᱢᱟᱨᱮᱱᱟᱜ ᱮᱱᱮᱡ ᱥᱮᱨᱮᱧ ᱠᱚ ᱢᱮᱱᱟᱜᱼᱟ, ᱡᱟᱦᱟᱸ ᱠᱚᱫᱚ ᱟᱵᱚᱣᱟᱜ ᱢᱟᱭᱟᱝ ᱨᱮ ᱢᱮᱥᱟ ᱢᱮᱱᱟᱜ ᱛᱟᱵᱚᱱᱟ, ᱚᱱᱟ ᱫᱚ ᱟᱵᱚ ᱫᱚ ᱵᱟᱵᱚᱱ ᱦᱤᱲᱤᱧ ᱫᱟᱲᱮᱭᱟᱜᱼᱟ᱾ ᱚᱱᱟ ᱫᱚ ᱫᱤᱱ ᱦᱤᱞᱳᱜ ᱜᱮ ᱟᱵᱚᱣᱟᱜ ᱢᱚᱱᱮ ᱵᱷᱤᱛᱤᱨ ᱨᱮ ᱟᱵᱚ ᱫᱚ ᱚᱱᱟ ᱛᱟᱨᱠᱚᱜ ᱛᱟᱵᱚᱱᱟ᱾ ᱢᱮᱱᱠᱷᱟᱱ ᱱᱤᱛᱚᱜ ᱡᱟᱦᱟᱸ ᱧᱮᱞᱚᱜ ᱠᱟᱱᱟ, ᱚᱱᱟ ᱠᱚᱫᱚ ᱟᱫᱚᱜ ᱠᱟᱱᱟ᱾ ᱱᱚᱣᱟ ᱠᱚᱫᱚ ᱩᱭᱦᱟᱹᱨ ᱠᱮᱫᱟᱞᱮ, ᱡᱩᱫᱤ ᱟᱫᱚᱜᱼᱟ, ᱛᱟᱦᱚᱞᱮ ᱟᱵᱚ ᱦᱚᱲ ᱦᱚᱸᱵᱚᱱ ᱟᱫᱚᱜᱼᱟ᱾ ᱟᱵᱚᱣᱟᱜ ᱞᱟᱠᱪᱟᱨ ᱟᱫ ᱢᱟᱱᱮ ᱟᱵᱚ ᱦᱚᱸᱵᱚᱱ ᱟᱫᱚᱜᱼᱟ᱾ ᱩᱱᱨᱮ ᱟᱞᱮ ᱞᱮ ᱩᱭᱦᱟᱹᱨ ᱵᱟᱲᱟ ᱠᱟᱛᱮᱫ ᱜᱮ ᱟᱞᱮ ᱫᱚ ᱡᱟᱦᱟᱸᱭ ᱠᱚ ᱵᱷᱟᱹᱜᱤ ᱵᱷᱟᱹᱜᱤ ᱨᱩᱥᱤᱠᱟ ᱠᱚ ᱦᱮᱱᱟᱜ ᱠᱚᱣᱟ ᱡᱟᱦᱟᱸ ᱠᱚᱨᱮ, ᱡᱟᱦᱟᱸᱭ ᱠᱚ ᱱᱤᱛ ᱦᱚᱸ ᱚᱱᱟ ᱠᱚ ᱪᱟᱨᱪᱟᱣ ᱮᱫᱟ, ᱮᱱᱮᱡ ᱥᱮᱨᱮᱧ ᱠᱚ ᱡᱤᱭᱟᱹᱣ ᱫᱚᱦᱚ ᱟᱠᱟᱫᱟ, ᱩᱱᱠᱩ ᱠᱚ ᱥᱟᱶ ᱟᱞᱮ ᱞᱮ ᱜᱟᱞᱢᱟᱨᱟᱣ ᱠᱮᱫᱟ᱾ ᱜᱟᱞᱢᱟᱨᱟᱣ ᱠᱟᱛᱮ ᱜᱮ ᱩᱱᱠᱩ ᱫᱚᱞᱮ ᱵᱟᱹᱱᱤᱡ ᱟᱹᱜᱩ ᱠᱮᱫ ᱠᱚᱣᱟ, ᱱᱮᱣᱛᱟ ᱟᱹᱜᱩ ᱠᱮᱫ ᱠᱚᱣᱟᱞᱮ᱾ ᱯᱳᱭᱞᱳ ᱥᱮᱨᱢᱟ ᱫᱚ ᱵᱟᱦᱟ, ᱥᱚᱦᱨᱟᱭ, ᱵᱟᱦᱟ, ᱞᱟᱜᱽᱲᱮ, ᱰᱟᱱᱴᱟ, ᱞᱩᱦᱨᱤ, ᱠᱟᱨᱟᱢ, ᱱᱚᱣᱟ ᱠᱚᱞᱮ ᱟᱹᱜᱩ ᱠᱮᱫᱟ᱾ ᱟᱫᱚ ᱱᱚᱣᱟ ᱠᱚ ᱟᱹᱜᱩ ᱠᱮᱫ ᱠᱷᱟᱱ ᱞᱮ ᱥᱟᱯᱲᱟᱣ ᱠᱮᱫᱟᱞᱮ, ᱟᱹᱰᱤ ᱦᱚᱲ ᱨᱟᱹᱥᱠᱟᱹᱭᱮᱱᱟ ᱠᱚ᱾ ᱨᱟᱹᱥᱠᱟᱹ ᱠᱟᱛᱮ ᱫᱚᱥᱟᱨ ᱥᱮᱨᱢᱟ ᱠᱷᱚᱱ ᱫᱚ ᱟᱨᱚ ᱧᱮᱞᱚᱜ ᱠᱟᱱᱟ ᱟᱹᱰᱤ ᱟᱹᱰᱤ ᱫᱚᱞ ᱠᱚ ᱦᱤᱡᱩᱜ ᱠᱟᱱᱟ ᱡᱮ ᱟᱞᱮ ᱦᱚᱸ ᱥᱟᱯᱲᱟᱣᱟᱞᱮ, ᱥᱟᱯᱲᱟᱣ ᱠᱟᱫᱟᱞᱮ, ᱟᱞᱮ ᱦᱚᱸ ᱫᱟᱣ ᱮᱢᱟᱞᱮ ᱦᱩᱭᱩᱜᱼᱟ᱾ ᱛᱚ ᱱᱚᱝᱠᱟ ᱫᱚᱥᱟᱨ ᱥᱮᱨᱢᱟ ᱦᱚᱸ ᱟᱨᱚ ᱠᱟᱹᱴᱤᱡ ᱵᱟᱹᱲᱛᱤ ᱠᱮᱫᱟ, ᱫᱚᱞ ᱞᱮ ᱵᱟᱹᱲᱛᱤ ᱠᱮᱫ ᱠᱚᱣᱟ᱾ ᱦᱚᱲ ᱧᱮᱧᱮᱞ ᱦᱚᱲ ᱦᱚᱸ ᱫᱚᱢᱮ ᱥᱟᱸᱜᱮ ᱠᱚ ᱦᱤᱡᱩᱜ ᱠᱟᱱᱟ, ᱫᱚᱢᱮ ᱠᱚ ᱨᱟᱹᱥᱠᱟᱹᱭᱮᱫᱟ᱾ ᱛᱚ 4-5 ᱥᱮᱨᱢᱟ ᱱᱚᱝᱠᱟᱱᱟᱜ ᱥᱟᱯᱲᱟᱣ ᱤᱫᱤ ᱛᱮᱜᱮᱞᱮ ᱧᱮᱞ ᱠᱮᱫᱟ ᱡᱮ ᱟᱫᱚ ᱟᱹᱛᱩ ᱟᱹᱛᱩ ᱦᱚᱲ ᱟᱫᱚ ᱞᱟᱦᱟ ᱛᱮᱱᱟᱜ ᱡᱟᱦᱟᱸ ᱮᱱᱮᱡ ᱥᱮᱨᱮᱧ ᱠᱚ ᱟᱵᱚᱣᱟᱜ ᱪᱟᱵᱟᱜ ᱠᱟᱱ ᱛᱟᱦᱮᱸᱫ, ᱚᱱᱟ ᱠᱚᱨᱮ ᱪᱚᱨᱪᱟᱭ ᱫᱟᱠᱚ, ᱚᱱᱟ ᱠᱚ ᱥᱟᱯᱲᱟᱣ ᱮᱫᱟ᱾ ᱟᱫᱚ ᱟᱞᱮᱭᱟᱜ ᱡᱟᱦᱟᱸ ᱡᱚᱥ ᱛᱟᱦᱮᱸ ᱠᱟᱱ ᱛᱟᱞᱮᱭᱟ, ᱚᱱᱟ ᱡᱚᱥ ᱫᱚ ᱯᱩᱨᱟᱹᱣ ᱠᱟᱱᱟ᱾ ᱮᱱᱛᱮ ᱨᱮᱦᱚᱸ ᱠᱤᱱᱛᱩ ᱢᱟᱨᱮᱱᱟᱜ ᱡᱟᱦᱟᱸ ᱮᱱᱮᱡ ᱥᱮᱨᱮᱧ, ᱡᱟᱦᱟᱸ ᱠᱚᱫᱚ ᱟᱵᱚᱣᱟᱜ ᱡᱤᱭᱚᱱ ᱡᱤᱣᱤ ᱥᱟᱶ ᱡᱚᱯᱲᱟᱣ ᱢᱮᱱᱟᱜᱼᱟ, ᱚᱱᱟ ᱠᱚᱫᱚ ᱵᱟᱝᱞᱮ ᱦᱤᱲᱤᱧ ᱠᱟᱫᱟ ᱥᱮ ᱚᱱᱟ ᱠᱚᱫᱚ ᱵᱟᱝᱞᱮ ᱮᱛᱚᱢ ᱦᱚᱴᱚ ᱠᱟᱜ ᱠᱟᱱᱟ᱾ ᱚᱱᱟ ᱥᱟᱶᱛᱮ ᱟᱵᱚᱣᱟᱜ ᱦᱚᱲ ᱦᱚᱯᱚᱱ ᱠᱚᱣᱟᱜ ᱡᱟᱦᱟᱸ ᱫᱚ ᱱᱤᱛᱟᱜ ᱡᱟᱦᱟᱱᱟᱜ ᱟᱵᱚᱣᱟᱜ ᱦᱟᱞᱚᱛ ᱛᱟᱵᱚᱱ, ᱨᱮᱸᱜᱮᱡ ᱛᱟᱵᱚᱱ, ᱟᱱᱟᱴ ᱛᱟᱵᱚᱱ, ᱟᱵᱚ ᱚᱠᱟ ᱞᱮᱠᱟ ᱨᱮ ᱢᱮᱱᱟᱜ ᱵᱚᱱᱟ, ᱦᱟᱯᱮᱱ ᱫᱤᱱ ᱚᱠᱟ ᱨᱮᱵᱚᱱ ᱥᱮᱱᱚᱜᱼᱟ, ᱱᱚᱣᱟ ᱠᱚᱫᱚ, ᱱᱚᱜᱼᱚ ᱱᱚᱣᱟ ᱠᱚ ᱵᱩᱡᱽ ᱨᱮᱭᱟᱜ, ᱦᱚᱲ ᱠᱚ ᱵᱩᱡᱷᱟᱹᱣ ᱨᱮᱭᱟᱜ ᱢᱤᱫᱴᱟᱝ ᱢᱟᱨᱟᱝ ᱵᱟᱠᱷᱨᱟ ᱫᱚ ᱦᱩᱭᱩᱜ ᱠᱟᱱᱟ, ᱞᱟᱠᱪᱟᱨ ᱨᱮᱭᱟᱜ ᱢᱟᱨᱟᱝ ᱵᱟᱠᱷᱨᱟ ᱫᱚ ᱦᱩᱭᱩᱜ ᱠᱟᱱᱟ, ᱚᱱᱟ ᱫᱚ ᱜᱟᱭᱟᱱ, ᱦᱩᱰᱤᱧ ᱜᱟᱭᱟᱱ᱾ ᱛᱚ ᱦᱩᱰᱤᱧ ᱜᱟᱭᱟᱱ ᱟᱞᱮ ᱯᱳᱭᱞᱳ ᱥᱮᱨᱢᱟ ᱠᱷᱚᱱ ᱜᱮᱞᱮ ᱫᱚᱦᱚᱭᱮᱫ ᱛᱟᱦᱮᱸᱫ᱾ ᱦᱩᱰᱤᱧ ᱜᱟᱭᱟᱱ ᱨᱮᱦᱚᱸ ᱧᱮᱞᱚᱜ ᱠᱟᱱᱟ, ᱱᱩᱱᱟᱹᱜ ᱵᱮᱥᱤ ᱦᱚᱲ ᱠᱚ ᱦᱤᱡᱩᱜ ᱠᱟᱱᱟ᱾ ᱦᱩᱰᱤᱧ ᱜᱟᱭᱟᱱ ᱟᱞᱮ ᱫᱚ ᱵᱟᱪᱷᱟᱣ ᱠᱟᱛᱮ ᱞᱮ ᱟᱹᱜᱩ ᱠᱚᱣᱟ, ᱵᱟᱪᱷᱟᱣ ᱠᱟᱛᱮ ᱞᱮ ᱦᱟᱛᱟᱣ ᱠᱚᱣᱟ᱾ ᱡᱟᱦᱟᱸᱭ ᱠᱚ ᱵᱷᱟᱜᱮ ᱜᱟᱭᱱᱟᱦᱟᱨ ᱠᱟᱱᱟ ᱠᱚ, ᱵᱷᱟᱜᱮ ᱵᱳᱭ ᱠᱟᱱ ᱛᱟᱠᱚᱣᱟ, ᱯᱩᱛᱷᱤ ᱠᱟᱱ ᱛᱟᱠᱚᱣᱟ, ᱩᱱᱠᱩᱣᱟᱜ ᱚᱵᱷᱤᱱᱚᱭ ᱵᱷᱟᱜᱮ ᱛᱟᱠᱚᱣᱟ, ᱚᱱᱠᱟᱱ ᱠᱚᱞᱮ ᱦᱟᱛᱟᱣ ᱠᱚᱣᱟ, ᱵᱟᱪᱷᱟᱣ ᱠᱟᱛᱮ ᱞᱮ ᱦᱟᱛᱟᱣ ᱠᱚᱣᱟ᱾ ᱛᱚ ᱚᱱᱟ ᱨᱮᱦᱚᱸ ᱧᱮᱞᱚᱜ ᱠᱟᱱᱟ, ᱱᱤᱛ ᱫᱷᱟᱹᱵᱤᱡ ᱛᱮ ᱱᱩᱱᱟᱹᱜ ᱵᱮᱥᱤ ᱟᱞᱮ ᱴᱷᱮᱱ ᱫᱚᱞ ᱠᱚ ᱦᱤᱡᱩᱜᱼᱟ᱾ ᱵᱟᱹᱭᱥᱟᱹᱠᱷ ᱨᱮᱭᱟᱜ ᱫᱚᱥᱨᱟ ᱥᱚᱱᱤᱵᱟᱨ ᱡᱟᱣ ᱥᱮᱨᱢᱟ ᱜᱮ ᱦᱩᱭᱩᱜᱼᱟ᱾ ᱚᱱᱟ ᱨᱮᱭᱟᱜ 2 ᱪᱟᱸᱫᱚ ᱞᱟᱦᱟ ᱠᱷᱚᱱ ᱜᱮ ᱟᱞᱮ ᱴᱷᱮᱱ ᱫᱚ ᱟᱨᱚᱡᱽ ᱥᱟᱠᱟᱢ ᱥᱮ ᱮᱯᱞᱤᱠᱮᱥᱚᱱ ᱠᱚ ᱮᱢᱟ᱾ ᱵᱚᱪᱷᱚᱨ ᱜᱮ 30ᱴᱤ, 35ᱴᱤ, 40ᱴᱤ ᱫᱷᱟᱹᱵᱤᱡ ᱫᱚᱞ ᱠᱚ ᱦᱤᱡᱩᱜᱼᱟ᱾ ᱚᱱᱟ ᱢᱩᱫᱽ ᱠᱷᱚᱱᱟᱜ ᱟᱞᱮ ᱫᱚ ᱵᱟᱪᱷᱟᱣ ᱠᱟᱛᱮ ᱞᱮ ᱦᱟᱛᱟᱣ ᱠᱚᱣᱟ᱾ ᱮᱭᱟᱭ ᱜᱚᱴᱟᱝ ᱞᱮ ᱦᱟᱛᱟᱣᱮᱫ ᱠᱚ ᱛᱟᱦᱮᱸᱫ, ᱱᱮᱥ ᱫᱚ 10 ᱜᱚᱴᱟᱝ ᱫᱚᱞ ᱞᱮ ᱦᱟᱛᱟᱣ ᱟᱠᱟᱫ ᱠᱚᱣᱟ᱾ ᱩᱭᱦᱟᱹᱨ ᱠᱮᱫᱟᱞᱮ ᱡᱮ ᱜᱟᱭᱟᱱ ᱜᱮ ᱱᱤᱛᱚᱜ ᱫᱚ ᱫᱚᱢᱮ ᱠᱚ ᱠᱩᱥᱤᱭᱟᱜ ᱠᱟᱱᱟ, ᱦᱩᱰᱤᱧ ᱜᱟᱭᱟᱱ ᱧᱮᱞ ᱞᱟᱹᱜᱤᱫ ᱦᱚᱲ ᱠᱚ ᱥᱟᱸᱜᱮᱜ ᱠᱟᱱᱟ, ᱚᱱᱟᱛᱮ ᱩᱱᱠᱩ ᱨᱟᱹᱥᱠᱟᱹ ᱦᱚᱪᱚ ᱞᱟᱹᱜᱤᱫ ᱛᱮ ᱥᱮ ᱩᱱᱠᱩᱣᱟᱜ ᱡᱟᱦᱟᱸ ᱰᱤᱢᱟᱱᱰ, ᱩᱱᱠᱩᱣᱟᱜ ᱢᱚᱱᱮ ᱨᱮᱭᱟᱜ ᱡᱟᱦᱟᱸ ᱟᱸᱥ ᱥᱮ ᱨᱮᱸᱜᱮᱡ, ᱚᱱᱟ ᱵᱩᱡᱽ ᱠᱟᱛᱮ ᱱᱮᱥ ᱫᱚ ᱜᱟᱭᱟᱱ ᱫᱚᱞ ᱞᱮ ᱵᱟᱹᱲᱛᱤ ᱠᱮᱫᱟ᱾ ᱚᱱᱟᱛᱮ ᱮᱴᱟᱜ ᱯᱟᱦᱴᱟ ᱨᱮᱭᱟᱜ ᱡᱟᱦᱟᱸ ᱠᱚ ᱮᱱᱮᱡ ᱥᱮᱨᱮᱧ ᱥᱮ ᱫᱤᱥᱩᱣᱟᱹ ᱥᱟᱢᱟᱝ ᱨᱮ ᱢᱟᱨᱟᱝ ᱯᱮᱲᱟ ᱟᱠᱷᱲᱟ ᱥᱮ ᱟᱨᱚ ᱡᱟᱦᱟᱱᱟᱜ ᱟᱞᱮᱭᱟᱜ ᱞᱟᱠᱪᱟᱨ ᱦᱟᱹᱴᱤᱧ ᱨᱮᱭᱟᱜ ᱥᱟᱯᱲᱟᱣ ᱠᱚ ᱛᱟᱦᱮᱱ ᱠᱟᱱ ᱛᱟᱦᱮᱸᱫ, ᱚᱱᱟ ᱠᱚ ᱟᱫᱚᱞᱮ ᱠᱟᱹᱴᱤᱡ ᱞᱮ ᱠᱷᱟᱴᱚ ᱢᱟᱪᱷᱟᱣ ᱠᱟᱛᱮᱫ ᱜᱟᱭᱟᱱ ᱞᱮ ᱵᱟᱹᱲᱛᱤ ᱠᱮᱫᱟ᱾ ᱚᱱᱟ ᱢᱤᱫᱴᱟᱝ ᱯᱟᱦᱴᱟᱧ ᱞᱟᱹᱭ ᱠᱮᱫᱟ᱾ ᱟᱨ ᱥᱮᱛᱟᱜ ᱠᱷᱚᱱ ᱜᱮ ᱟᱨᱚ ᱡᱟᱦᱟᱸᱭ ᱠᱚ ᱠᱷᱮᱞᱳᱰᱤᱭᱟᱹ ᱟᱵᱚᱨᱮᱱ ᱠᱷᱮᱨᱣᱟᱞ ᱥᱟᱶᱛᱟ ᱨᱮᱱ ᱜᱤᱫᱽᱨᱟᱹ ᱠᱚ ᱦᱮᱱᱟᱜ ᱠᱚᱣᱟ, 10 ᱠᱤᱞᱳᱢᱤᱴᱟᱨ ᱟᱞᱮ ᱫᱟᱹᱲ ᱦᱚᱪᱚ ᱠᱚᱣᱟᱞᱮ᱾ 10 ᱠᱤᱞᱳᱢᱤᱴᱟᱨ ᱥᱮᱛᱟᱜ ᱨᱮ ᱨᱳᱰ ᱨᱮᱥ ᱦᱩᱭᱩᱜᱼᱟ᱾ ᱚᱱᱟ ᱛᱟᱭᱚᱢ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱡᱟᱦᱟᱸ ᱠᱚᱫᱚ ᱵᱮᱥᱤ ᱠᱟᱭᱤᱠ ᱯᱚᱨᱤᱥᱨᱚᱢ ᱵᱟᱹᱱᱩᱜᱼᱟ, ᱦᱩᱰᱤᱧ ᱢᱟᱪᱷᱟ ᱡᱟᱭᱜᱟ ᱨᱮᱜᱮ ᱩᱱᱠᱩ ᱟᱠᱚᱣᱟᱜ ᱡᱟᱦᱟᱸ ᱫᱚ ᱠᱨᱤᱲᱟ ᱱᱳᱭᱯᱩᱱᱱᱚ ᱠᱚ ᱩᱫᱩᱜ ᱫᱟᱲᱮᱭᱟᱜᱼᱟ, ᱵᱟᱝᱞᱟ ᱡᱟᱦᱟᱸ ᱠᱚ ᱢᱮᱛᱟᱜ ᱠᱟᱱᱟ, ᱚᱱᱠᱟᱱᱟᱜ ᱦᱚᱸᱞᱮ ᱥᱟᱯᱲᱟᱣᱟ᱾ ᱟᱨ ᱱᱮᱥ ᱦᱚᱸᱞᱮ ᱥᱟᱯᱲᱟᱣ ᱞᱮᱫᱟ᱾ ᱟᱨ ᱟᱹᱠᱷᱤᱨ ᱫᱤᱱ ᱨᱮ ᱟᱨᱚ ᱞᱮ ᱩᱭᱦᱟᱹᱨ ᱵᱟᱲᱟᱭᱮᱫᱟ, ᱱᱩᱱᱟᱹᱜ ᱦᱚᱲ, ᱟᱹᱰᱤ ᱥᱟᱺᱜᱤᱧ ᱥᱟᱺᱜᱤᱧ ᱦᱚᱲ ᱠᱚ ᱦᱤᱡᱩᱜ ᱠᱟᱱᱟ, ᱮᱠᱷᱮᱱ ᱵᱮᱝᱜᱚᱞ ᱫᱚ ᱵᱟᱝ, ᱵᱤᱦᱟᱨ ᱨᱮᱱ ᱦᱚᱲ ᱠᱚ ᱦᱤᱡᱩᱜ ᱠᱟᱱᱟ, ᱩᱲᱤᱥᱥᱟ ᱨᱮᱱ ᱟᱵᱚ ᱦᱚᱲ ᱠᱚ ᱦᱤᱡᱩᱜ ᱠᱟᱱᱟ, ᱟᱥᱟᱢ ᱨᱮᱱ ᱦᱚᱲ ᱠᱚ ᱦᱤᱡᱩᱜ ᱠᱟᱱᱟ ᱧᱮᱧᱮᱞ᱾ ᱱᱚᱣᱟ ᱫᱚ ᱱᱚᱣᱟ ᱢᱤᱫᱴᱟᱝ ᱜᱚᱴᱟ ᱵᱷᱟᱨᱚᱛ ᱫᱤᱥᱚᱢ ᱦᱚᱲ ᱴᱷᱮᱱ ᱜᱮ ᱱᱚᱣᱟ ᱫᱚ ᱢᱤᱫᱴᱟᱝ ᱯᱟᱥᱱᱟᱣ ᱠᱟᱱᱟ ᱡᱮ ᱵᱟᱸᱠᱩᱲᱟ ᱡᱷᱤᱞᱤᱢᱤᱞᱤ ᱨᱮ ᱢᱤᱫᱴᱟᱝ ᱦᱮᱞᱢᱮᱞ ᱦᱩᱭᱩᱜᱼᱟ, ᱞᱟᱠᱪᱟᱨ ᱨᱮᱭᱟᱜ ᱱᱚᱣᱟ ᱫᱚ ᱦᱮᱞᱢᱮᱞ᱾ ᱛᱚ ᱚᱱᱟ ᱠᱚ ᱩᱭᱦᱟᱹᱨ ᱠᱟᱛᱮ ᱜᱮ ᱦᱟᱯᱮᱱ ᱫᱤᱱ ᱫᱚ ᱟᱨᱚ ᱡᱟᱛᱮ ᱟᱹᱰᱤ ᱥᱮᱫ ᱛᱮ ᱜᱟᱞᱢᱟᱨᱟᱣ ᱜᱟᱱᱚᱜ ᱢᱟ, ᱟᱠᱷᱲᱟ ᱥᱟᱡᱟᱣ ᱜᱟᱱᱚᱜ ᱢᱟ, ᱟᱵᱚ ᱥᱤᱠᱷᱱᱟᱹᱛ ᱛᱮᱵᱚᱱ ᱛᱟᱭᱚᱢᱚᱜ ᱠᱟᱱᱟ, ᱟᱵᱚ ᱨᱮᱱ ᱜᱤᱫᱽᱨᱟᱹ ᱡᱟᱦᱟᱸ ᱠᱚ ᱥᱤᱠᱷᱱᱟᱹᱛᱚᱜ ᱠᱟᱱᱟ, ᱪᱟᱹᱠᱨᱤ ᱵᱟᱠᱚ ᱧᱟᱢ ᱮᱫᱟ, ᱟᱨ ᱯᱷᱮᱠ ᱥᱟᱨᱴᱤᱯᱷᱤᱠᱮᱴ ᱞᱟᱹᱭᱛᱮ ᱟᱹᱰᱤ ᱠᱟᱛᱷᱟ ᱨᱟᱠᱟᱵ ᱠᱟᱱᱟ᱾ ᱱᱚᱣᱟ ᱠᱚ ᱞᱟᱹᱭ ᱛᱮᱦᱚᱸ ᱟᱨᱚ ᱡᱟᱦᱟᱱᱟᱜ ᱜᱟᱞᱢᱟᱨᱟᱣ ᱥᱮ ᱟᱨᱚ ᱚᱱᱠᱟᱱᱟᱜ ᱡᱟᱦᱟᱱᱟᱜ ᱯᱨᱳᱜᱨᱟᱢ ᱫᱚᱦᱚ, ᱱᱚᱝᱠᱟ ᱟᱞᱮ ᱠᱩᱨᱩᱢᱩᱴᱩᱭᱮᱫᱟᱞᱮ᱾ ᱚᱱᱟ ᱥᱟᱶᱛᱮ ᱛᱮᱦᱮᱧ ᱟᱨᱚᱞᱮ ᱡᱟᱦᱟᱸ ᱫᱚᱞᱮ ᱩᱪᱷᱟᱹᱱ ᱠᱮᱫᱟ, ᱠᱟᱞᱚᱢ ᱠᱷᱚᱱ ᱫᱚ ᱡᱟᱦᱟᱸᱭ ᱠᱚ ᱵᱷᱟᱹᱜᱤ ᱜᱟᱭᱟᱱ ᱠᱚ ᱚᱞ ᱮᱫᱟ, ᱩᱱᱠᱩ ᱠᱚᱞᱮ ᱥᱟᱨᱦᱟᱣ ᱠᱚᱣᱟ, ᱡᱟᱦᱟᱸᱭ ᱠᱚ ᱵᱷᱟᱹᱜᱤ ᱮᱠᱴᱟᱨ, ᱩᱱᱠᱩ ᱦᱚᱸᱞᱮ ᱥᱟᱨᱦᱟᱣ ᱠᱚᱣᱟ᱾ ᱪᱮᱫᱟᱜ ᱥᱮ ᱩᱱᱠᱩ ᱥᱟᱨᱦᱟᱣ ᱞᱮᱠᱚ ᱠᱷᱟᱱ ᱫᱚ ᱟᱨᱚ ᱩᱱᱠᱩᱣᱟᱜ ᱠᱟᱹᱢᱤ ᱟᱨᱚ ᱢᱚᱡᱚᱜ ᱛᱟᱠᱚᱣᱟ, ᱩᱱᱠᱩ ᱟᱨᱚ ᱵᱮᱥᱤ ᱥᱟᱨᱦᱟᱣ ᱞᱮᱠᱚ ᱠᱷᱟᱱ ᱫᱚ ᱟᱨᱚ ᱩᱱᱠᱩ ᱞᱟᱦᱟ ᱪᱟᱞᱟᱜ ᱨᱮᱭᱟᱜ ᱟᱨᱚ ᱵᱮᱥᱤ ᱛᱟᱲ ᱠᱚ ᱧᱟᱢᱟ ᱥᱮ ᱛᱟᱹᱜᱤᱫ ᱠᱚ ᱧᱟᱢᱟ᱾ ᱱᱚᱣᱟ ᱠᱚᱞᱮ ᱩᱭᱦᱟᱹᱨ ᱮᱫᱟ᱾ ᱦᱟᱯᱮᱱ ᱫᱟᱨᱟᱢ ᱫᱤᱱ ᱟᱞᱚ ᱱᱚᱝᱠᱟ ᱜᱮ ᱟᱨᱚ ᱫᱤᱥᱚᱢ ᱦᱚᱲ ᱴᱷᱮᱱ ᱟᱞᱮ ᱚᱱᱠᱟ ᱜᱚᱲᱚ ᱥᱚᱯᱚᱦᱚᱫ ᱞᱮ ᱧᱟᱢ ᱮᱫᱟ ᱟᱥᱟᱭᱟᱞᱮ᱾ ᱟᱨᱦᱚᱸ ᱱᱟᱱᱟ ᱦᱩᱱᱟᱹᱨ ᱥᱚᱢᱟᱡᱽ ᱨᱮᱭᱟᱜ ᱯᱟᱦᱴᱟ ᱨᱮᱭᱟᱜ ᱡᱟᱦᱟᱸ ᱟᱵᱚᱣᱟᱜ ᱞᱟᱦᱟ ᱪᱟᱞᱟᱜ ᱨᱮᱭᱟᱜ ᱡᱟᱦᱟᱸ ᱠᱚᱨᱮ ᱡᱟᱸᱜᱮ ᱠᱚ ᱢᱮᱱᱟᱜᱼᱟ, ᱡᱟᱦᱟᱸ ᱠᱚᱨᱮ ᱮᱴᱠᱮᱴᱚᱬᱮ ᱠᱚ ᱢᱮᱱᱟᱜᱼᱟ, ᱱᱚᱣᱟ ᱠᱚ ᱡᱟᱛᱮ ᱥᱟᱦᱟᱜ ᱢᱟ, ᱟᱞᱮ ᱫᱚ ᱵᱟᱞᱮ ᱥᱟᱦᱟ ᱫᱟᱲᱮᱭᱟᱜᱼᱟ, ᱦᱚᱲ ᱠᱚ ᱥᱟᱦᱟᱭ ᱢᱟ, ᱚᱱᱟ ᱫᱤᱥ ᱦᱩᱫᱤᱥ ᱮᱢ ᱨᱮᱭᱟᱜ ᱟᱞᱮ ᱞᱮ ᱨᱤᱠᱤᱲᱟ᱾ ᱮᱠᱟᱞ, ᱢᱮᱱᱠᱷᱟᱱ ᱱᱚᱰᱮ ᱦᱮᱡ ᱠᱟᱛᱮ ᱧᱮᱞ ᱦᱩᱭᱱᱟ, ᱡᱟᱦᱟᱸ ᱵᱚᱸᱜᱟ ᱵᱩᱨᱩ ᱠᱟᱹᱢᱤ ᱦᱚᱨᱟ ᱦᱩᱭ ᱟᱠᱟᱱ ᱛᱟᱦᱮᱸᱫ, ᱟᱫᱚ ᱟᱭᱢᱟ ᱦᱚᱲ ᱧᱮᱧᱮᱞᱤᱭᱟᱹ ᱠᱚᱠᱚ ᱦᱮᱡ ᱟᱠᱟᱱᱟ, ᱩᱱᱠᱩᱣᱟᱜ ᱢᱚᱱᱮ ᱨᱮᱦᱚᱸ ᱠᱩᱠᱞᱤ, ᱵᱚᱸᱜᱟ ᱵᱩᱨᱩ ᱥᱚᱢᱚᱭ ᱢᱟ ᱵᱟᱠᱚ ᱛᱟᱦᱮᱸ ᱟᱠᱟᱱ, ᱛᱟᱦᱚᱞᱮ ᱱᱚᱰᱮ ᱫᱚ ᱪᱤᱞᱤ ᱧᱩᱛᱩᱢ ᱛᱮ ᱵᱚᱸᱜᱟ ᱵᱩᱨᱩ ᱠᱚᱫᱚ ᱦᱩᱭᱩᱜᱚᱜᱼᱟ? ᱱᱚᱰᱮ ᱫᱚ ᱟᱵᱚ ᱫᱚ ᱡᱟᱦᱟᱸ ᱨᱮ ᱟᱠᱷᱲᱟ ᱵᱚᱱ ᱵᱮᱱᱟᱣᱟ, ᱥᱮᱫᱟᱭ ᱠᱷᱚᱱ ᱜᱮ ᱵᱟᱠᱚ ᱞᱟᱹᱭᱟ ᱡᱮ ᱟᱠᱷᱲᱟ ᱫᱚᱠᱚ ᱜᱮᱡ ᱜᱩᱨᱤᱡᱟ, ᱛᱟᱦᱚᱞᱮ ᱠᱷᱟᱱ ᱜᱮ ᱚᱸᱰᱮ ᱜᱮ ᱞᱟᱜᱽᱲᱮ ᱠᱚ ᱮᱱᱮᱡ ᱞᱮᱠᱷᱟᱱ ᱫᱮᱵ ᱫᱮᱵᱟᱞᱳᱠ ᱥᱮᱨᱢᱟ ᱠᱷᱚᱱ ᱠᱚ ᱟᱬᱜᱚ ᱦᱤᱡᱩᱜᱼᱟ᱾ ᱱᱚᱰᱮ ᱫᱚ ᱱᱟᱭᱠᱮ ᱵᱚᱸᱜᱟ, ᱱᱚᱰᱮ ᱫᱚ ᱱᱟᱭᱠᱮ ᱵᱚᱸᱜᱟ ᱟᱠᱟᱫᱟᱭ, ᱱᱚᱣᱟ ᱟᱵᱚ ᱫᱚ ᱚᱛ ᱨᱮᱵᱚᱱ ᱵᱚᱸᱜᱟᱭᱟ᱾ ᱟᱵᱚ ᱫᱚ ᱚᱛ ᱨᱮᱜᱮ ᱵᱚᱸᱜᱟ ᱵᱩᱨᱩ ᱛᱟᱵᱚᱱ, ᱚᱛ ᱨᱮ ᱵᱚᱸᱜᱟ ᱟᱠᱟᱫᱟᱭ, ᱱᱚᱣᱟ ᱫᱚ ᱥᱟᱨ ᱠᱚᱜ ᱥᱟᱹᱜᱩᱱ ᱠᱚᱜ᱾ ᱱᱚᱰᱮ ᱫᱚ ᱡᱟᱦᱟᱸᱭ ᱦᱚᱲ ᱠᱚ ᱦᱤᱡᱩᱜ ᱠᱟᱱᱟ, ᱩᱱᱠᱩ ᱮᱴᱠᱮᱴᱚᱬᱮ ᱟᱞᱚ ᱠᱚ ᱧᱟᱢ ᱢᱟ, ᱩᱱᱠᱩᱣᱟᱜ ᱞᱟᱡ ᱦᱟᱹᱥᱩ, ᱵᱚᱦᱚᱜ ᱦᱟᱹᱥᱩ, ᱦᱤᱡᱩᱜ ᱨᱮ, ᱥᱮᱱᱚᱜ ᱨᱮ, ᱦᱚᱨ ᱨᱮ, ᱰᱟᱦᱟᱨ ᱨᱮ, ᱪᱮᱫ ᱨᱮᱦᱚᱸ ᱟᱞᱚ ᱠᱚ ᱦᱟᱲᱟᱜᱚᱜ ᱢᱟ, ᱛᱟᱦᱚᱫᱚᱜ ᱢᱟ᱾ ᱟᱨ ᱱᱚᱣᱟ ᱫᱚ ᱥᱟᱨ ᱠᱚᱜ ᱥᱟᱹᱜᱩᱱ ᱠᱚᱜ ᱢᱟ, ᱱᱚᱣᱟ ᱞᱟᱹᱭ ᱛᱮᱜᱮ ᱵᱚᱸᱜᱟ ᱵᱩᱨᱩ ᱠᱟᱛᱮ ᱚᱸᱰᱮ ᱫᱚ᱾ ᱟᱭᱢᱟ ᱥᱟᱨᱦᱟᱣ ᱜᱚᱢᱠᱮ᱾ ᱟᱵᱚ ᱵᱚᱱ ᱟᱸᱡᱚᱢ ᱠᱮᱫᱟ ᱟᱫᱤᱛᱛᱚ ᱜᱚᱢᱠᱮ ᱴᱷᱮᱱ ᱠᱷᱚᱱ ᱱᱚᱣᱟ ᱥᱟᱥᱟᱝ ᱵᱮᱰᱟ ᱵᱟᱵᱚᱫ ᱛᱮ ᱡᱟᱦᱟᱸ ᱠᱟᱛᱷᱟ ᱠᱚ, ᱱᱚᱣᱟ ᱨᱮᱱᱟᱜ ᱡᱚᱥ ᱡᱟᱦᱟᱸ ᱛᱟᱦᱮᱸ ᱠᱟᱱᱟ ᱟᱨ ᱡᱟᱦᱟᱸ ᱞᱮᱠᱟ ᱠᱟᱛᱮ ᱱᱚᱣᱟ ᱠᱟᱹᱢᱤ ᱦᱚᱨᱟ ᱮᱛᱚᱦᱚᱵ ᱟᱠᱟᱱ ᱛᱟᱦᱮᱸᱫ, ᱱᱚᱣᱟ ᱟᱹᱰᱤᱴᱟᱜ ᱜᱮ ᱥᱟᱹᱜᱩᱱ ᱟᱠᱟᱱ ᱞᱮᱠᱟᱜᱮ᱾ ᱪᱮᱫᱟᱜ ᱥᱮ ᱟᱵᱚ ᱡᱩᱫᱤ ᱵᱚᱱ ᱧᱮᱞᱟ, ᱛᱤᱦᱤᱧ ᱞᱮᱠᱟᱱ ᱫᱤᱱ ᱨᱮ ᱞᱟᱠᱪᱟᱨ ᱚᱠᱟ ᱦᱟᱞᱚᱛ ᱨᱮ ᱢᱮᱱᱟᱜ ᱟᱠᱟᱫᱟ, ᱞᱟᱠᱪᱟᱨ ᱛᱤᱦᱤᱧ ᱞᱚᱦᱚᱢᱚᱜ ᱰᱟᱦᱟᱨ ᱨᱮ ᱛᱚ ᱵᱟᱹᱱᱩᱜ ᱟᱠᱟᱫᱟ᱾ ᱦᱮᱸ, ᱴᱷᱤᱠ ᱚᱱᱠᱟᱱ ᱡᱟᱭᱜᱟ ᱨᱮᱜᱮ ᱢᱮᱱᱟᱜ ᱟᱠᱟᱫᱟ᱾ ᱟᱨ ᱴᱷᱤᱠ ᱚᱱᱠᱟᱱ ᱡᱟᱭᱜᱟ ᱠᱷᱚᱱ ᱚᱣᱟᱨ ᱫᱩᱜ ᱞᱟᱹᱜᱤᱫ, ᱛᱤᱦᱤᱧ ᱨᱮᱱ ᱯᱤᱲᱦᱤ ᱥᱟᱞᱟᱜ ᱞᱟᱠᱪᱟᱨᱟᱜ ᱩᱯᱨᱩᱢ ᱠᱚᱨᱟᱣ ᱠᱟᱜ ᱞᱟᱹᱜᱤᱫ ᱢᱤᱫᱴᱟᱝ ᱱᱟᱯᱟᱭ ᱢᱤᱫᱴᱟᱝ ᱠᱩᱨᱩᱢᱩᱴᱩ ᱠᱟᱱᱟ᱾ ᱱᱚᱰᱮ ᱚᱱᱟ ᱨᱮᱱᱟᱜ ᱪᱤᱛᱟᱹᱨ ᱦᱚᱸ ᱧᱮᱞ ᱧᱟᱢ ᱟᱠᱟᱱᱟ, ᱚᱠᱟ ᱯᱟᱹᱨᱤᱥᱟᱜ ᱪᱮᱫ ᱜᱟᱲ ᱠᱟᱱᱟ, ᱟᱨ ᱚᱱᱮ ᱚᱱᱟ ᱯᱟᱹᱨᱤᱥᱟᱜ ᱚᱱᱟ ᱜᱟᱲ ᱥᱟᱶᱛᱮ ᱪᱮᱫ ᱪᱤᱱᱦᱟᱹ ᱠᱟᱱᱟ, ᱚᱱᱟ ᱠᱚᱦᱚᱸ ᱱᱚᱰᱮ ᱥᱟᱢᱟᱝ ᱥᱚᱫᱚᱨ ᱟᱠᱟᱱᱟ᱾ ᱥᱟᱱᱟᱢ ᱯᱟᱹᱨᱤᱥᱟᱜ ᱜᱮ ᱢᱤᱫᱴᱟᱝ ᱠᱟᱛᱮ ᱪᱩᱠᱟᱹᱜ ᱦᱚᱸ ᱫᱚᱲᱚᱢ ᱟᱠᱟᱱᱟ᱾ ᱟᱨ ᱱᱚᱣᱟ ᱠᱚ ᱧᱮᱞ ᱠᱟᱛᱮ ᱜᱮ ᱯᱤᱲᱦᱤ ᱠᱚ ᱢᱤᱫ ᱢᱤᱫ ᱛᱮ ᱟᱠᱚᱣᱟᱜ ᱯᱟᱹᱨᱤᱥ ᱥᱟᱞᱟᱜ ᱡᱟᱦᱟᱸ ᱥᱟᱹᱜᱟᱹᱭ ᱢᱮᱱᱟᱜ ᱟᱠᱟᱫᱟ ᱥᱮ ᱵᱟᱰᱟᱭ ᱛᱮᱱᱟᱜ ᱢᱮᱱᱟᱜ ᱟᱠᱟᱫᱟ, ᱚᱱᱟ ᱠᱚ ᱥᱟᱞᱟᱜ ᱠᱚ ᱩᱯᱨᱩᱢᱚᱜᱼᱟ᱾ ᱱᱚᱣᱟ ᱟᱹᱰᱤ ᱱᱟᱯᱟᱭ ᱢᱤᱫ ᱠᱩᱨᱩᱢᱩᱴᱩ ᱠᱟᱱᱟ᱾ ᱟᱨ ᱱᱚᱝᱠᱟᱱ ᱠᱩᱨᱩᱢᱩᱴᱩ ᱡᱟᱣᱜᱮ ᱞᱮᱛᱟᱲ ᱛᱟᱦᱮᱸ ᱞᱟᱹᱠᱛᱤ ᱠᱟᱱᱟ᱾ ᱠᱷᱟᱹᱞᱤ ᱱᱚᱰᱮ ᱢᱚᱛᱚ ᱫᱚ ᱵᱟᱝ, ᱡᱟᱦᱟᱸ ᱨᱮᱜᱮ ᱯᱟᱛᱟ ᱦᱩᱭᱩᱜᱚᱜᱼᱟ, ᱚᱸᱰᱮ ᱜᱮ ᱱᱚᱝᱠᱟᱱᱟᱜ ᱞᱟᱠᱪᱟᱨ ᱟᱱᱟᱜ ᱟᱠᱷᱲᱟ ᱡᱟᱦᱟᱸ ᱨᱮᱜᱮ ᱦᱩᱭᱩᱜᱚᱜᱼᱟ, ᱱᱚᱝᱠᱟᱱ ᱦᱩᱭ ᱞᱟᱹᱠᱛᱤ ᱢᱮᱱᱟᱜ ᱟᱠᱟᱫᱟ᱾ ᱮᱱᱛᱮᱠᱷᱟᱱ ᱛᱤᱦᱤᱧ ᱱᱚᱣᱟ ᱯᱚᱲᱟᱰᱤ ᱯᱟᱛᱟ ᱨᱮ ᱧᱟᱯᱟᱢ ᱦᱩᱭ ᱠᱟᱱᱟ ᱱᱤᱥᱟᱱᱛ ᱪᱚᱠᱥᱤ ᱜᱚᱢᱠᱮ ᱥᱟᱞᱟᱜ, ᱡᱟᱦᱟᱸᱭ ᱜᱚᱢᱠᱮ ᱫᱚ ᱡᱟᱯᱟᱱ ᱫᱤᱥᱚᱢ ᱠᱷᱚᱱ ᱱᱚᱰᱮ ᱥᱚᱦᱚᱨ ᱥᱮᱴᱮᱨ ᱟᱠᱟᱱᱟᱭ᱾ ᱟᱭᱢᱟ ᱠᱤᱪᱷᱩ ᱠᱟᱹᱢᱤ ᱟᱠᱟᱫᱟᱭ ᱥᱟᱱᱛᱟᱲᱤ ᱥᱟᱶᱦᱮᱫ ᱵᱟᱵᱚᱫ ᱛᱮ, ᱟᱭᱢᱟ ᱪᱟᱨᱪᱟᱣ ᱦᱚᱸ ᱪᱟᱨᱪᱟᱣ ᱢᱮᱱᱟᱜ ᱟᱠᱟᱫ ᱛᱟᱭᱟ᱾ ᱟᱨ ᱛᱤᱦᱤᱧ ᱞᱮᱠᱟᱱ ᱫᱤᱱ ᱨᱮ ᱡᱟᱦᱟᱸ ᱠᱷᱮᱨᱣᱟᱞ ᱢᱟᱨᱥᱟᱞ ᱜᱟᱶᱛᱟᱣᱟᱜ ᱢᱤᱫᱴᱟᱝ ᱠᱩᱠᱢᱩ ᱢᱮᱱᱟᱜ ᱟᱠᱟᱫ ᱛᱟᱠᱚᱣᱟ, ᱚᱱᱟ ᱠᱩᱠᱢᱩ ᱨᱮᱱᱟᱜ ᱡᱚ ᱵᱤᱞᱤ ᱛᱤᱱᱟᱹᱜ ᱠᱟᱱᱟ, ᱚᱱᱟ ᱵᱟᱵᱚᱫ ᱛᱮᱦᱚᱸ ᱵᱚᱱ ᱵᱟᱲᱟᱭᱟ᱾ ᱢᱮᱱᱠᱷᱟᱱ ᱱᱤᱥᱟᱱᱛ ᱜᱚᱢᱠᱮᱭᱟᱜ ᱱᱚᱰᱮ ᱦᱮᱡ ᱵᱟᱵᱚᱫ ᱛᱮ ᱟᱭᱢᱟ ᱠᱤᱪᱷᱩ ᱠᱟᱛᱷᱟ ᱵᱟᱲᱟᱭ ᱨᱮᱱᱟᱜ ᱢᱮᱱᱟᱜᱼᱟ᱾ ᱱᱤᱥᱟᱱᱛ ᱜᱚᱢᱠᱮ, ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱱᱚᱰᱮ ᱥᱟᱱᱛᱟᱲ ᱥᱟᱞᱟᱜ ᱢᱮᱥᱟ ᱠᱟᱛᱮ ᱟᱹᱭᱠᱟᱹᱣ ᱚᱠᱟ ᱞᱮᱠᱟ ᱛᱟᱢ? ᱦᱮᱸ, ᱦᱮᱸ᱾ ᱱᱚᱣᱟ ᱟᱹᱰᱤ ᱵᱷᱟᱹᱜᱤ, ᱵᱷᱟᱨᱚᱛ ᱫᱤᱥᱚᱢ ᱨᱮ ᱛᱚ ᱟᱹᱰᱤ ᱵᱷᱟᱹᱜᱤ ᱜᱤᱧ ᱵᱩᱡᱷᱟᱹᱣ ᱠᱤᱫᱟᱹᱧ᱾ ᱦᱮᱸ᱾ ᱟᱨ ᱱᱚᱜᱼᱚᱭ ᱡᱮ ᱥᱟᱱᱛᱟᱲᱤ ᱛᱮ ᱨᱚᱲ ᱨᱚᱯᱚᱲ, ᱨᱚᱲ ᱦᱚᱸᱢ ᱥᱮᱬᱟᱣ ᱟᱠᱟᱫᱟ᱾ ᱟᱨ ᱱᱚᱰᱮ ᱟᱸᱡᱚᱢ ᱟᱠᱟᱱᱟ ᱡᱮ ᱡᱷᱤᱞᱤᱢᱤᱞᱤ ᱨᱮ ᱟᱹᱰᱤ ᱥᱮᱨᱢᱟᱢ ᱛᱟᱦᱮᱸ ᱟᱠᱟᱱ ᱛᱟᱦᱮᱸᱫ᱾ ᱦᱮᱸ, ᱦᱮᱸ, ᱡᱷᱤᱞᱤᱢᱤᱞᱤ ᱟᱢ 2 ᱥᱮᱨᱢᱟᱧ ᱛᱟᱦᱮᱸ ᱠᱟᱹᱱᱟᱹᱧ ᱱᱚᱰᱮ᱾ ᱟᱨ ᱜᱚᱴᱟ ᱫᱟᱬᱟᱱ ᱟᱨ ᱜᱚᱴᱟ ᱦᱚᱲ ᱠᱚ ᱥᱟᱶᱛᱮ ᱜᱟᱞᱢᱟᱨᱟᱣ ᱠᱟᱛᱮ ᱤᱧ ᱦᱚᱲ ᱨᱚᱲᱤᱧ ᱥᱮᱬᱟᱣ ᱠᱤᱫᱟᱹᱧ ᱠᱟᱹᱴᱤᱡ ᱠᱟᱹᱴᱤᱡ᱾ ᱦᱮᱸ, ᱦᱮᱸ, ᱦᱮᱸ᱾ ᱛᱚᱵᱮ᱾ ᱟᱫᱚ ᱱᱚᱜᱼᱚᱭ ᱡᱮ ᱛᱮᱦᱮᱧᱟᱜ ᱯᱚᱲᱟᱰᱤ ᱯᱟᱛᱟ ᱨᱮ ᱦᱮᱡ, ᱱᱚᱣᱟ ᱯᱚᱲᱟᱰᱤ ᱯᱟᱛᱟ ᱚᱠᱟ ᱞᱮᱠᱟ ᱵᱩᱡᱷᱟᱹᱜ ᱠᱟᱱᱟ? ᱦᱮᱸ, ᱟᱹᱰᱤ ᱨᱟᱹᱥᱠᱟᱹ᱾ ᱦᱮᱸ, ᱟᱹᱰᱤ ᱨᱟᱹᱥᱠᱟᱹᱧ ᱵᱩᱡᱷᱟᱹᱣ ᱮᱫᱟᱹᱧ᱾ ᱜᱚᱴᱟ ᱥᱮᱨᱮᱧ ᱯᱨᱳᱜᱨᱟᱢ, ᱛᱟᱨᱯᱚᱨᱮ ᱜᱟᱭᱟᱱ ᱠᱚᱢᱯᱤᱴᱤᱥᱚᱱ, ᱢᱟᱱᱮ ᱡᱚᱛᱚ ᱜᱮ ᱟᱹᱰᱤ ᱪᱮᱦᱨᱟᱧ ᱵᱩᱡᱷᱟᱹᱣ ᱮᱫᱟᱹᱧ᱾ ᱟᱞᱮ ᱨᱮᱱ ᱟᱹᱰᱤ ᱩᱛᱟᱹᱨ ᱯᱟᱹᱴᱷᱩᱣᱟᱹ ᱢᱮᱱᱟᱜ ᱠᱚᱣᱟ, ᱚᱰᱤᱭᱮᱱᱥ ᱠᱟᱱᱟ ᱠᱚ, ᱡᱟᱦᱟᱸᱭ ᱫᱚ ᱥᱟᱱᱛᱟᱲᱤ ᱛᱮᱠᱚ ᱚᱞ ᱯᱟᱲᱦᱟᱣᱟ᱾ ᱟᱫᱚ ᱩᱱᱠᱩ ᱠᱚᱣᱟᱜ ᱦᱚᱸ ᱢᱚᱱᱮᱨᱮ ᱟᱭᱢᱟ ᱞᱮᱠᱟᱱ ᱠᱩᱠᱞᱤ ᱢᱮᱱᱟᱜ ᱟᱠᱟᱫᱟ᱾ ᱡᱟᱦᱟᱸ ᱞᱮᱠᱟ ᱵᱷᱟᱨᱚᱛ ᱫᱤᱥᱚᱢ ᱨᱮ ᱥᱟᱱᱛᱟᱲᱤ ᱛᱮ ᱚᱞ ᱯᱟᱲᱦᱟᱣ ᱪᱟᱞᱟᱜ ᱠᱟᱱᱟ, ᱚᱱᱠᱟ ᱦᱚᱸ ᱟᱯᱮ ᱫᱤᱥᱚᱢ ᱨᱮ ᱚᱠᱟ ᱞᱮᱠᱟ ᱥᱟᱱᱛᱟᱲᱤ ᱛᱮ ᱚᱞ ᱯᱟᱲᱦᱟᱣ? ᱦᱮᱸ, ᱚᱱᱟ ᱱᱤᱛᱚᱜ ᱫᱚ ᱜᱚᱴᱟ ᱫᱩᱱᱤᱭᱟᱹ ᱨᱮ ᱥᱟᱱᱛᱟᱲᱤ ᱱᱤᱛᱚᱜ ᱫᱚ ᱢᱟᱱᱮ ᱦᱚᱲ ᱠᱚ ᱠᱟᱹᱴᱤᱡ ᱠᱟᱹᱴᱤᱡ ᱟᱣᱮᱨᱱᱮᱥ ᱢᱮᱱᱟᱜ ᱛᱟᱠᱚᱣᱟ ᱠᱤ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱪᱮᱫ ᱞᱮᱠᱟ, ᱚᱞᱪᱤᱠᱤ ᱵᱟᱵᱚᱛ ᱨᱮ ᱱᱤᱛᱚᱜ ᱫᱚ ᱟᱥᱛᱮ ᱟᱥᱛᱮ ᱢᱟᱱᱮ ᱜᱚᱴᱟ ᱫᱩᱱᱤᱭᱟᱹ ᱨᱮ ᱦᱚᱲ ᱠᱚ ᱵᱟᱲᱟᱭᱟᱠᱚ᱾ ᱦᱮᱸ, ᱛᱚ ᱚᱱᱟ ᱦᱚᱛᱮ ᱛᱮ ᱟᱹᱰᱤ ᱨᱟᱹᱥᱠᱟᱹ ᱠᱟᱛᱷᱟ ᱠᱟᱱᱟ᱾ ᱮᱠᱟᱞ, ᱦᱚᱸᱜᱼᱚᱭ ᱡᱮ ᱢᱤᱫᱴᱟᱝ ᱮᱣᱟᱨᱱᱮᱥ ᱦᱚᱸ ᱦᱤᱡᱩᱜᱚᱜ ᱠᱟᱱᱟ, ᱢᱟᱹᱱᱢᱤ ᱠᱚᱠᱚ ᱥᱚᱱᱛᱚᱨᱚᱜ ᱠᱟᱱᱟ, ᱟᱯᱱᱟᱨᱟᱜ ᱡᱟᱱᱟᱢ ᱟᱲᱟᱝ ᱠᱟᱱᱟ ᱡᱟᱦᱟᱸ, ᱥᱟᱱᱛᱟᱲ ᱢᱟ ᱦᱮᱸ ᱜᱮ, ᱥᱟᱱᱛᱟᱲ ᱵᱟᱫ ᱠᱟᱛᱮ ᱦᱚᱸ ᱮᱴᱟᱜ ᱠᱚᱦᱚᱸ ᱠᱚ ᱯᱟᱲᱦᱟᱜ ᱠᱟᱱᱟ᱾ ᱦᱚᱸᱜᱼᱚᱭ ᱱᱚᱣᱟ ᱡᱮ ᱢᱤᱫᱴᱟᱝ ᱨᱮᱵᱷᱩᱞᱤᱭᱩᱥᱚᱱ ᱛᱮᱭᱟᱨ ᱟᱠᱟᱱᱟ, ᱱᱚᱣᱟ ᱚᱠᱟ ᱞᱮᱠᱟ, ᱢᱟᱱᱮ ᱚᱠᱟ ᱞᱮᱠᱟ ᱱᱚᱡᱚᱨ ᱛᱮ ᱟᱢᱮᱢ ᱧᱮᱞ ᱮᱫᱟ? ᱦᱮᱸ, ᱦᱮᱸ, ᱦᱮᱸ᱾ ᱱᱟ, ᱱᱟ, ᱟᱹᱰᱤ ᱵᱷᱟᱹᱜᱤ, ᱠᱟᱨᱚᱱ ᱥᱟᱱᱛᱟᱲ ᱛᱚ ᱢᱤᱫᱴᱟᱝ ᱠᱤᱥᱟᱹᱲ ᱵᱷᱟᱥᱟ ᱠᱟᱱᱟ, ᱠᱤᱥᱟᱹᱲ ᱥᱟᱶᱦᱮᱫ ᱦᱚᱸ ᱟᱹᱰᱤ ᱠᱤᱥᱟᱹᱲ ᱥᱟᱶᱦᱮᱫ ᱦᱚᱸ ᱢᱮᱱᱟᱜ ᱛᱟᱯᱮᱭᱟ᱾ ᱛᱚ ᱚᱱᱟ ᱦᱚᱛᱮ ᱛᱮ ᱡᱚᱛᱚ ᱦᱚᱲ ᱠᱚ ᱵᱟᱰᱟᱭᱟᱠᱚ, ᱢᱟᱱᱮ ᱡᱟᱦᱟᱸ ᱠᱚ ᱵᱟᱰᱟᱭᱟᱠᱚ ᱥᱟᱱᱛᱟᱲ ᱥᱟᱶᱦᱮᱫ ᱨᱮᱭᱟᱜ ᱡᱚᱛᱚ, ᱛᱚ ᱚᱱᱟ ᱨᱟᱹᱥᱠᱟᱹ ᱠᱷᱚᱵᱚᱨ ᱤᱧ ᱵᱩᱡᱷᱟᱹᱣ ᱤᱫᱟᱹᱧ᱾ ᱟᱹᱰᱤ ᱨᱟᱹᱥᱠᱟᱹ ᱨᱮᱱᱟᱜ ᱜᱮ, ᱢᱮᱱᱠᱷᱟᱱ ᱮᱱ ᱨᱮᱦᱚᱸ ᱢᱤᱫᱴᱟᱝ ᱟᱱᱟᱴ ᱮᱴᱠᱮᱴᱚᱬᱮ ᱦᱮᱡ ᱜᱚᱫᱚᱜ ᱠᱟᱱᱟ᱾ ᱪᱮᱫ ᱞᱮᱠᱟᱨᱮ, ᱡᱟᱦᱟᱸ ᱞᱮᱠᱟ ᱵᱷᱟᱨᱚᱛ ᱫᱤᱥᱚᱢ ᱨᱮ ᱜᱚᱴᱟ ᱴᱚᱴᱷᱟ ᱜᱮ ᱞᱟᱹᱭ ᱜᱟᱱᱚᱜᱼᱟ ᱥᱟᱱᱛᱟᱲ ᱢᱮᱱᱟᱜ ᱟᱠᱟᱫ ᱠᱚᱣᱟ᱾ ᱟᱫᱚ ᱵᱷᱮᱜᱟᱨ ᱵᱷᱮᱜᱟᱨ ᱴᱚᱴᱷᱟ ᱨᱮ ᱚᱱᱟ ᱨᱚᱲ ᱨᱮᱱᱟᱜ ᱡᱟᱦᱟᱸ ᱩᱪᱨᱟᱹᱣ ᱟᱲᱟᱝ ᱛᱮᱫ ᱱᱟᱥᱮᱱᱟᱜ ᱵᱷᱮᱜᱟᱨ ᱜᱮᱭᱟ᱾ ᱟᱫᱚ ᱚᱱᱟ ᱥᱴᱮᱱᱰᱟᱨᱰ ᱡᱟᱦᱟᱸ ᱠᱟᱱᱟ ᱥᱟᱱᱛᱟᱲᱤ ᱯᱟᱹᱨᱥᱤ ᱨᱮᱱᱟᱜ, ᱚᱱᱮ ᱚᱱᱟ ᱥᱴᱮᱱᱰᱟᱨᱰ ᱛᱮᱫ ᱵᱟᱝ ᱦᱤᱡᱩᱜ ᱠᱟᱱᱟ᱾ ᱱᱚᱣᱟ ᱵᱟᱵᱚᱫ ᱟᱢᱟᱜ ᱡᱟᱦᱟᱱᱟᱜ ᱩᱭᱦᱟᱹᱨ ᱵᱷᱟᱵᱽᱱᱟ ᱠᱚ ᱢᱮᱱᱟᱜ ᱟᱠᱟᱫᱟ ᱠᱟᱹᱢᱤ ᱨᱮᱱᱟᱜ? ᱟᱨ ᱱᱤᱛᱚᱜ ᱫᱚ ᱵᱟᱹᱭ ᱵᱟᱹᱭ ᱛᱮ ᱦᱩᱭᱩᱜᱼᱟ, ᱢᱟᱱᱮ ᱡᱚᱛᱚ ᱥᱟᱱᱛᱟᱲ ᱠᱚ ᱥᱠᱩᱞ ᱠᱚᱞᱮᱡᱽ ᱨᱮ ᱯᱟᱲᱦᱟᱣ ᱪᱟᱞᱟᱜ ᱠᱟᱱᱟ᱾ ᱛᱚ ᱚᱱᱟ ᱵᱟᱹᱭ ᱵᱟᱹᱭ ᱛᱮ ᱢᱤᱫᱴᱟᱝ ᱥᱴᱮᱱᱰᱟᱨᱰ, ᱢᱤᱫᱴᱟᱝ ᱞᱤᱴᱟᱨᱟᱨᱤ ᱥᱴᱮᱱᱰᱟᱨᱰ ᱥᱮ ᱨᱤᱴᱮᱱ ᱥᱴᱮᱱᱰᱟᱨᱰ ᱴᱮᱠᱥᱴ ᱵᱩᱠ ᱵᱷᱤᱛᱨᱤ ᱨᱮ ᱚᱱᱟ ᱛᱮᱭᱟᱨ ᱦᱩᱭᱩᱜ ᱠᱟᱱᱟ᱾ ᱠᱤᱱᱛᱩ ᱚᱱᱟ ᱡᱮᱢᱚᱱ ᱮᱴᱟᱜ ᱮᱴᱟᱜ ᱮᱞᱟᱠᱟ ᱨᱮ ᱮᱴᱟᱜ ᱮᱴᱟᱜ ᱨᱚᱲ, ᱚᱱᱟ ᱛᱚ ᱥᱟᱵᱷᱟᱵᱤᱠ ᱠᱟᱱᱟ᱾ ᱚᱱᱟ ᱡᱚᱛᱚ ᱵᱷᱟᱥᱟ ᱨᱮ, ᱵᱟᱝᱞᱟ ᱵᱷᱟᱥᱟ, ᱦᱤᱱᱫᱤ ᱵᱷᱟᱥᱟ, ᱤᱝᱨᱮᱡᱤ ᱵᱷᱟᱥᱟ, ᱚᱱᱟ ᱦᱚᱸ ᱥᱟᱵᱷᱟᱵᱤᱠ ᱵᱷᱟᱥᱟ᱾ ᱠᱤᱱᱛᱩ ᱚᱱᱟ ᱡᱟᱦᱟᱸ ᱥᱠᱩᱞ ᱠᱚᱞᱮᱡᱽ ᱨᱮ ᱞᱤᱴᱟᱨᱮᱪᱟᱨ ᱤᱭᱟᱹ ᱵᱟᱵᱚᱫ ᱨᱮ ᱡᱚᱛᱚ ᱩᱱᱱᱚᱭᱚᱱ ᱵᱟᱹᱭ ᱵᱟᱹᱭ ᱛᱮ ᱦᱩᱭᱩᱜᱼᱟ, ᱞᱟᱦᱟᱜ ᱠᱟᱱᱟ᱾ ᱛᱚ ᱚᱱᱟᱛᱮ ᱢᱤᱫᱴᱟᱝ ᱥᱴᱮᱱᱰᱟᱨᱰ ᱛᱮᱭᱟᱨᱚᱜᱼᱟ᱾ ᱦᱮᱸ, ᱛᱚ ᱚᱱᱟ ᱥᱟᱱᱛᱟᱞᱤ ᱛᱮ ᱦᱩᱭᱩᱜ ᱠᱟᱱᱟ, ᱤᱧ ᱢᱚᱱᱮ ᱦᱩᱭᱩᱜ ᱠᱟᱱᱟ᱾ ᱟᱨ ᱦᱩᱭᱩᱜ ᱞᱟᱹᱠᱛᱤ ᱦᱚᱸ ᱠᱟᱱᱟ᱾ ᱢᱮᱱᱠᱷᱟᱱ ᱦᱚᱸᱜᱼᱚᱭ ᱡᱮ ᱟᱢᱟᱜ ᱠᱟᱹᱢᱤ ᱦᱚᱨᱟ, ᱥᱟᱱᱛᱟᱲᱤ ᱯᱟᱹᱨᱥᱤ ᱞᱟᱹᱜᱤᱫ, ᱥᱟᱱᱛᱟᱲᱤ ᱥᱟᱶᱦᱮᱫ ᱞᱟᱹᱜᱤᱫ ᱟᱭᱢᱟ ᱠᱤᱪᱷᱩ ᱠᱟᱹᱢᱤ ᱦᱚᱨᱟᱢ ᱠᱚᱨᱟᱣ ᱠᱟᱫᱟ, ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱯᱚᱨᱤᱠᱚᱞᱯᱚᱱᱟ, ᱯᱞᱮᱱ ᱚᱠᱟ ᱞᱮᱠᱟᱱᱟᱜ ᱢᱮᱱᱟᱜ ᱛᱟᱢᱟ ᱱᱚᱣᱟ ᱯᱟᱹᱨᱥᱤ ᱥᱟᱶᱦᱮᱫ ᱠᱤᱥᱟᱹᱬ ᱨᱮ ᱚᱠᱟ ᱞᱮᱠᱟᱱᱟᱜ ᱠᱟᱹᱢᱤ ᱦᱚᱨᱟᱢ ᱥᱟᱵ ᱞᱟᱹᱜᱤᱫᱚᱜ ᱠᱟᱱᱟ? ᱦᱮᱸ, ᱛᱚ ᱚᱱᱟ ᱵᱤᱵᱷᱤᱱᱱᱚ ᱠᱟᱹᱢᱤ ᱨᱮ ᱢᱮᱱᱟᱜᱼᱟ᱾ ᱡᱮᱢᱚᱱ ᱱᱤᱛᱚᱜ ᱫᱚ ᱥᱟᱱᱛᱟᱞᱤ ᱥᱟᱶᱦᱮᱫᱟᱜ ᱡᱟᱦᱟᱸ ᱱᱟᱜᱟᱢ, ᱦᱮᱸ, ᱠᱤᱪᱷᱩ ᱠᱤᱪᱷᱩ ᱵᱳᱭ ᱢᱮᱱᱟᱜᱼᱟ, ᱠᱤᱱᱛᱩ ᱵᱮᱥᱤ ᱛᱚ ᱵᱟᱹᱱᱩᱜᱼᱟ ᱚᱱᱟᱨᱮ᱾ ᱟᱨ ᱰᱤᱯ ᱥᱴᱟᱰᱤ ᱦᱚᱸ ᱱᱤᱛᱚᱜ ᱫᱚ ᱵᱟᱹᱠᱤ ᱠᱟᱱᱟ ᱢᱚᱱᱮ ᱦᱩᱭᱩᱜ ᱠᱟᱱᱟ᱾ ᱛᱚ ᱟᱨ ᱛᱟᱨᱯᱚᱨᱮ ᱤᱱᱟᱹ ᱡᱟᱦᱟᱸ ᱡᱮᱢᱚᱱ ᱚᱥᱞᱳ ᱨᱮ ᱢᱮᱱᱩᱥᱠᱨᱤᱯᱴᱥ ᱢᱮᱱᱟᱜᱼᱟ, ᱚᱱᱟ ᱦᱚᱸ ᱰᱤᱡᱤᱴᱟᱭᱤᱡᱽ ᱦᱩᱭᱩᱜ ᱠᱟᱱᱟ᱾ ᱛᱚ ᱚᱱᱟ ᱦᱚᱸ ᱢᱟᱱᱮ 100 ᱵᱚᱪᱷᱚᱨ ᱞᱟᱦᱟᱨᱮ ᱥᱟᱱᱛᱟᱲ ᱡᱟᱦᱟᱸ ᱚᱞ ᱵᱤᱞ, ᱚᱱᱟ ᱦᱚᱸ ᱧᱟᱢᱚᱜ ᱠᱟᱱᱟ᱾ ᱟᱨ ᱛᱟᱨᱯᱚᱨᱮ ᱚᱱᱟ ᱡᱟᱦᱟᱸ ᱢᱮᱜᱟᱡᱤᱱ ᱨᱮ, ᱡᱟᱦᱟᱸ ᱢᱟᱨᱮ ᱢᱟᱨᱮ ᱢᱮᱜᱟᱡᱤᱱ ᱨᱮ, ᱚᱱᱟ ᱡᱟᱦᱟᱸ ᱞᱟᱦᱟᱨᱮ ᱡᱮ ᱚᱞ ᱵᱤᱞ ᱪᱮᱫ ᱞᱮᱠᱟ ᱛᱟᱦᱮᱸ ᱠᱟᱱᱟ, ᱚᱱᱟ ᱦᱚᱸ ᱰᱤᱯ ᱥᱴᱟᱰᱤ ᱟᱢ ᱠᱚᱨᱟᱣ ᱜᱟᱱᱚᱜᱼᱟ ᱢᱚᱱᱮ ᱦᱚᱭ᱾ ᱱᱤᱛᱚᱜ ᱫᱚ ᱚᱱᱞᱟᱭᱤᱱ ᱰᱤᱡᱤᱴᱟᱭᱤᱡᱽ ᱦᱩᱭᱩᱜ ᱞᱮᱱᱠᱷᱟᱱ ᱛᱚ ᱚᱱᱟ ᱜᱟᱱᱚᱜᱼᱟ ᱢᱚᱱᱮ ᱦᱚᱭ᱾ ᱟᱹᱰᱤ ᱟᱭᱢᱟ ᱥᱟᱨᱦᱟᱣ ᱜᱚᱢᱠᱮ᱾ ᱦᱮᱸ, ᱦᱮᱸ, ᱦᱮᱸ᱾ ᱮᱸᱰᱮᱠᱷᱟᱱ ᱱᱤᱥᱟᱱᱛ ᱜᱚᱢᱠᱮ ᱥᱟᱞᱟᱜ ᱵᱚᱱ ᱜᱟᱞᱢᱟᱨᱟᱣ ᱠᱮᱫᱟ, ᱟᱭᱢᱟ ᱞᱮᱠᱟᱱᱟᱜ ᱠᱟᱛᱷᱟ ᱵᱚᱱ ᱵᱟᱰᱟᱭ ᱧᱟᱢ ᱠᱮᱫᱟ, ᱟᱨ ᱡᱟᱦᱟᱸ ᱢᱤᱫᱴᱟᱝ ᱰᱤᱯ ᱥᱴᱟᱰᱤ ᱨᱮᱱᱟᱜ ᱠᱟᱛᱷᱟ ᱦᱤᱡᱩᱜᱚᱜ ᱠᱟᱱᱟ, ᱥᱟᱹᱨᱤᱜᱮ ᱢᱤᱫᱴᱟᱝ ᱜᱟᱹᱦᱤᱨ ᱠᱷᱟᱹᱭᱩᱜ ᱨᱮᱱᱟᱜ ᱡᱟᱦᱟᱸ ᱢᱤᱫᱴᱟᱝ ᱠᱟᱛᱷᱟ ᱢᱮᱱᱟᱜ ᱟᱠᱟᱫᱟ, ᱜᱟᱹᱦᱤᱨ ᱠᱷᱟᱹᱭᱩᱜ ᱦᱟᱹᱵᱤᱡ, ᱮᱠᱫᱚᱢ ᱨᱮᱦᱮᱫ ᱦᱟᱹᱵᱤᱡ ᱵᱟᱰᱟᱭ ᱨᱮᱱᱟᱜ ᱚᱱᱮ ᱚᱱᱟ ᱠᱩᱨᱩᱢᱩᱴᱩ ᱛᱤᱦᱤᱧ ᱛᱟᱦᱮᱱ ᱞᱟᱹᱠᱛᱤ ᱠᱟᱱᱟ᱾ ᱦᱚᱭᱛᱳ ᱛᱤᱦᱤᱧ ᱦᱟᱹᱵᱤᱡ ᱚᱞ ᱯᱟᱲᱦᱟᱣ ᱪᱟᱞᱟᱜ ᱠᱟᱱᱟ, ᱡᱟᱹᱱᱤᱡ ᱠᱷᱟᱱ ᱚᱠᱟ ᱴᱷᱮᱱ ᱪᱚᱝ ᱚᱱᱮ ᱚᱱᱟ ᱠᱷᱟᱹᱭᱩᱜ ᱛᱮᱫ ᱯᱟᱸᱡᱟᱛᱮ ᱵᱟᱝ ᱧᱟᱢᱚᱜᱚᱜ ᱠᱟᱱᱟ, ᱚᱱᱟ ᱜᱟᱵᱮ ᱨᱟᱥᱟ ᱚᱠᱟ ᱴᱷᱮᱱ ᱪᱚᱝ ᱚᱱᱟ ᱜᱟᱵᱮ ᱨᱟᱥᱟ ᱨᱮᱱᱟᱜ ᱥᱟᱸᱥ ᱦᱚᱸ ᱵᱟᱝ ᱧᱟᱢᱚᱜᱚᱜ ᱠᱟᱱᱟ᱾ ᱚᱱᱟ ᱞᱮᱠᱟᱨᱮ ᱞᱟᱹᱠᱛᱤ ᱢᱮᱱᱟᱜ ᱟᱠᱟᱫᱟ ᱚᱱᱮ ᱚᱱᱟ ᱰᱤᱯ ᱥᱴᱟᱰᱤ ᱨᱮᱱᱟᱜ᱾ ᱟᱨ ᱵᱟᱹᱭ ᱵᱟᱹᱭ ᱛᱮ ᱦᱩᱭᱩᱜᱚᱜᱼᱟ᱾ ᱱᱤᱛ ᱥᱟᱱᱟᱢ ᱚᱞ ᱯᱟᱲᱦᱟᱣ ᱰᱤᱡᱤᱴᱟᱞ ᱢᱟᱫᱽᱫᱷᱚᱢ ᱛᱮ ᱦᱩᱭᱩᱜᱚᱜ ᱠᱟᱱᱟ, ᱥᱟᱱᱟᱢᱟᱜ ᱜᱮ᱾ ᱦᱚᱭᱛᱳ ᱚᱱᱮ ᱚᱱᱟ ᱫᱤᱱ ᱟᱫᱚ ᱟᱹᱰᱤ ᱥᱟᱺᱜᱤᱧ ᱨᱮᱫᱚ ᱵᱟᱹᱱᱩᱜ ᱟᱠᱟᱫᱟ, ᱡᱟᱦᱟᱸ ᱦᱤᱞᱳᱜ ᱥᱟᱱᱛᱟᱲᱤ ᱯᱟᱹᱨᱥᱤ ᱦᱚᱸ ᱟᱹᱰᱤ ᱜᱚᱨᱚᱵ ᱟᱛᱮ ᱟᱹᱰᱤ ᱠᱤᱥᱟᱹᱬ ᱟᱱᱟᱜ ᱢᱤᱫᱴᱟᱝ ᱯᱟᱹᱨᱤᱥ ᱠᱟᱱᱟ, ᱱᱚᱣᱟ ᱢᱟ ᱦᱮᱸ ᱠᱟᱱ ᱜᱮ, ᱱᱚᱣᱟ ᱟᱫᱚ ᱞᱟᱹᱭ ᱨᱮᱱᱟᱜ ᱠᱳᱱᱳ ᱢᱤᱫᱴᱟᱝ ᱠᱟᱛᱷᱟ ᱦᱚᱸ ᱟᱫᱚ ᱵᱮᱣᱦᱟᱨ ᱵᱟᱝ ᱞᱟᱜᱟᱜᱼᱟ᱾ ᱚᱱᱠᱟᱱᱟᱜ ᱫᱤᱱ ᱥᱮᱴᱮᱨ ᱛᱮ ᱟᱫᱚ ᱵᱮᱥᱤ ᱚᱠᱛᱚ ᱵᱟᱹᱱᱩᱜ ᱟᱠᱟᱫᱟ᱾ ᱨᱚᱯᱚᱲᱟᱵᱚᱱ, ᱟᱨᱦᱚᱸ ᱯᱮᱲᱟ ᱢᱮᱱᱟᱜ ᱠᱚ ᱛᱟᱵᱚᱱᱟ, ᱩᱱᱠᱩ ᱥᱟᱞᱟᱜ ᱵᱚᱱ ᱨᱚᱯᱚᱲᱟ᱾ ᱛᱤᱦᱤᱧ ᱱᱚᱣᱟ ᱯᱚᱲᱟᱰᱤ ᱯᱟᱛᱟ ᱨᱮ ᱟᱵᱚ ᱟᱨᱚ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱡᱟᱫᱚᱵᱯᱩᱨ ᱡᱮᱜᱮᱛ ᱵᱤᱨᱫᱟᱹᱜᱟᱲ ᱨᱮᱱ ᱮᱥᱤᱥᱴᱮᱱᱴ ᱯᱨᱚᱯᱷᱮᱥᱚᱨ ᱰᱚᱠᱴᱚᱨ ᱨᱟᱦᱤ ᱥᱚᱨᱮᱱ᱾ ᱨᱚᱯᱚᱲᱟᱵᱚᱱ ᱩᱱᱤᱭᱟᱜ ᱱᱚᱣᱟ ᱯᱟᱛᱟ ᱨᱮ ᱦᱮᱡ ᱠᱟᱛᱮ ᱟᱹᱭᱠᱟᱹᱣ ᱚᱠᱟ ᱞᱮᱠᱟ ᱠᱟᱱ ᱛᱟᱭᱟ᱾ ᱢᱮᱰᱟᱢ, ᱟᱢ ᱱᱚᱣᱟ ᱯᱟᱛᱟ ᱨᱮ ᱞᱟᱦᱟᱢ ᱦᱮᱡ ᱵᱟᱲᱟ ᱟᱠᱟᱱᱟ ᱥᱮ ᱱᱤᱭᱟᱹ ᱜᱮ ᱯᱳᱭᱞᱳ? ᱦᱮᱡ ᱞᱮᱱᱟᱹᱧ ᱦᱮᱡ ᱫᱚ, ᱛᱚ ᱟᱹᱰᱤ ᱟᱹᱰᱤ ᱜᱟᱱ ᱥᱮᱨᱢᱟ ᱞᱟᱦᱟ ᱨᱤᱧ ᱦᱮᱡ ᱞᱮᱱᱟ᱾ ᱟᱫᱚ ᱩᱱ ᱟᱨ ᱱᱤᱛᱟᱜ ᱱᱚᱣᱟ ᱯᱟᱛᱟ ᱨᱮ ᱯᱷᱟᱨᱟᱠ ᱪᱮᱫ? ᱯᱟᱛᱟ ᱢᱟ ᱟᱹᱰᱤ ᱥᱮᱨᱢᱟ ᱞᱟᱦᱟ ᱠᱷᱚᱱ ᱡᱚᱠᱷᱚᱱᱤᱧ ᱦᱮᱡ ᱞᱮᱱᱟ ᱟᱨᱠᱤ, ᱩᱱ ᱫᱚ ᱮᱴᱟᱜ ᱴᱷᱮᱱ ᱦᱩᱭᱩᱜ ᱠᱟᱱ ᱛᱟᱦᱮᱸᱫ᱾ ᱦᱮᱸ᱾ ᱟᱨ ᱱᱚᱣᱟ ᱠᱳᱨᱳᱱᱟ ᱠᱷᱟᱹᱛᱤᱨ ᱛᱮ ᱵᱟᱨ ᱥᱮᱨᱢᱟ ᱛᱚ ᱛᱷᱩᱠᱩᱢ ᱛᱟᱦᱮᱸ ᱞᱮᱱᱟ᱾ ᱛᱚ ᱱᱤᱭᱟᱹ ᱫᱷᱟᱣ ᱫᱚ ᱦᱚᱲ ᱠᱚ ᱦᱚᱲ ᱠᱟᱱ ᱜᱮᱭᱟ, ᱛᱚᱵᱮ ᱞᱟᱦᱟ ᱠᱷᱚᱱ ᱫᱚ ᱠᱚᱢ ᱜᱮᱠᱚ ᱦᱚᱲ ᱠᱟᱱᱟ᱾ ᱛᱚ ᱱᱚᱝᱠᱟ ᱜᱮ ᱪᱟᱞᱟᱣ ᱤᱫᱤᱜ, ᱚᱱᱠᱟ ᱜᱮ ᱠᱩᱥᱤ ᱟᱨᱠᱤ᱾ ᱮᱠᱟᱞ᱾ ᱢᱟᱱᱮ ᱠᱳᱨᱳᱱᱟ ᱟᱡᱟᱨ ᱠᱷᱟᱹᱛᱤᱨ ᱦᱚᱭᱛᱳ ᱦᱚᱲ ᱠᱚ ᱦᱟᱱᱛᱮ ᱱᱟᱛᱮ ᱠᱚ ᱦᱤᱨᱤᱡ ᱯᱟᱹᱥᱤᱨ ᱠᱟᱱᱟ, ᱡᱟᱦᱟᱸ ᱠᱷᱟᱹᱛᱤᱨ ᱱᱤᱭᱟᱹ ᱵᱟᱨ ᱩᱱᱟᱹᱜ ᱦᱚᱲ ᱵᱟᱠᱚ ᱦᱩᱭ ᱠᱟᱱᱟ᱾ ᱟᱫᱚ ᱱᱚᱜᱼᱚᱭ ᱡᱮ ᱱᱚᱣᱟ ᱯᱟᱛᱟ ᱨᱮ ᱩᱱᱟᱹᱜ ᱜᱟᱱ ᱵᱩᱠ ᱥᱴᱚᱞ ᱠᱚ ᱢᱮᱱᱟᱜ ᱟᱠᱟᱫᱟ, ᱦᱚᱲ ᱦᱚᱯᱚᱱᱟᱜ ᱯᱟᱛᱟ ᱨᱮ ᱵᱩᱠ ᱥᱴᱚᱞ, ᱱᱚᱜᱼᱚᱭ ᱱᱚᱣᱟ ᱩᱭᱦᱟᱹᱨ ᱵᱷᱟᱵᱽᱱᱟ ᱥᱮ ᱱᱚᱜᱼᱚᱭ ᱱᱚᱣᱟ ᱟᱹᱭᱠᱟᱹᱣ ᱥᱮ ᱱᱚᱣᱟ ᱨᱮᱱᱟᱜ ᱯᱷᱤᱭᱩᱪᱟᱨ ᱚᱠᱟ ᱞᱮᱠᱟ? ᱵᱟᱝ, ᱵᱩᱠ ᱢᱟᱱᱮ ᱯᱟᱛᱷᱟᱢ ᱨᱮᱱᱟᱜ ᱡᱟᱦᱟᱸ ᱵᱩᱠ ᱥᱴᱚᱞ, ᱚᱱᱟ ᱛᱚ ᱟᱵᱚ ᱫᱚ ᱡᱮᱠᱳᱱᱳ ᱯᱟᱛᱟ ᱨᱮᱜᱮ ᱵᱚᱱ ᱧᱟᱢᱟ᱾ ᱚᱱᱟ ᱫᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱢᱟᱱᱚᱛᱟᱱ ᱠᱟᱛᱷᱟ ᱠᱟᱱᱟ ᱡᱮ ᱩᱭᱦᱟᱹᱨ ᱠᱟᱱᱟ ᱡᱮ ᱵᱩᱠ ᱥᱴᱚᱞ ᱠᱚ ᱠᱚᱨᱟᱣ ᱫᱟ, ᱟᱨᱚ ᱱᱚᱝᱠᱟ ᱠᱚ ᱠᱚᱨᱟᱣ ᱢᱟ᱾ ᱟᱨ ᱡᱟᱦᱟᱸ ᱯᱩᱛᱷᱤ ᱮᱴᱟᱜ ᱴᱷᱮᱱ ᱵᱟᱝ ᱧᱟᱢᱚᱜᱼᱟ, ᱱᱚᱣᱟ ᱠᱚ ᱠᱷᱚᱱ ᱵᱚᱱ ᱧᱟᱢᱟ ᱟᱨᱠᱤ, ᱚᱱᱟ ᱫᱚ ᱟᱹᱰᱤ ᱜᱚᱱᱚᱝᱟᱱ ᱠᱟᱛᱷᱟ ᱠᱟᱱᱟ ᱟᱨᱠᱤ᱾ ᱟᱭᱢᱟ ᱥᱟᱨᱦᱟᱣ᱾ ᱮᱱᱛᱮ ᱠᱷᱟᱱ ᱟᱵᱚ ᱵᱚᱱ ᱨᱚᱯᱚᱲ ᱠᱮᱫᱟ ᱰᱚᱠᱴᱚᱨ ᱨᱟᱦᱤ ᱥᱚᱨᱮᱱ ᱥᱟᱞᱟᱜ, ᱟᱭᱢᱟ ᱠᱤᱪᱷᱩ ᱠᱟᱛᱷᱟ ᱵᱚᱱ ᱵᱟᱲᱟᱭ ᱠᱮᱫᱟ᱾ ᱟᱨ ᱱᱚᱰᱮ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱩᱱᱫᱤᱱ ᱠᱷᱚᱱ ᱦᱚᱲ ᱦᱚᱯᱚᱱ ᱡᱟᱦᱟᱸᱭ ᱠᱚ ᱨᱚᱲ ᱱᱤᱥᱲᱟᱹᱣ ᱠᱚ ᱛᱟᱦᱮᱸᱫ, ᱨᱚᱲ ᱱᱤᱥᱲᱟᱹᱣ ᱱᱚᱣᱟ ᱠᱟᱨᱚᱱ ᱛᱮ ᱢᱮᱱ ᱦᱩᱭᱩᱜᱚᱜ ᱠᱟᱱᱟ, ᱟᱸᱡᱚᱢ ᱦᱩᱭ ᱠᱟᱱᱟ ᱦᱚᱲ ᱦᱚᱯᱚᱱ ᱠᱚ ᱯᱚᱨᱚᱵᱚᱜᱼᱟ ᱠᱚ, ᱯᱟᱛᱟᱜ ᱟᱠᱚ, ᱠᱷᱟᱹᱞᱤ ᱦᱟᱺᱰᱤ ᱯᱟᱹᱣᱨᱟᱹ ᱧᱟᱢᱚᱜᱚᱜᱼᱟ, ᱢᱮᱱᱠᱷᱟᱱ ᱵᱟᱝᱟ᱾ ᱡᱚᱛᱚ ᱠᱷᱚᱱ ᱢᱟᱨᱟᱝ ᱫᱟᱹᱭᱠᱟᱹ ᱠᱟᱱᱟ ᱯᱩᱛᱷᱤ ᱯᱚᱛᱚᱵ ᱧᱟᱢᱚᱜᱚᱜᱼᱟ, ᱡᱟᱦᱟᱸ ᱨᱮ ᱜᱮᱭᱟᱱ ᱟᱹᱠᱷᱨᱤᱧᱚᱜᱼᱟ, ᱡᱟᱦᱟᱸ ᱨᱮ ᱜᱮᱭᱟᱱ ᱟᱨᱡᱟᱜᱼᱟ᱾ ᱱᱚᱣᱟ ᱠᱷᱚᱱᱟᱜ ᱢᱟᱨᱟᱝ ᱫᱟᱹᱭᱠᱟᱹ ᱟᱨ ᱪᱮᱫ ᱦᱩᱭ ᱫᱟᱲᱮᱭᱟᱜᱼᱟ? ᱨᱚᱯᱚᱲᱟᱵᱚᱱ ᱟᱨᱦᱚᱸ ᱟᱭᱢᱟ ᱯᱮᱲᱟ ᱠᱚ ᱥᱟᱞᱟᱜ᱾ ᱮᱱᱛᱮ ᱠᱷᱟᱱ ᱛᱮᱦᱮᱧᱟᱜ ᱱᱚᱣᱟ ᱯᱚᱲᱟᱰᱤ ᱯᱟᱛᱟ ᱨᱮ ᱟᱵᱚ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱢᱤᱫ ᱚᱱᱚᱞᱤᱭᱟᱹ, ᱢᱮᱱᱫᱚ ᱡᱟᱦᱟᱸᱭ ᱫᱚ ᱩᱠᱩ ᱧᱩᱛᱩᱢ ᱛᱮᱭ ᱚᱞ ᱨᱮᱦᱚᱸ ᱩᱱᱤᱭᱟᱜ ᱥᱟᱹᱨᱤ ᱧᱩᱛᱩᱢ ᱫᱚ ᱦᱩᱭᱩᱜ ᱠᱟᱱ ᱛᱟᱭᱟ ᱵᱟᱯᱯᱟᱫᱤᱛᱛᱚ ᱵᱮᱥᱨᱟ᱾ ᱩᱠᱩ ᱧᱩᱛᱩᱢ ᱫᱚ ᱵᱟᱹᱧ ᱞᱟᱹᱭᱮᱫ ᱛᱟᱭᱟ, ᱨᱚᱯᱚᱲᱟᱵᱚᱱ ᱩᱱᱤ ᱥᱟᱞᱟᱜ ᱜᱮ᱾ ᱛᱮᱦᱮᱧᱟᱜ ᱱᱚᱣᱟ ᱯᱟᱛᱟ ᱨᱮ ᱚᱠᱟ ᱞᱮᱠᱟ ᱩᱱᱤᱭᱟᱜ ᱟᱹᱭᱠᱟᱹᱣ, ᱚᱠᱟ ᱞᱮᱠᱟ ᱛᱮᱦᱮᱧᱮᱢ ᱵᱩᱡᱽ ᱮᱫᱟ ᱱᱚᱣᱟ ᱯᱟᱛᱟ ᱨᱮ ᱦᱮᱡ ᱠᱟᱛᱮ? ᱡᱚᱦᱟᱨ ᱜᱮ᱾ ᱴᱨᱟᱭᱤᱵᱽ ᱴᱤᱵᱷᱤ ᱨᱮ ᱯᱳᱭᱞᱳ ᱵᱟᱨ ᱱᱚᱝᱠᱟ ᱵᱟᱨᱭᱟ ᱜᱟᱱ ᱠᱟᱛᱷᱟ ᱨᱚᱲ ᱨᱮᱱᱟᱜ ᱫᱟᱣ ᱧᱟᱢ ᱠᱷᱟᱹᱛᱤᱨ ᱟᱹᱰᱤ ᱟᱹᱰᱤ ᱥᱟᱨᱦᱟᱣ, ᱞᱚᱫᱚᱢ ᱵᱟᱹᱵᱩ᱾ ᱟᱨ ᱱᱚᱜᱼᱚᱭ ᱯᱚᱲᱟᱰᱤ ᱯᱟᱛᱟ ᱨᱮ, ᱢᱟᱱᱮ ᱯᱚᱲᱟᱰᱤ ᱯᱟᱛᱟ ᱢᱮᱱᱛᱮ ᱫᱚ ᱡᱟᱦᱟᱸ ᱮᱠᱫᱚᱢ ᱡᱟᱹᱛᱤᱭᱟᱹᱨᱤ ᱞᱟᱠᱪᱟᱨ ᱟᱠᱷᱲᱟ ᱞᱮᱠᱟᱛᱮ ᱡᱟᱦᱟᱸ ᱠᱚ ᱥᱟᱯᱲᱟᱣ ᱟᱠᱟᱫ ᱱᱚᱣᱟ ᱢᱟᱨᱥᱟᱞ ᱜᱟᱶᱛᱟ, ᱟᱫᱚ ᱱᱚᱰᱮᱱᱟᱜ ᱱᱩᱠᱩᱣᱟᱜ ᱠᱩᱨᱩᱢᱩᱴᱩ ᱥᱮ ᱩᱭᱦᱟᱹᱨ ᱵᱷᱟᱵᱽᱱᱟ ᱥᱟᱹᱨᱤᱜᱮ ᱮᱴᱟᱜ ᱮᱴᱟᱜ ᱯᱚᱨᱚᱵᱽ ᱯᱟᱛᱟ ᱠᱷᱚᱱ ᱫᱚ ᱠᱟᱹᱴᱤᱡ ᱵᱷᱮᱜᱟᱨ ᱧᱚᱜ ᱜᱮᱭᱟ᱾ ᱪᱮᱫᱟᱜ ᱥᱮ ᱵᱟᱝᱢᱟ ᱡᱟᱦᱟᱸ ᱞᱮᱠᱟᱛᱮ ᱥᱟᱡᱟᱣ ᱥᱟᱯᱲᱟᱣ ᱠᱚ ᱢᱮᱱᱟᱜᱼᱟ, ᱚᱱᱟ ᱫᱚ ᱧᱮᱞ ᱠᱟᱛᱮ ᱤᱧ ᱦᱚᱸ ᱟᱹᱰᱤ ᱱᱟᱯᱟᱭ ᱟᱨ ᱨᱟᱹᱥᱠᱟᱹᱧ ᱵᱩᱡᱷᱟᱹᱣ ᱠᱮᱫᱟ ᱡᱮ 12 ᱠᱷᱩᱸᱴ ᱡᱟᱦᱟᱸ ᱟᱵᱚ ᱯᱟᱹᱨᱤᱥ ᱨᱮᱱᱟᱜ ᱦᱟᱹᱴᱤᱧ ᱠᱟᱛᱮ ᱠᱚ ᱵᱮᱱᱟᱣ ᱠᱟᱫᱟ, ᱥᱴᱚᱞ ᱠᱚ ᱢᱤᱫᱴᱟᱝ ᱥᱟᱡᱟᱣ ᱥᱟᱺᱦᱤᱡ ᱜᱟᱭᱟᱱ ᱦᱩᱭᱩᱜ ᱠᱟᱱᱟ, ᱡᱟᱦᱟᱸ ᱫᱚ ᱜᱟᱭᱟᱱ ᱫᱚ ᱱᱤᱛᱚᱜ ᱟᱫ ᱟᱠᱟᱱ ᱦᱚᱨ ᱨᱮ᱾ ᱱᱚᱰᱮ ᱱᱚᱣᱟ ᱠᱚ ᱦᱩᱭᱩᱜ ᱠᱟᱱᱟ, ᱥᱟᱶᱛᱮ ᱴᱳᱴᱟᱞ ᱢᱤᱫᱴᱟᱝ ᱥᱟᱡᱟᱣ ᱥᱟᱯᱲᱟᱣ, ᱱᱚᱣᱟ ᱫᱚ ᱟᱨᱦᱚᱸ ᱟᱹᱰᱤ ᱢᱚᱡᱽ ᱜᱮ᱾ ᱛᱚ ᱱᱤᱭᱟᱹ ᱥᱟᱶᱛᱮ ᱟᱨ ᱠᱟᱹᱴᱤᱡ ᱞᱟᱹᱭ ᱛᱚᱨᱟ ᱥᱟᱱᱟᱧᱟ ᱡᱮ ᱠᱩᱢᱩᱴ ᱠᱚ ᱡᱩᱫᱤ ᱛᱟᱭᱚᱢ ᱫᱟᱨᱟᱢ ᱦᱚᱸ ᱚᱱᱟ ᱫᱟᱜ ᱨᱮᱱᱟᱜ ᱵᱮᱵᱚᱥᱛᱷᱟ ᱞᱟᱹᱜᱤᱫ ᱛᱮ ᱟᱨᱚ ᱡᱩᱫᱤ ᱮᱴᱟᱜ ᱠᱚ ᱵᱮᱵᱚᱥᱛᱷᱟ ᱫᱟᱲᱮᱭᱟᱜᱼᱟ, ᱥᱮ ᱥᱩᱫᱷᱩ ᱴᱮᱝᱠ ᱥᱩᱢᱩᱝ ᱛᱮᱫᱚ ᱵᱟᱝ ᱦᱩᱭ ᱫᱟᱲᱮᱭᱟᱜᱼᱟ, ᱟᱨᱚ ᱱᱟᱣᱟ ᱱᱟᱣᱟ ᱩᱭᱦᱟᱹᱨ ᱵᱷᱟᱵᱽᱱᱟ ᱠᱚ ᱥᱚᱫᱚᱨᱟ, ᱱᱚᱣᱟ ᱟᱸᱥ ᱛᱟᱦᱮᱱᱟ ᱟᱨ ᱪᱮᱫ᱾ ᱟᱹᱰᱤ ᱱᱟᱯᱟᱭ ᱠᱟᱛᱷᱟ ᱠᱟᱱ ᱜᱮᱭᱟ ᱡᱮ ᱫᱟᱜ ᱨᱮᱱᱟᱜ ᱢᱤᱫᱴᱟᱝ ᱟᱱᱟᱴ, ᱡᱟᱦᱟᱸ ᱛᱮᱦᱮᱧ ᱞᱮᱠᱟᱱ ᱫᱤᱱ ᱨᱮ ᱫᱟᱜ ᱨᱮᱱᱟᱜ ᱫᱚ ᱟᱹᱰᱤ ᱢᱟᱨᱟᱝ ᱟᱱᱟᱴ ᱠᱟᱱ ᱜᱮᱭᱟ᱾ ᱡᱟᱦᱟᱸ ᱨᱮᱜᱮ ᱢᱤᱫᱴᱟᱝ ᱢᱟᱹᱱᱢᱤ ᱛᱟᱦᱮᱱᱟᱭ ᱥᱮ ᱪᱟᱞᱟᱜᱼᱟᱭ, ᱫᱟᱜ ᱫᱚ ᱮᱠᱟᱞ ᱡᱟᱹᱨᱩᱲ ᱠᱟᱱ ᱛᱟᱭᱟ, ᱞᱟᱹᱠᱛᱤ ᱠᱟᱱ ᱛᱟᱭᱟ᱾ ᱢᱮᱱᱠᱷᱟᱱ ᱮᱱᱨᱮᱦᱚᱸ ᱵᱟᱯᱟᱫᱤᱛᱛᱚ ᱜᱚᱢᱠᱮ, ᱟᱢ ᱴᱷᱮᱱ ᱢᱤᱫᱴᱟᱝ ᱠᱩᱠᱞᱤ ᱛᱟᱦᱮᱱ ᱛᱤᱧᱟᱹ᱾ ᱱᱚᱜᱼᱚᱭ ᱡᱮ ᱛᱮᱦᱮᱧ ᱞᱮᱠᱟᱱ ᱫᱤᱱ ᱨᱮ ᱡᱟᱦᱟᱸ ᱡᱟᱹᱛᱤᱭᱟᱹᱨᱤ ᱞᱟᱠᱪᱟᱨ ᱟᱢᱮᱢ ᱢᱮᱱᱫᱟᱢ ᱥᱮ ᱟᱞᱮ ᱦᱚᱸᱞᱮ ᱵᱟᱲᱟᱭᱟ, ᱦᱚᱸᱜᱼᱚᱭ ᱱᱚᱣᱟ ᱡᱟᱹᱛᱤᱭᱟᱹᱨᱤ ᱞᱟᱠᱪᱟᱨ ᱞᱮᱠᱟᱛᱮ ᱛᱮᱦᱮᱧᱟᱜ ᱡᱟᱦᱟᱸ ᱟᱠᱷᱲᱟ ᱥᱟᱹᱛ ᱥᱟᱯᱲᱟᱣ ᱟᱠᱟᱱᱟ, ᱛᱮᱦᱮᱧ ᱟᱭᱢᱟ ᱥᱮᱨᱢᱟ ᱱᱚᱣᱟ ᱥᱟᱹᱛ ᱥᱟᱯᱲᱟᱜ ᱠᱟᱱᱟ, ᱦᱚᱸᱜᱼᱚᱭ ᱱᱚᱣᱟ ᱡᱚᱥ ᱥᱟᱢᱟᱝ ᱠᱟᱛᱮ ᱡᱟᱦᱟᱸ ᱱᱚᱣᱟ ᱯᱨᱳᱜᱨᱟᱢ ᱦᱩᱭᱩᱜᱚᱜ ᱠᱟᱱᱟ, ᱱᱚᱣᱟ ᱛᱤᱱᱟᱹᱜ ᱜᱟᱱ ᱥᱟᱹᱨᱤ ᱠᱟᱱ ᱞᱮᱠᱟ ᱟᱢᱮᱢ ᱢᱚᱱᱮᱭᱟ? ᱦᱮᱸ, ᱢᱤᱫ ᱫᱷᱟᱣ ᱛᱮ ᱥᱟᱱᱟᱢ ᱠᱤᱪᱷᱩ, ᱥᱟᱱᱟᱢᱟᱜ ᱟᱠᱷᱲᱟ ᱠᱚ ᱥᱚᱫᱚᱨ ᱜᱟᱱᱚᱜᱼᱟ, ᱚᱱᱟ ᱫᱚ ᱵᱟᱝ ᱦᱚᱸ ᱦᱩᱭᱩᱜ ᱜᱮᱭᱟ᱾ ᱮᱱᱦᱚᱸ ᱡᱟ ᱩᱰᱟᱹᱝ ᱥᱟᱵ ᱥᱟᱯᱲᱟᱜ ᱠᱟᱱᱟ, ᱱᱚᱣᱟ ᱫᱚ ᱱᱟᱯᱟᱭ ᱜᱮ ᱦᱩᱭᱩᱜ ᱠᱟᱱᱟ᱾ ᱟᱫᱚ ᱟᱹᱰᱤᱜᱟᱱ, ᱟᱹᱰᱤ ᱠᱤᱪᱷᱩ ᱡᱩᱫᱤ ᱥᱟᱢᱟᱝ ᱨᱮ ᱥᱮ ᱟᱹᱜᱩᱭ ᱦᱩᱭᱩᱜᱼᱟ, ᱡᱮᱢᱚᱱ ᱜᱟᱭᱟᱱ ᱦᱩᱭᱩᱜ ᱠᱟᱱᱟ, ᱱᱚᱣᱟ ᱮᱱᱮᱡ ᱥᱮᱨᱮᱧ ᱠᱚ ᱦᱩᱭᱩᱜ ᱠᱟᱱᱟ, ᱚᱱᱟ ᱥᱟᱶᱛᱮ ᱡᱮᱢᱚᱱ ᱫᱟᱹᱲ ᱠᱚ ᱦᱩᱭᱩᱜ ᱠᱟᱱᱟ, ᱱᱚᱝᱠᱟᱱᱟᱜ ᱡᱟᱦᱟᱸ ᱠᱚ ᱦᱩᱭᱩᱜ ᱠᱟᱱᱟ ᱟᱨ ᱪᱮᱫ᱾ ᱟᱫᱚ ᱢᱚᱴᱟᱢᱩᱴᱤ ᱱᱟᱯᱟᱭ ᱜᱮ, ᱟᱨᱚ ᱛᱟᱭᱚᱢ ᱫᱟᱨᱟᱢ ᱟᱨᱚ ᱱᱟᱣᱟ ᱱᱟᱣᱟ ᱩᱭᱦᱟᱹᱨ ᱟᱸᱥ ᱫᱚᱦᱚ ᱦᱩᱭᱩᱜ ᱠᱟᱱᱟ ᱱᱩᱠᱩ ᱜᱟᱶᱛᱟ ᱠᱚᱴᱷᱮᱱ ᱥᱮ ᱢᱟᱨᱥᱟᱞ ᱜᱟᱶᱛᱟ ᱠᱚᱴᱷᱮᱱ ᱟᱨ ᱪᱮᱫ᱾ ᱮᱠᱟᱞ, ᱚᱱᱟ ᱟᱸᱥ ᱩᱭᱦᱟᱹᱨ ᱢᱟ ᱡᱟᱣᱜᱮ ᱛᱟᱦᱮᱱ, ᱢᱮᱱᱠᱷᱟᱱ ᱥᱟᱶᱦᱮᱫ ᱨᱮᱱᱟᱜ ᱡᱟᱦᱟᱸ ᱛᱤᱱᱟᱹᱜ ᱜᱮ ᱦᱟᱹᱴᱤᱧ ᱢᱮᱱᱟᱜ ᱟᱠᱟᱫᱟ, ᱦᱤᱸᱥ ᱢᱮᱱᱟᱜ ᱟᱠᱟᱫᱟ, ᱚᱱᱟ ᱠᱚ ᱢᱩᱫᱽᱨᱮ ᱱᱚᱜᱼᱚᱭ ᱱᱚᱣᱟ ᱜᱟᱭᱟᱱ ᱥᱟᱶᱦᱮᱫ ᱡᱟᱦᱟᱸ ᱠᱟᱱᱟ, ᱡᱟᱦᱟᱸ ᱢᱤᱫ ᱠᱤᱛᱟᱹ ᱜᱟᱭᱟᱱ ᱵᱚᱱ ᱢᱮᱱᱮᱫ, ᱱᱚᱣᱟ ᱨᱮᱱᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ ᱥᱟᱶᱦᱮᱫ ᱨᱮ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱡᱟᱦᱟᱸ ᱢᱤᱫ ᱠᱤᱛᱟᱹ ᱜᱟᱭᱟᱱ ᱠᱚ ᱦᱩᱭᱩᱜᱚᱜ ᱠᱟᱱᱟ, ᱱᱚᱣᱟ ᱛᱤᱱᱟᱹᱜ ᱜᱟᱱ ᱥᱟᱶᱦᱮᱫ ᱨᱮ ᱯᱨᱚᱵᱷᱟᱵᱮ ᱵᱤᱥᱛᱟᱨᱟ ᱟᱢᱮᱢ ᱢᱚᱱᱮᱭᱟ? ᱛᱤᱱᱟᱹᱜ ᱜᱟᱱ ᱯᱨᱚᱵᱷᱟᱵᱽ ᱵᱤᱥᱛᱟᱨ ᱫᱟᱲᱮᱭᱟᱜᱼᱟ? ᱜᱟᱭᱟᱱ ᱫᱚ ᱥᱟᱶᱦᱮᱫ ᱪᱮᱛᱟᱱ ᱨᱮ ᱟᱹᱰᱤ ᱢᱟᱨᱟᱝ ᱯᱨᱚᱵᱷᱟᱵᱽ ᱵᱤᱥᱛᱟᱨ᱾ ᱟᱵᱚ ᱡᱮ ᱱᱚᱜᱼᱚᱭ ᱡᱟᱦᱟᱸ ᱛᱤᱱᱟᱹᱜ ᱜᱮ ᱟᱸᱫᱳᱲ ᱠᱚᱵᱚᱱ ᱟᱹᱜᱩ ᱠᱟᱫᱟ ᱥᱮ ᱥᱟᱱᱛᱟᱲ ᱥᱟᱶᱛᱟ ᱨᱮ ᱢᱤᱫᱴᱟᱝ ᱱᱟᱣᱟ ᱩᱱᱩᱭᱦᱟᱹᱨ ᱵᱚᱱ ᱟᱹᱜᱩ ᱠᱟᱫᱟ, ᱛᱟᱛᱮ ᱜᱷᱟᱨᱚᱸᱡᱽ ᱨᱮᱱᱟᱜ ᱠᱟᱛᱷᱟ ᱦᱳᱠ ᱟᱨ ᱛᱟᱛᱮ ᱥᱚᱢᱟᱡᱽ ᱥᱟᱶᱛᱟ ᱨᱮᱱᱟᱜ ᱠᱟᱛᱷᱟ ᱦᱳᱠ, ᱛᱚ ᱱᱚᱣᱟ ᱜᱟᱭᱟᱱ ᱫᱚ ᱟᱹᱰᱤ ᱜᱮ, ᱟᱹᱰᱤ ᱜᱟᱱ ᱜᱮ ᱯᱨᱚᱵᱷᱟᱵᱮ ᱜᱤᱰᱤᱭᱟ᱾ ᱪᱮᱫᱟᱜ ᱥᱮ ᱵᱟᱝᱢᱟ ᱥᱟᱶᱦᱮᱫ ᱡᱟᱦᱟᱸ ᱵᱚᱱ ᱵᱮᱱᱟᱣᱟ, ᱵᱳᱭ ᱨᱮ ᱠᱷᱟᱛᱟ ᱨᱮ ᱚᱞ ᱛᱟᱦᱮᱱᱟ, ᱢᱮᱱᱠᱷᱟᱱ ᱱᱚᱣᱟ ᱵᱟᱥᱛᱚᱵ ᱨᱮ ᱨᱩᱯᱮ ᱧᱟᱢᱟ ᱚᱱᱟ ᱠᱚ ᱜᱟᱭᱟᱱ ᱛᱟᱞᱟ ᱛᱮᱜᱮ᱾ ᱟᱨ ᱱᱚᱣᱟ ᱫᱚ ᱜᱟᱭᱟᱱ ᱫᱚ ᱥᱟᱹᱨᱤᱜᱮ ᱢᱤᱫᱴᱟᱝ ᱟᱵᱚᱣᱟᱜ ᱟᱜᱟᱢ ᱛᱟᱲᱟᱢ ᱰᱟᱦᱟᱨ ᱨᱮᱱᱟᱜ ᱟᱹᱰᱤ ᱢᱟᱨᱟᱝ ᱦᱟᱹᱛᱭᱟᱹᱨ ᱜᱮ ᱠᱟᱱᱟ ᱢᱮᱱᱛᱮ ᱢᱚᱱᱮ ᱦᱩᱭᱩᱜᱼᱟ᱾ ᱮᱠᱟᱞ, ᱪᱮᱫᱟᱜ ᱥᱮ ᱚᱱᱟ ᱥᱟᱶᱦᱮᱫ ᱨᱮᱱᱟᱜ ᱡᱩᱫᱤ ᱟᱵᱚ ᱱᱟᱜᱟᱢ ᱨᱮᱵᱚᱱ ᱪᱟᱞᱟᱜᱼᱟ, ᱚᱱᱟ ᱱᱟᱜᱟᱢ ᱨᱮᱵᱚᱱ ᱧᱮᱞᱟ ᱡᱮ ᱢᱤᱫ ᱚᱠᱛᱚ ᱥᱟᱹᱫᱷᱩ ᱨᱟᱢᱪᱟᱸᱫᱽ ᱢᱩᱨᱢᱩ ᱚᱱᱚᱬᱦᱮ ᱚᱞᱮᱫ ᱛᱟᱦᱮᱸᱫ᱾ ᱚᱱᱟ ᱚᱱᱚᱬᱦᱮ ᱛᱟᱭᱚᱢ ᱥᱮᱨᱮᱧ ᱠᱚᱦᱚᱸ ᱚᱞᱮ ᱮᱛᱚᱦᱚᱵ ᱟᱠᱟᱫ ᱛᱟᱦᱮᱸᱫ᱾ ᱪᱮᱫᱟᱜ ᱥᱮ ᱥᱮᱨᱮᱧ ᱢᱟᱹᱱᱢᱤ ᱢᱚᱱᱮ ᱢᱩᱦᱱᱤ ᱤᱫᱤᱭᱟᱭ, ᱥᱮᱨᱮᱧ ᱛᱮ ᱢᱟᱹᱱᱢᱤ ᱟᱹᱰᱤ ᱠᱤᱪᱷᱩ ᱠᱚ ᱵᱩᱡᱟ᱾ ᱢᱩᱪᱟᱹᱫ ᱦᱟᱹᱵᱤᱡ ᱩᱱᱤ ᱦᱚᱸ ᱱᱚᱣᱟ ᱴᱷᱟᱶ ᱨᱮ ᱥᱮᱴᱮᱨ ᱟᱠᱟᱱ ᱛᱟᱦᱮᱸᱫ ᱮ ᱡᱮ ᱩᱱᱠᱩ ᱜᱟᱭᱟᱱ ᱛᱟᱞᱟᱛᱮ ᱡᱟᱦᱟᱸ ᱩᱫᱩᱜ ᱥᱚᱫᱚᱨ ᱠᱚ ᱦᱩᱭᱩᱜᱼᱟ ᱢᱟᱹᱱᱢᱤ, ᱚᱱᱟ ᱟᱹᱰᱤ ᱞᱚᱜᱚᱱ ᱠᱷᱚᱱ ᱞᱚᱜᱚᱱ ᱢᱟᱪᱷᱟ ᱠᱚ ᱵᱩᱡᱽ ᱧᱟᱢᱟ ᱥᱮᱠᱚ ᱵᱩᱡᱽ ᱛᱤᱭᱳᱜᱟ᱾ ᱛᱤᱦᱤᱧ ᱞᱮᱠᱟᱱ ᱫᱤᱱ ᱨᱮ ᱚᱱᱮ ᱚᱱᱟ ᱩᱭᱦᱟᱹᱨ ᱵᱷᱟᱵᱽᱱᱟ ᱡᱟᱦᱟᱸ ᱛᱟᱦᱮᱸ ᱠᱟᱱᱟ ᱠᱚᱵᱤ ᱜᱩᱨᱩᱣᱟᱜ, ᱛᱤᱱᱟᱹᱜ ᱜᱟᱱ ᱥᱟᱹᱨᱤ ᱟᱠᱟᱱᱟ? ᱥᱟᱹᱨᱤ ᱫᱚ ᱱᱚᱣᱟ ᱡᱮ ᱱᱚᱝᱠᱟᱱᱟᱜ ᱠᱟᱹᱢᱤ ᱦᱚᱨᱟ ᱛᱟᱞᱟᱛᱮ ᱥᱟᱹᱨᱤ ᱫᱚ ᱥᱟᱹᱨᱤ ᱦᱚᱨ ᱨᱮ ᱞᱟᱦᱟᱜ ᱠᱟᱱᱟ, ᱢᱮᱱᱠᱷᱟᱱ ᱟᱨᱚ ᱡᱟᱹᱥᱛᱤ ᱠᱟᱭᱛᱮ ᱟᱨᱚ ᱱᱚᱝᱠᱟᱱᱟᱜ ᱠᱟᱹᱢᱤ ᱦᱚᱨᱟ ᱞᱟᱦᱟ ᱤᱫᱤ ᱞᱟᱹᱠᱛᱤ ᱠᱟᱱ ᱛᱟᱵᱚᱱᱟ᱾ ᱱᱤᱛ ᱚᱠᱛᱚ ᱨᱮ ᱡᱟᱦᱟᱸ ᱠᱚ ᱡᱟᱹᱥᱛᱤ ᱧᱮᱞᱚᱜ ᱠᱟᱱᱟ ᱡᱮ, ᱢᱟᱱᱮ, ᱢᱤᱫ ᱧᱤᱫᱟᱹ ᱮᱱᱮᱡ ᱥᱮᱨᱮᱧ ᱠᱚᱜᱮ ᱦᱩᱭᱩᱜ ᱠᱟᱱᱟ, ᱵᱤᱵᱷᱤᱱᱱᱚ ᱡᱟᱭᱜᱟ ᱨᱮ ᱚᱨᱠᱮᱥᱴᱨᱟ ᱦᱩᱭᱩᱜ ᱠᱟᱱᱟ, ᱢᱮᱱᱠᱷᱟᱱ ᱚᱱᱟ ᱠᱚ ᱞᱮᱠᱟ ᱠᱟᱛᱮ ᱡᱮ ᱥᱟᱶᱛᱟ ᱡᱮ ᱟᱨᱚ ᱱᱤᱛᱚᱜ ᱨᱮ ᱱᱤᱭᱩ ᱱᱤᱭᱩ ᱡᱮᱱᱟᱨᱮᱥᱚᱱ ᱠᱚ ᱪᱮᱛᱟᱱ ᱨᱮ ᱡᱟᱦᱟᱱᱟᱜ ᱥᱟᱶᱛᱟ ᱪᱮᱛᱟᱱ ᱫᱟᱭᱵᱚᱫᱽᱫᱷᱚᱛᱟ ᱥᱮ ᱟᱯᱱᱟᱨ ᱥᱚᱝᱥᱟᱨ ᱜᱷᱟᱨᱚᱸᱡᱽ ᱪᱮᱛᱟᱱ ᱨᱮ ᱫᱟᱭᱵᱚᱫᱽᱫᱷᱚᱛᱟ, ᱦᱚᱸᱜᱼᱚ ᱱᱟ ᱠᱚ ᱡᱟᱜᱟᱣ ᱨᱟᱠᱟᱵ ᱞᱟᱹᱜᱤᱫ ᱛᱮ ᱟᱨᱚ ᱠᱤᱪᱷᱩ ᱠᱚᱨᱟᱣ ᱫᱚ ᱫᱚᱨᱠᱟᱨ ᱠᱟᱱ ᱜᱮᱭᱟ᱾ ᱪᱮᱫᱟᱜ ᱥᱮ ᱵᱟᱝ ᱱᱤᱛᱚᱜ ᱚᱠᱛᱚ ᱨᱮ ᱡᱟᱹᱥᱛᱤ ᱮᱴᱟᱜ ᱥᱮᱫ ᱜᱮ ᱰᱚᱞᱚᱝᱚᱜ ᱨᱮᱱᱟᱜ ᱢᱤᱫᱴᱟᱝ ᱰᱟᱦᱟᱨ ᱵᱟᱹᱲᱛᱤ ᱧᱮᱞᱚᱜ ᱠᱟᱱᱟ᱾ ᱟᱫᱚ ᱚᱱᱟ ᱫᱚ ᱚᱠᱛᱚ ᱨᱮᱱᱟᱜ ᱠᱷᱟᱹᱛᱤᱨ ᱛᱮᱜᱮ ᱵᱟᱝ ᱥᱮ ᱡᱩᱜᱽ ᱨᱮᱱᱟᱜ ᱦᱚᱭ ᱛᱮᱜᱮ ᱵᱟᱝ ᱦᱚᱸᱵᱚᱱ ᱞᱟᱹᱭ ᱠᱮᱭᱟ, ᱢᱮᱱᱠᱷᱟᱱ ᱡᱟᱦᱟᱸᱭ ᱠᱚ ᱩᱭᱦᱟᱹᱨ ᱫᱟᱵᱚᱱ ᱥᱟᱶᱛᱟ ᱞᱟᱹᱜᱤᱫ ᱛᱮ, ᱱᱚᱣᱟ ᱠᱚ ᱱᱟᱯᱟᱭ ᱞᱟᱹᱜᱤᱫ ᱛᱮ, ᱩᱱᱠᱩ ᱠᱚᱣᱟᱜ ᱟᱨᱦᱚᱸ ᱢᱟᱱᱮ ᱱᱚᱝᱠᱟᱱᱟᱜ ᱠᱟᱛᱷᱟ ᱩᱭᱦᱟᱹᱨ ᱞᱟᱹᱠᱛᱤ ᱠᱟᱱᱟ ᱡᱮ ᱚᱱᱠᱟᱱᱟᱜ ᱚᱱᱩᱥᱴᱷᱟᱱ ᱠᱚ ᱫᱚᱦᱚ ᱫᱚᱨᱠᱟᱨ, ᱡᱟᱦᱟᱸ ᱫᱚ ᱥᱟᱹᱨᱤᱜᱮ ᱟᱵᱚᱣᱟᱜ ᱩᱭᱦᱟᱹᱨ ᱨᱮ ᱟᱨᱚ ᱢᱤᱫᱴᱟᱝ ᱱᱟᱣᱟ ᱰᱟᱦᱟᱨᱮ ᱥᱚᱫᱚᱨ ᱫᱟᱲᱮᱭᱟᱵᱚᱱᱟ ᱢᱮᱱᱛᱮ᱾ ᱟᱭᱢᱟ ᱥᱟᱨᱦᱟᱣ ᱜᱚᱢᱠᱮ᱾ ᱥᱟᱹᱨᱤᱜᱮ ᱡᱟᱦᱟᱸ ᱛᱤᱱᱟᱹᱜ ᱜᱮ ᱟᱵᱚᱣᱟᱜ ᱠᱟᱹᱢᱤ ᱦᱚᱨᱟ ᱦᱩᱭᱩᱜ ᱛᱟᱵᱚᱱ, ᱚᱱᱟ ᱥᱟᱱᱟᱢ ᱠᱟᱹᱢᱤ ᱦᱚᱨᱟ ᱨᱮᱜᱮ ᱢᱤᱫᱴᱟᱝ ᱱᱟᱣᱟ ᱰᱟᱦᱟᱨ ᱵᱚᱱ ᱯᱟᱱᱛᱮᱭᱟ, ᱯᱟᱸᱡᱟᱭᱟᱵᱚᱱ᱾ ᱚᱱᱟ ᱱᱟᱣᱟ ᱰᱟᱦᱟᱨ ᱛᱟᱞᱟᱛᱮ ᱟᱵᱚᱣᱟᱜ ᱩᱛᱱᱟᱹᱣ ᱦᱩᱭᱩᱜᱚᱜ ᱢᱟ, ᱱᱚᱣᱟ ᱠᱷᱚᱡᱽ ᱠᱟᱱᱟ ᱡᱚᱛᱚ ᱦᱚᱲᱟᱜ ᱜᱮ, ᱟᱸᱥ ᱠᱟᱱᱟ, ᱚᱱᱛᱚᱨ ᱢᱚᱱᱮ ᱨᱮᱱᱟᱜ ᱠᱩᱠᱢᱩ ᱠᱟᱱᱟ᱾ ᱱᱚᱣᱟ ᱠᱩᱠᱢᱩ ᱯᱩᱨᱟᱹᱣᱚᱜ ᱦᱚᱨ ᱨᱮ ᱥᱟᱱᱟᱢ ᱦᱚᱲ ᱜᱮ ᱪᱷᱩᱴᱟᱹᱣ ᱢᱮᱱᱟᱜ ᱟᱠᱟᱫ ᱠᱚᱣᱟ᱾ ᱢᱮᱱᱠᱷᱟᱱ ᱢᱤᱫᱴᱟᱝ ᱵᱷᱮᱜᱟᱨ ᱡᱟᱦᱟᱸ ᱪᱤᱛᱟᱹᱨ ᱛᱤᱦᱤᱧᱟᱜ ᱱᱚᱣᱟ ᱟᱠᱷᱲᱟ ᱨᱮ ᱧᱮᱞ ᱧᱟᱢ ᱟᱠᱟᱱᱟ, ᱡᱟᱦᱟᱸ ᱛᱤᱱᱟᱹᱜ ᱜᱮ ᱥᱟᱱᱛᱟᱲ ᱦᱚᱯᱚᱱᱟᱜ ᱥᱮ ᱦᱚᱲ ᱦᱚᱯᱚᱱᱟᱜ ᱯᱟᱛᱟ ᱯᱚᱨᱚᱵᱽ ᱦᱩᱭᱩᱜᱚᱜ ᱢᱟ, ᱚᱨᱠᱮᱥᱴᱟᱨ ᱮᱢᱚᱱ ᱢᱤᱫᱴᱟᱝ ᱥᱟᱵᱟᱫ ᱠᱟᱱᱟ, ᱱᱚᱜᱼᱚᱭ ᱱᱚᱣᱟ ᱚᱨᱠᱮᱥᱴᱟᱨ, ᱧᱤᱫᱟᱹ ᱚᱨᱠᱮᱥᱴᱟᱨ, ᱡᱟᱦᱟᱸ ᱛᱮᱫᱚ ᱥᱟᱱᱛᱟᱲ ᱦᱚᱯᱚᱱᱟᱜ ᱥᱮ ᱦᱚᱲ ᱦᱚᱯᱚᱱᱟᱜ ᱡᱟᱦᱟᱸ ᱥᱮᱨᱣᱟ ᱟᱹᱨᱤᱪᱟᱹᱞᱤ ᱨᱟᱭᱨᱤᱛ ᱠᱟᱱᱟ, ᱦᱚᱸᱜᱼᱚ ᱱᱚᱣᱟ ᱟᱹᱰᱤᱴᱟᱜ ᱜᱮ ᱱᱚᱣᱟ ᱪᱮᱛᱟᱱ ᱨᱮ ᱩᱱᱤ ᱮᱥᱮᱨᱮ ᱧᱩᱨᱟ, ᱟᱹᱰᱤ ᱢᱟᱨᱟᱝ ᱢᱤᱫᱴᱟᱝ ᱯᱨᱚᱵᱷᱟᱵᱽ ᱮ ᱵᱤᱥᱛᱟᱨᱟ᱾ ᱢᱮᱱᱠᱷᱟᱱ ᱦᱚᱸᱜᱼᱚ ᱱᱚᱣᱟ ᱠᱷᱚᱱ ᱥᱟᱦᱟ ᱠᱟᱛᱮᱫ, ᱱᱚᱜᱼᱚᱭ ᱡᱟᱦᱟᱸ ᱥᱟᱥᱟᱝ ᱵᱮᱰᱟ ᱡᱟᱹᱛᱤᱭᱟᱹᱨᱤ ᱯᱚᱨᱚᱵᱽ ᱦᱩᱭᱩᱜᱚᱜ ᱠᱟᱱ ᱫᱚ, ᱢᱮᱱᱫᱚ ᱢᱤᱫᱴᱟᱝ ᱢᱟᱱᱣᱟ, ᱢᱤᱫᱴᱟᱝ ᱦᱚᱲ ᱦᱚᱯᱚᱱ ᱟᱭᱟᱜ ᱡᱟᱦᱟᱸ ᱯᱟᱹᱨᱤᱥ ᱠᱟᱱ ᱛᱟᱭᱟ, ᱚᱱᱟ ᱯᱟᱹᱨᱤᱥ ᱨᱮᱱᱟᱜ ᱩᱯᱨᱩᱢ ᱡᱟᱦᱟᱸ ᱠᱟᱱ ᱛᱟᱭᱟ, ᱚᱱᱟ ᱨᱮᱱᱟᱜ ᱡᱟᱦᱟᱸ ᱚᱠᱟ ᱪᱤᱛᱟᱹᱨ ᱠᱟᱱ ᱛᱟᱭᱟ, ᱚᱱᱟ ᱠᱚᱦᱚᱸᱭ ᱥᱟᱵ ᱥᱚᱫᱚᱨᱟᱭ ᱠᱟᱱᱟᱭ᱾ ᱡᱚᱛᱚ ᱠᱷᱚᱱᱟᱜ ᱢᱟᱨᱟᱝ ᱠᱟᱛᱷᱟ, ᱱᱚᱰᱮ ᱚᱨᱜᱮᱥᱴᱟᱨ ᱵᱟᱝ ᱦᱩᱭᱩᱜᱚᱜ ᱠᱟᱱᱟ᱾ ᱦᱩᱭᱩᱜᱚᱜ ᱠᱟᱱᱟ ᱚᱠᱟ? ᱦᱩᱭᱩᱜᱚᱜ ᱠᱟᱱᱟ ᱞᱟᱠᱪᱟᱨ ᱨᱮᱱᱟᱜ ᱮᱱᱮᱡ ᱥᱮᱨᱮᱧ, ᱵᱟᱦᱟ ᱮᱱᱮᱡ ᱥᱮᱨᱮᱧ ᱨᱮᱱᱟᱜ ᱠᱚᱢᱯᱤᱴᱤᱥᱮᱱ᱾ ᱦᱩᱭᱩᱜᱚᱜ ᱠᱟᱱᱟ ᱚᱠᱟ? ᱢᱤᱫ ᱠᱤᱛᱟᱹ ᱜᱟᱭᱟᱱ ᱨᱮᱱᱟᱜ ᱠᱚᱢᱯᱤᱴᱤᱥᱮᱱ, ᱡᱟᱦᱟᱸ ᱛᱮᱫᱚ ᱢᱤᱫᱴᱟᱝ ᱢᱟᱹᱱᱢᱤ ᱟᱭᱟᱜ ᱦᱩᱱᱟᱹᱨ ᱡᱟᱦᱟᱸ ᱠᱟᱱ ᱛᱟᱭᱟ, ᱩᱱᱤ ᱩᱫᱩᱜ ᱥᱚᱫᱚᱨ ᱫᱟᱲᱮᱭᱟᱜᱼᱟᱭ᱾ ᱱᱚᱣᱟ ᱠᱷᱚᱱᱟᱜ ᱢᱟᱨᱟᱝ ᱟᱨ ᱪᱮᱫ ᱦᱩᱭ ᱫᱟᱲᱮᱭᱟᱜᱼᱟ ᱢᱤᱫᱴᱟᱝ ᱢᱟᱱᱣᱟ ᱥᱮ ᱢᱤᱫᱴᱟᱝ ᱢᱟᱹᱱᱢᱤ ᱩᱛᱱᱟᱹᱣ ᱞᱟᱹᱜᱤᱫ ᱛᱮ? ᱥᱟᱹᱨᱤᱜᱮ ᱟᱹᱰᱤ ᱦᱟᱦᱟᱲᱟᱜ ᱢᱤᱫᱴᱟᱝ ᱥᱟᱹᱨᱤ ᱠᱟᱛᱷᱟ ᱠᱟᱱᱟ᱾ ᱟᱨ ᱱᱚᱣᱟ ᱥᱟᱹᱨᱤ ᱡᱟᱣᱜᱮ ᱱᱚᱝᱠᱟ ᱡᱤᱭᱟᱹᱲ ᱛᱟᱦᱮᱱ ᱢᱟ, ᱱᱚᱣᱟ ᱟᱸᱥ ᱛᱟᱦᱮᱱᱟ᱾ ᱱᱚᱝᱠᱟ ᱜᱮ ᱜᱟᱞᱢᱟᱨᱟᱣ ᱠᱮᱫᱟ ᱵᱚᱱ ᱱᱚᱰᱮ ᱠᱚ ᱥᱮᱴᱮᱨ ᱞᱮᱱ ᱯᱮᱲᱟ ᱠᱚ ᱥᱟᱞᱟᱜ ᱥᱮ ᱯᱚᱲᱟᱰᱤ ᱯᱟᱛᱟ ᱨᱮ ᱦᱮᱡ ᱟᱠᱟᱱ ᱡᱟᱦᱟᱸ ᱛᱤᱱᱟᱹᱜ ᱥᱴᱚᱞ ᱠᱚ ᱢᱮᱱᱟᱜ ᱟᱠᱟᱫ ᱠᱚᱣᱟ, ᱵᱩᱠ ᱥᱴᱚᱞ ᱠᱚ ᱢᱮᱱᱟᱜ ᱟᱠᱟᱫ ᱠᱚᱣᱟ, ᱚᱠᱟ ᱞᱮᱠᱟ ᱯᱩᱛᱷᱤ ᱟᱹᱠᱷᱨᱤᱧᱚᱜ ᱠᱟᱱᱟ ᱥᱮ ᱪᱮᱫ ᱪᱮᱫ ᱟᱱᱟᱴ ᱠᱚ ᱱᱚᱰᱮ ᱥᱤᱨᱡᱟᱹᱜ ᱠᱟᱱᱟ, ᱚᱠᱟ ᱞᱮᱠᱟᱱᱟᱜ ᱯᱩᱛᱷᱤ ᱡᱟᱹᱥᱛᱤ ᱟᱹᱠᱷᱨᱤᱧᱚᱜ ᱠᱟᱱᱟ, ᱚᱱᱟ ᱠᱚ ᱵᱟᱵᱚᱫ ᱛᱮᱦᱚᱸ ᱵᱚᱱ ᱵᱟᱲᱟᱭ ᱠᱮᱫᱟ᱾ ᱮᱱᱛᱮᱠᱷᱟᱱ ᱢᱩᱪᱟᱹᱫ ᱦᱟᱹᱵᱤᱡ ᱛᱮ ᱢᱤᱫᱴᱟᱝ ᱠᱟᱛᱷᱟ ᱞᱟᱹᱭ ᱜᱟᱱᱚᱜᱼᱟ, ᱚᱞᱪᱤᱠᱤ ᱛᱮ ᱯᱟᱲᱦᱟᱣ ᱨᱮᱱᱟᱜ ᱢᱤᱫᱴᱟᱝ ᱵᱷᱮᱜᱟᱨ ᱥᱮ ᱱᱟᱣᱟ ᱟᱸᱫᱳᱲ ᱥᱤᱨᱡᱟᱹᱣ ᱟᱠᱟᱱᱟ, ᱡᱟᱦᱟᱸ ᱫᱚ ᱠᱷᱚᱡᱽ ᱛᱟᱦᱮᱸ ᱠᱟᱱᱟ ᱟᱭᱢᱟ ᱫᱤᱱ ᱠᱷᱚᱱᱟᱜ ᱥᱟᱱᱛᱟᱲ ᱦᱚᱯᱚᱱ ᱛᱟᱞᱟᱨᱮ, ᱦᱚᱲ ᱦᱚᱯᱚᱱ ᱛᱟᱞᱟᱨᱮ᱾ ᱚᱱᱟ ᱠᱩᱠᱢᱩ ᱯᱟᱞᱮᱱ ᱯᱩᱨᱟᱹᱣ ᱞᱟᱹᱜᱤᱫᱚᱜ ᱠᱟᱱᱟ᱾ ᱡᱟᱦᱟᱸ ᱢᱤᱥᱚᱱ 2025 ᱢᱮᱱᱟᱜ ᱟᱠᱟᱫᱟ, ᱚᱱᱟ 2025 ᱯᱟᱞᱮᱱ ᱯᱩᱨᱟᱹᱣ ᱦᱤᱡᱩᱜᱚᱜ ᱠᱟᱱᱟ ᱚᱱᱟ ᱢᱤᱥᱚᱱ᱾ ᱟᱨ ᱛᱤᱦᱤᱧᱟᱜ ᱱᱚᱣᱟ ᱠᱟᱹᱢᱤᱦᱚᱨᱟ ᱥᱮ ᱜᱟᱞᱢᱟᱨᱟᱣ ᱟᱠᱷᱲᱟ ᱱᱚᱰᱮ ᱜᱮᱵᱚᱱ ᱢᱩᱪᱟᱹᱫᱟ᱾ ᱟᱨ ᱱᱚᱝᱠᱟ ᱜᱮ ᱴᱨᱟᱭᱤᱵᱽ ᱯᱨᱟᱭᱤᱢ ᱨᱮᱱᱟᱜ ᱮᱴᱟᱜ ᱠᱟᱹᱢᱤᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ ᱠᱮᱢᱮᱨᱟᱢᱮᱱ ᱥᱤᱫᱩ ᱢᱟᱱᱰᱤ ᱥᱟᱶᱛᱮ ᱤᱧ ᱜᱮ ᱞᱚᱫᱚᱢ ᱢᱩᱨᱢᱩ᱾